ᱡᱚᱦᱟᱨ, ᱤᱧ ᱞᱟᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱮᱱᱛᱮ ᱠᱷᱟᱱ ᱫᱤᱱᱟᱹᱢ ᱦᱤᱞᱳᱜ ᱜᱮᱵᱚᱱ ᱧᱮᱞ ᱮᱫᱟ, ᱟᱭᱢᱟ ᱞᱮᱠᱟᱱᱟᱜ ᱟᱱᱟᱴ ᱮᱴᱠᱮᱴᱚᱬᱮ ᱥᱟᱨᱟ ᱜᱷᱟᱹᱲᱤᱡ ᱜᱮ ᱥᱟᱢᱟᱝ ᱨᱮ ᱦᱮᱡ ᱟᱠᱟᱱᱟ᱾ ᱟᱨ ᱱᱚᱣᱟ ᱠᱚ ᱟᱱᱟᱴ ᱮᱴᱠᱮᱴᱚᱬᱮ ᱥᱚᱞᱦᱮ ᱨᱮ ᱥᱟᱱᱟᱢ ᱦᱚᱲ ᱪᱷᱩᱴᱟᱹᱣ ᱢᱮᱱᱟᱜ ᱟᱠᱟᱫ ᱠᱚᱣᱟ᱾ ᱢᱮᱱᱫᱚ ᱟᱵᱚ ᱡᱩᱫᱤ ᱵᱚᱱ ᱧᱮᱞᱟ, ᱛᱤᱦᱤᱧ ᱞᱮᱠᱟᱱ ᱫᱤᱱ ᱨᱮ ᱥᱟᱱᱟᱢ ᱦᱚᱲ ᱜᱮᱠᱚ ᱠᱷᱚᱡᱚᱜ ᱠᱟᱱᱟ ᱱᱟᱭ ᱱᱟᱯᱟᱭ ᱛᱮ ᱵᱟᱧᱪᱟᱜ ᱨᱮᱱᱟᱜ᱾ ᱟᱯᱱᱟᱨᱟᱜ ᱡᱟᱹᱛ ᱨᱮᱱᱟᱜ ᱢᱟᱹᱱ ᱢᱚᱦᱚᱛ ᱵᱟᱧᱪᱟᱣ ᱠᱟᱛᱮ ᱵᱟᱧᱪᱟᱜ ᱜᱮ ᱡᱚᱛᱚ ᱠᱷᱚᱱ ᱢᱟᱨᱟᱝ ᱵᱟᱧᱪᱟᱣ ᱢᱮᱱᱛᱮ ᱠᱚ ᱢᱚᱱᱮᱭᱮᱫᱟ᱾ ᱟᱨ ᱦᱚᱸᱜᱼᱚ ᱱᱚᱝᱠᱟᱱ ᱚᱠᱛᱚ ᱨᱮ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞᱟ, ᱟᱭᱢᱟ ᱞᱮᱠᱟᱱᱟᱜ ᱟᱱᱟᱴ ᱮᱴᱠᱮᱴᱚᱬᱮ ᱡᱟᱸᱜᱮ ᱫᱟᱨᱟᱢ ᱥᱮᱴᱮᱨᱚᱜ ᱠᱟᱱᱟ᱾ ᱢᱤᱫ ᱚᱠᱛᱚ ᱟᱹᱫᱤᱢ ᱥᱟᱱᱛᱟᱲ ᱠᱚᱠᱚ ᱞᱟᱹᱲᱦᱟᱹᱭ ᱟᱠᱟᱫ ᱛᱟᱦᱮᱸᱫ ᱟᱜᱼᱥᱟᱨ ᱠᱟᱹᱯᱤ ᱥᱟᱵ ᱠᱟᱛᱮ᱾ ᱟᱨ ᱩᱱ ᱚᱠᱛᱚ ᱨᱮᱱᱟᱜ ᱚᱱᱟ ᱞᱟᱹᱲᱦᱟᱹᱭ ᱛᱟᱦᱮᱸ ᱠᱟᱱᱟ ᱦᱚᱲᱢᱚ ᱫᱟᱲᱮ ᱨᱮᱱᱟᱜ ᱞᱟᱹᱲᱦᱟᱹᱭ᱾ ᱩᱱ ᱚᱠᱛᱚ ᱨᱮᱱᱟᱜ ᱚᱱᱟ ᱞᱟᱹᱲᱦᱟᱹᱭ ᱛᱟᱦᱮᱸ ᱠᱟᱱᱟ ᱟᱜᱼᱥᱟᱨ ᱠᱟᱹᱯᱤ ᱨᱮᱱᱟᱜ ᱞᱟᱹᱲᱦᱟᱹᱭ᱾ ᱢᱮᱱᱠᱷᱟᱱ ᱛᱤᱦᱤᱧ ᱡᱩᱜᱽ ᱵᱚᱫᱚᱞ ᱟᱠᱟᱱᱟ᱾ ᱡᱩᱜᱽ ᱵᱚᱫᱚᱞ ᱥᱟᱶ ᱥᱟᱶᱛᱮ ᱢᱟᱹᱱᱢᱤ ᱠᱚ ᱵᱚᱫᱚᱞ ᱟᱠᱟᱱᱟ᱾ ᱫᱤᱥᱚᱢ ᱩᱛᱱᱟᱹᱜ ᱰᱟᱦᱟᱨ ᱛᱮ ᱪᱟᱪᱳ ᱟᱠᱟᱱᱟ᱾ ᱛᱤᱦᱤᱧ ᱞᱮᱠᱟᱱ ᱫᱤᱱ ᱨᱮ ᱡᱩᱫᱤ ᱧᱮᱞ ᱦᱩᱭᱩᱜᱚᱜᱼᱟ, ᱚᱞᱚᱜ ᱯᱟᱲᱦᱟᱜ ᱱᱚᱝᱠᱟᱱ ᱢᱤᱫᱴᱟᱝ ᱴᱷᱟᱶ ᱨᱮ ᱥᱮᱴᱮᱨ ᱟᱠᱟᱱᱟ ᱡᱮ ᱚᱞᱚᱜ ᱯᱟᱲᱦᱟᱜ ᱜᱮ ᱱᱟᱦᱟᱜ ᱫᱚ ᱢᱟᱨᱟᱝ ᱦᱟᱹᱛᱭᱟᱹᱨ ᱠᱟᱱᱟ᱾ ᱢᱤᱫ ᱚᱠᱛᱚ ᱚᱱᱚᱞᱤᱭᱟᱹ ᱠᱚᱠᱚ ᱞᱟᱹᱭ ᱟᱠᱟᱫ ᱛᱟᱦᱮᱸᱫ ᱡᱮ ᱛᱟᱲᱣᱟᱨᱤ ᱠᱷᱚᱱ ᱦᱚᱸ ᱡᱟᱹᱥᱛᱤ ᱞᱟᱥᱮᱨᱟ ᱛᱤ ᱨᱮᱱᱟᱜ ᱱᱚᱱᱚᱞ᱾ ᱩᱱᱟᱹᱜ ᱞᱟᱥᱮᱨᱟ ᱡᱮ ᱟᱭᱢᱟ ᱦᱚᱲᱟᱜ ᱚᱱᱛᱚᱨ ᱢᱚᱱᱮ ᱠᱷᱟᱫ ᱵᱟᱫ ᱫᱟᱲᱮᱭᱟᱜᱼᱟᱭ ᱢᱤᱫᱴᱟᱝ ᱱᱚᱱᱚᱞ ᱛᱮ, ᱠᱷᱟᱹᱞᱤ ᱚᱞ ᱨᱮᱱᱟᱜ ᱫᱟᱲᱮ ᱛᱟᱦᱮᱱ ᱞᱟᱜᱟᱜᱼᱟ᱾ ᱟᱨ ᱛᱤᱦᱤᱧ ᱚᱱᱮ ᱚᱱᱟ ᱦᱟᱹᱛᱭᱟᱹᱨ ᱜᱮ ᱥᱟᱵ ᱠᱟᱛᱮ ᱛᱤᱦᱤᱧ ᱞᱟᱹᱲᱦᱟᱹᱭ ᱪᱟᱞᱟᱜ ᱠᱟᱱᱟ ᱫᱤᱥᱚᱢ ᱥᱟᱞᱟᱜ ᱫᱤᱥᱚᱢᱟᱜ, ᱢᱟᱱᱣᱟ ᱥᱟᱞᱟᱜ ᱢᱟᱱᱣᱟᱣᱟᱜ᱾ ᱢᱤᱫ ᱡᱟᱹᱛᱤ ᱥᱟᱞᱟᱜ ᱟᱨ ᱢᱤᱫ ᱡᱟᱹᱛᱤᱭᱟᱜ ᱱᱚᱣᱟ ᱞᱟᱹᱲᱦᱟᱹᱭ ᱯᱟᱞᱮᱱ ᱛᱚᱸᱜᱮ ᱟᱠᱟᱱ ᱜᱮ ᱢᱮᱱᱟᱜ ᱟᱠᱟᱫᱟ᱾ ᱟᱨ ᱱᱚᱝᱠᱟᱱᱟᱜ ᱫᱟᱹᱭᱠᱟᱹ ᱡᱩᱫᱤ ᱵᱚᱱ ᱧᱮᱞᱟ, ᱢᱤᱫ ᱢᱤᱫ ᱛᱮ ᱟᱭᱢᱟ ᱜᱟᱱ ᱢᱮᱱᱟᱜ ᱟᱠᱟᱫᱟ᱾ ᱟᱨ ᱚᱱᱟ ᱠᱚ ᱢᱩᱫᱽᱨᱮ ᱟᱹᱫᱤᱢ ᱥᱟᱱᱛᱟᱲ ᱠᱚ ᱢᱤᱫ ᱟᱹᱫᱤᱢ ᱡᱟᱹᱛᱤ ᱠᱟᱱᱟ ᱠᱚ᱾ ᱟᱹᱫᱤᱢ ᱡᱟᱹᱛᱤ ᱠᱟᱱᱟ ᱠᱚ ᱱᱚᱣᱟ ᱵᱷᱟᱨᱚᱛ ᱫᱤᱥᱚᱢ ᱨᱮᱱ, ᱟᱨ ᱚᱱᱟ ᱠᱷᱟᱹᱛᱤᱨ ᱜᱮ ᱩᱱᱠᱩ ᱦᱚᱸ ᱟᱹᱫᱤᱵᱟᱹᱥᱤ ᱜᱟᱛᱟᱠ ᱢᱮᱱᱛᱮ ᱠᱚ ᱵᱟᱰᱟᱭᱚᱜᱚᱜᱼᱟ᱾ ᱟᱨ ᱩᱱᱠᱩ ᱟᱹᱫᱤᱵᱟᱹᱥᱤ ᱥᱟᱱᱛᱟᱲᱟᱜ ᱥᱟᱶᱛᱟ, ᱟᱹᱨᱤᱪᱟᱹᱞᱤ, ᱨᱟᱭᱨᱤᱛ, ᱥᱟᱱᱟᱢ ᱠᱤᱪᱷᱩ ᱵᱟᱰᱟᱭ ᱞᱟᱹᱜᱤᱫ ᱛᱮ ᱟᱭᱢᱟ ᱞᱮᱠᱟᱱᱟᱜ ᱠᱷᱚᱸᱫᱽᱨᱚᱱ ᱠᱟᱹᱢᱤ ᱦᱚᱨᱟ ᱠᱚᱦᱚᱸ ᱮᱛᱚᱦᱚᱵ ᱟᱠᱟᱱᱟ᱾ ᱡᱟᱦᱟᱸᱭ ᱚᱞ ᱯᱟᱲᱦᱟᱣ ᱛᱮᱠᱚ ᱞᱟᱦᱟᱣ ᱟᱠᱟᱱᱟ, ᱥᱮᱪᱮᱫ ᱟᱠᱟᱱᱟ ᱠᱚ, ᱢᱟᱨᱟᱝ ᱟᱠᱟᱱᱟ ᱠᱚ, ᱩᱱᱠᱩ ᱦᱚᱸᱠᱚ ᱮᱛᱚᱦᱚᱵ ᱟᱠᱟᱫᱟ ᱚᱞ ᱵᱤᱞ ᱠᱷᱚᱸᱫᱽᱨᱚᱱ᱾ ᱡᱟᱦᱟᱸᱭ ᱥᱟᱱᱛᱟᱲᱤ ᱛᱮᱠᱚ ᱚᱞ ᱯᱟᱲᱦᱟᱣ ᱟᱠᱟᱱᱟ, ᱩᱱᱠᱩ ᱦᱚᱸ ᱛᱤᱦᱤᱧ ᱠᱷᱚᱸᱫᱽᱨᱚᱱ ᱠᱚ ᱮᱛᱚᱦᱚᱵ ᱟᱠᱟᱫᱟ ᱥᱟᱶᱛᱟ ᱵᱟᱵᱚᱫ ᱛᱮ, ᱢᱟᱹᱱᱢᱤ ᱵᱟᱵᱚᱫ ᱛᱮ, ᱛᱩᱞᱟᱹᱡᱚᱠᱷᱟ ᱠᱚ ᱮᱛᱚᱦᱚᱵ ᱟᱠᱟᱫᱟ᱾ ᱟᱨ ᱛᱤᱦᱤᱧ ᱚᱱᱮ ᱚᱱᱟ ᱛᱩᱞᱟᱹᱡᱚᱠᱷᱟ ᱨᱮᱱᱟᱜ, ᱚᱱᱮ ᱚᱱᱟ ᱛᱩᱞᱟᱹ ᱡᱚᱱᱛᱨᱚ ᱨᱮ ᱯᱟᱞᱮᱱ ᱚᱠᱟ ᱴᱷᱮᱱ ᱪᱚᱝ ᱟᱹᱫᱤᱢ ᱥᱟᱱᱛᱟᱲ ᱠᱚᱠᱚ ᱱᱚᱰᱮ ᱠᱚ ᱨᱚᱲ ᱱᱤᱥᱲᱟᱹᱣ ᱦᱚᱪᱚᱜ ᱠᱟᱱᱟ᱾ ᱟᱨ ᱚᱱᱮ ᱚᱱᱟ ᱨᱚᱲ ᱱᱤᱥᱲᱟᱹᱣ ᱢᱩᱫᱽᱨᱮ ᱟᱵᱚ ᱡᱩᱫᱤ ᱛᱤᱦᱤᱧ ᱞᱮᱠᱟᱱ ᱫᱤᱱ ᱨᱮᱵᱚᱱ ᱧᱮᱞᱟ, ᱡᱟᱦᱟᱸ ᱚᱞ ᱨᱮᱱᱟᱜ ᱠᱟᱛᱷᱟ ᱢᱮᱱ ᱦᱩᱭᱩᱜ ᱠᱟᱱᱟ, ᱡᱟᱦᱟᱸ ᱱᱚᱱᱚᱞ ᱨᱮᱱᱟᱜ ᱠᱟᱛᱷᱟ ᱢᱮᱱ ᱦᱩᱭᱩᱜᱚᱜ ᱠᱟᱱᱟ, ᱚᱱᱮ ᱚᱱᱟ ᱚᱞ ᱠᱚᱛᱮ ᱡᱟᱹᱥᱛᱤ ᱫᱚ ᱦᱩᱭᱩᱜᱚᱜ ᱠᱟᱱᱟ᱾ ᱟᱭᱢᱟ ᱜᱟᱱ ᱫᱟᱹᱭᱠᱟᱹ ᱢᱮᱱᱟᱜ ᱟᱠᱟᱫᱟ, ᱪᱟᱦᱮ ᱠᱷᱚᱵᱚᱨ ᱠᱟᱜᱚᱡᱽ ᱠᱷᱚᱱ ᱮᱛᱚᱦᱚᱵ ᱠᱟᱛᱮ ᱟᱭᱢᱟ ᱞᱮᱠᱟᱱᱟᱜ ᱚᱞ ᱥᱟᱢᱟᱝ ᱨᱮ ᱥᱚᱫᱚᱨ ᱟᱠᱟᱱᱟ, ᱡᱟᱦᱟᱸ ᱨᱮᱫᱚ ᱥᱟᱱᱛᱟᱲ ᱛᱤᱨᱞᱟᱹ ᱠᱚ ᱟᱭᱢᱟ ᱞᱮᱠᱟᱱ ᱨᱩᱯ ᱛᱮᱠᱚ ᱧᱮᱞ ᱟᱠᱟᱱᱟ, ᱟᱭᱢᱟ ᱞᱮᱠᱟ ᱵᱷᱟᱵᱽ ᱛᱮᱠᱚ ᱥᱚᱫᱚᱨ ᱟᱠᱟᱫ ᱠᱚᱣᱟ᱾ ᱛᱤ ᱨᱮᱫᱚ ᱚᱱᱦᱮᱲᱟ ᱦᱩᱭ ᱟᱠᱟᱱᱟ, ᱛᱤ ᱨᱮᱫᱚ ᱚᱸᱰᱮ ᱩᱱᱠᱩ ᱟᱹᱰᱤ ᱴᱟᱜ ᱜᱮ ᱚᱯᱚᱢᱟᱱ ᱦᱩᱭ ᱟᱠᱟᱱᱟ᱾ ᱟᱨ ᱴᱷᱤᱠ ᱚᱱᱠᱟᱱᱟᱜ ᱜᱮ ᱟᱨ ᱢᱤᱫᱴᱟᱝ ᱠᱟᱛᱷᱟ ᱨᱟᱯᱟᱪᱟᱜ ᱟᱱᱟᱜ ᱚᱞ ᱩᱰᱩᱠ ᱟᱠᱟᱱᱟ, ᱢᱤᱫᱴᱟᱝ ᱯᱩᱛᱷᱤ, ᱡᱟᱦᱟᱸ ᱨᱮᱫᱚ ᱯᱮᱭᱟ ᱥᱟᱱᱛᱟᱲ ᱮᱰᱤᱴᱟᱨ ᱜᱮᱠᱚ ᱛᱟᱦᱮᱸ ᱟᱠᱟᱱᱟ᱾ ᱢᱮᱱᱫᱚ ᱚᱱᱟ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱱᱚᱣᱟ ᱢᱤᱫ ᱠᱷᱚᱸᱫᱽᱨᱚᱱ ᱯᱩᱛᱷᱤ ᱠᱟᱱᱟ᱾ ᱱᱚᱣᱟ ᱨᱮ ᱟᱭᱢᱟ ᱜᱟᱱ ᱟᱨᱴᱤᱠᱮᱞ ᱢᱮᱱᱟᱜ ᱟᱠᱟᱫᱟ ᱟᱨ ᱚᱱᱟ ᱠᱚ ᱢᱩᱫᱽᱨᱮ ᱡᱚᱛᱚ ᱠᱷᱚᱱ ᱡᱟᱹᱥᱛᱤ ᱡᱩᱫᱤ ᱧᱮᱞ ᱦᱩᱭᱩᱜᱚᱜᱼᱟ, ᱠᱟᱛᱷᱟ ᱨᱟᱯᱟᱪᱟᱜ ᱮ ᱥᱤᱨᱡᱟᱹᱣ ᱟᱠᱟᱫᱟ ᱥᱟᱱᱛᱟᱲᱤ ᱛᱮ ᱚᱞ ᱯᱟᱲᱦᱟᱣ ᱟᱠᱟᱱ ᱟᱨ ᱥᱟᱱᱛᱟᱲᱤ ᱛᱮᱜᱮ ᱱᱟᱦᱟᱜ ᱫᱚ ᱮᱥᱤᱥᱴᱮᱱᱴ ᱯᱨᱚᱯᱷᱮᱥᱚᱨ ᱞᱮᱠᱟᱛᱮ ᱠᱟᱹᱢᱤ ᱨᱮ ᱵᱟᱦᱟᱞ ᱟᱠᱟᱱ ᱢᱟᱱᱚᱛᱟᱱᱤ ᱥᱟᱵᱟᱱᱟ ᱨᱚᱦᱢᱟᱱᱟᱜ ᱚᱞ᱾ ᱡᱩᱫᱤ ᱵᱚᱱ ᱧᱮᱞᱟ ᱟᱹᱫᱤᱵᱟᱹᱥᱤ ᱥᱟᱶᱛᱟᱞ ᱨᱚᱢᱚᱱᱤ ᱥᱚᱢᱟᱡᱽ ᱳ ᱥᱟᱦᱤᱛᱛᱮᱨ ᱟᱞᱳᱠᱮ, ᱦᱚᱸᱜᱼᱚᱭ ᱱᱚᱣᱟ ᱚᱞ ᱟᱹᱰᱤ ᱡᱟᱹᱥᱛᱤ ᱠᱟᱛᱷᱟ ᱨᱟᱯᱟᱪᱟᱜ ᱮ ᱥᱤᱨᱡᱟᱹᱣ ᱟᱠᱟᱫᱟ ᱟᱨ ᱱᱚᱣᱟ ᱨᱮᱱᱟᱜ ᱵᱤᱨᱩᱫᱽ ᱢᱤᱫ ᱞᱮᱛᱟᱲ ᱮᱛᱚᱦᱚᱵ ᱟᱠᱟᱱᱟ᱾ ᱟᱨ ᱱᱚᱣᱟ ᱵᱤᱨᱩᱫᱽ ᱨᱮ ᱡᱩᱫᱤ ᱧᱮᱞ ᱦᱩᱭᱩᱜᱚᱜᱼᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱳᱭᱞᱳ ᱥᱟᱹᱨ ᱨᱮ ᱛᱤᱸᱜᱩ ᱠᱟᱛᱮ ᱢᱮᱱᱟᱜ ᱟᱠᱟᱫ ᱠᱚᱣᱟ᱾ ᱟᱭᱢᱟ ᱫᱤᱱ ᱠᱷᱚᱱᱟᱜ ᱯᱳᱥᱴᱟᱨᱤᱝ ᱠᱚ ᱮᱛᱚᱦᱚᱵ ᱟᱠᱟᱫᱟ ᱟᱨ ᱚᱱᱮ ᱚᱱᱟ ᱯᱳᱥᱴᱟᱨᱤᱝ ᱛᱟᱭᱚᱢ ᱠᱳᱞᱠᱟᱛᱟ ᱵᱳᱭ ᱢᱮᱞᱟ ᱡᱟᱦᱟᱸ ᱦᱚᱞᱟ ᱜᱮ ᱢᱩᱪᱟᱹᱫ ᱮᱱ, ᱚᱱᱮ ᱚᱱᱟ ᱠᱳᱞᱠᱟᱛᱟ ᱵᱳᱭ ᱢᱮᱞᱟ ᱨᱮᱦᱚᱸ ᱱᱚᱣᱟ ᱯᱩᱛᱷᱤ ᱨᱟᱯᱟᱜ ᱥᱟᱶᱛᱮ ᱱᱚᱣᱟ ᱯᱩᱛᱷᱤ ᱵᱤᱨᱩᱫᱽ ᱠᱟᱛᱮ ᱵᱮᱱ ᱞᱟᱹᱜᱤᱫ ᱛᱮᱦᱚᱸ ᱩᱱᱠᱩᱣᱟᱜ ᱞᱟᱲᱟᱣᱱᱟ, ᱟᱹᱰᱤ ᱠᱚᱰᱨᱟ ᱞᱟᱲᱟᱣᱱᱟ ᱩᱱᱠᱩ ᱥᱟᱢᱟᱝ ᱨᱮᱠᱚ ᱩᱫᱩᱜ ᱥᱚᱫᱚᱨ ᱟᱠᱟᱫᱟ᱾ ᱧᱮᱞᱟᱵᱚᱱ ᱚᱱᱟ ᱨᱮᱱᱟᱜ ᱜᱮ ᱢᱤᱫᱴᱟᱝ ᱦᱩᱰᱤᱧ ᱢᱟᱪᱷᱟ ᱨᱮᱛᱮᱫ᱾ ᱱᱟᱜᱟᱢ ᱯᱟᱸᱡᱟ ᱨᱮ ᱥᱟᱶᱦᱮᱫ ᱨᱮᱱᱟᱜ ᱟᱹᱰᱤ ᱢᱟᱨᱟᱝ ᱮᱱᱮᱢ ᱢᱮᱱᱟᱜ ᱟᱠᱟᱫᱟ ᱟᱨ ᱟᱹᱫᱤᱵᱟᱹᱥᱤ ᱥᱟᱱᱛᱟᱲ ᱠᱚᱣᱟᱜ ᱢᱟ ᱯᱩᱨᱟᱹᱴᱟ ᱜᱮ ᱥᱟᱶᱦᱮᱫ ᱪᱮᱛᱟᱱ ᱨᱮ ᱴᱮᱦᱟᱴ ᱠᱟᱛᱮ ᱢᱮᱱᱟᱭᱟ᱾ ᱪᱮᱫᱟᱜ ᱥᱮ ᱥᱟᱱᱛᱟᱲᱟᱜ ᱥᱟᱱᱟᱢ ᱞᱮᱠᱟᱱ ᱱᱟᱜᱟᱢ ᱥᱟᱶᱦᱮᱫ ᱨᱮ ᱧᱟᱢᱚᱜᱼᱟ, ᱢᱮᱱᱫᱚ ᱥᱟᱱᱛᱟᱲᱤ ᱨᱚᱲ ᱥᱟᱶᱦᱮᱫ ᱨᱮ᱾ ᱚᱱᱟ ᱱᱟᱦᱟᱜ ᱡᱟᱦᱟᱸᱭ ᱠᱚ ᱥᱟᱱᱛᱟᱲᱤ ᱛᱮᱠᱚ ᱯᱟᱲᱦᱟᱜ ᱠᱟᱱᱟ ᱟᱨ ᱵᱟᱝ ᱮᱴᱟᱜ ᱥᱟᱛᱟᱢ ᱛᱮᱠᱚ ᱯᱟᱲᱦᱟᱣ ᱠᱟᱛᱮ ᱠᱚ ᱞᱟᱦᱟ ᱟᱠᱟᱱᱟ, ᱩᱱᱠᱩ ᱠᱚᱣᱟᱜ ᱫᱟᱭᱵᱷᱟᱨ ᱠᱟᱱᱟ ᱱᱟᱜᱟᱢ ᱠᱟᱛᱷᱟ ᱥᱩᱴᱩᱡ ᱩᱰᱩᱠ, ᱢᱮᱱᱫᱚ ᱠᱷᱚᱸᱫᱽᱨᱚᱱ ᱥᱮ ᱨᱤᱥᱟᱨᱪ ᱠᱟᱛᱮ ᱚᱱᱟ ᱠᱚ ᱚᱞ ᱵᱤᱞ ᱛᱮ ᱥᱚᱫᱚᱨ ᱦᱩᱭᱩᱜ ᱢᱟ᱾ ᱚᱱᱠᱟᱱ ᱢᱤᱫ ᱯᱩᱛᱷᱤ ᱜᱮ ᱥᱟᱯᱲᱟᱣ ᱠᱟᱛᱮ ᱩᱰᱩᱠ ᱟᱠᱟᱱᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ᱾ ᱢᱮᱱᱠᱷᱟᱱ ᱚᱱᱟ ᱯᱩᱛᱷᱤ ᱨᱮᱱᱟᱜ ᱢᱤᱫᱴᱟᱝ ᱚᱞ ᱡᱚᱛᱚ ᱠᱷᱚᱱ ᱡᱟᱹᱥᱛᱤ ᱠᱟᱛᱷᱟ ᱨᱟᱯᱟᱪᱟᱜ ᱨᱮᱭᱟᱜ ᱮ ᱥᱤᱨᱡᱟᱹᱣ ᱟᱠᱟᱫᱟ᱾ ᱚᱱᱟ ᱫᱚ ᱦᱩᱭᱩᱜ ᱠᱟᱱᱟ ᱟᱹᱫᱤᱵᱟᱹᱥᱤ ᱥᱟᱶᱛᱟᱞ ᱨᱚᱢᱚᱱᱤ ᱥᱚᱢᱟᱡᱽ ᱳ ᱥᱟᱦᱤᱛᱛᱮᱨ ᱟᱞᱳᱠᱮ᱾ ᱱᱚᱣᱟ ᱨᱤᱥᱟᱨᱪ ᱟᱨᱴᱤᱠᱮᱞ ᱫᱚᱭ ᱚᱞ ᱟᱠᱟᱫᱟ ᱮᱥᱤᱥᱴᱮᱱᱴ ᱯᱨᱚᱯᱷᱮᱥᱚᱨ ᱥᱟᱵᱟᱱᱟ ᱨᱟᱦᱢᱟᱱ᱾ ᱯᱟᱹᱴᱷᱩᱣᱟᱹ ᱜᱟᱶᱛᱟ ᱟᱭᱢᱟ ᱫᱤᱱ ᱠᱷᱚᱱ, ᱢᱮᱱᱫᱚ ᱡᱟᱦᱟᱸ ᱛᱤᱥ ᱠᱷᱚᱱ ᱱᱚᱣᱟ ᱯᱩᱛᱷᱤ ᱪᱷᱟᱯᱟ ᱥᱚᱫᱚᱨ ᱟᱠᱟᱱᱟ, ᱩᱱ ᱠᱷᱚᱱ ᱜᱮᱠᱚ ᱵᱤᱨᱳᱫᱷ ᱟᱠᱟᱫᱟ᱾ ᱚᱱᱟ ᱛᱟᱭᱚᱢ ᱵᱟᱰᱟᱭ ᱧᱟᱢ ᱞᱮᱱᱟ, ᱵᱟᱝᱢᱟ ᱚᱱᱟ ᱯᱩᱛᱷᱤ ᱨᱮᱱᱟᱜ ᱦᱤᱲᱤᱡ ᱠᱚ ᱥᱟᱦᱟ ᱠᱟᱛᱮ ᱱᱟᱣᱟ ᱜᱟᱨ ᱛᱮ ᱯᱩᱛᱷᱤ ᱪᱷᱟᱯᱟ ᱥᱚᱫᱚᱨᱚᱜᱼᱟ᱾ ᱱᱟᱣᱟ ᱜᱟᱨ ᱛᱮ ᱪᱷᱟᱯᱟ ᱥᱚᱫᱚᱨ ᱨᱮ ᱯᱷᱟᱣᱟᱜ ᱜᱚᱲᱚ ᱥᱚᱯᱚᱦᱚᱫ ᱠᱚ ᱦᱟᱛᱟᱣᱟ ᱢᱮᱱᱛᱮ ᱦᱚᱸ ᱵᱟᱰᱟᱭ ᱧᱟᱢ ᱞᱮᱱᱟ᱾ ᱟᱨ ᱚᱱᱟ ᱛᱟᱭᱚᱢ ᱜᱮ ᱯᱩᱛᱷᱤ ᱟᱹᱠᱷᱨᱤᱧ ᱦᱩᱭᱩᱜᱼᱟ᱾ ᱢᱮᱱᱠᱷᱟᱱ ᱚᱱᱟ ᱵᱟᱝ ᱦᱩᱭ ᱠᱟᱛᱮ ᱜᱮ ᱚᱱᱟ ᱯᱩᱛᱷᱤ ᱠᱤᱨᱤᱧ ᱟᱹᱠᱷᱨᱤᱧ ᱪᱟᱞᱟᱜ ᱠᱟᱱᱟ᱾ ᱚᱱᱟᱛᱮ ᱱᱚᱣᱟ ᱯᱩᱛᱷᱤ ᱠᱳᱞᱠᱟᱛᱟ ᱵᱳᱭ ᱢᱮᱞᱟ ᱨᱮ ᱨᱟᱯᱟᱜ ᱠᱟᱛᱮ ᱟᱨᱦᱚᱸ ᱢᱤᱫ ᱫᱷᱟᱣ ᱠᱚᱰᱨᱟ ᱵᱤᱨᱳᱫᱷ ᱠᱚ ᱥᱚᱫᱚᱨ ᱠᱮᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱠᱳᱞᱠᱟᱛᱟ ᱠᱷᱚᱱ ᱥᱤᱫᱷᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱮᱱᱛᱮ ᱠᱷᱟᱱ ᱟᱵᱚ ᱵᱚᱱ ᱧᱮᱞ ᱫᱟᱲᱮᱭᱟᱜ ᱠᱟᱱ ᱜᱮᱭᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱚᱠᱟ ᱞᱮᱠᱟ ᱱᱚᱣᱟ ᱨᱮᱱᱟᱜ ᱵᱤᱨᱩᱫᱷ ᱠᱚ ᱥᱚᱫᱚᱨ ᱟᱠᱟᱫᱟ᱾ ᱢᱮᱱᱫᱚ ᱱᱚᱣᱟ ᱞᱟᱦᱟ ᱦᱚᱸ ᱚᱱᱟ ᱨᱮᱱᱟᱜ ᱪᱤᱛᱟᱹᱨ ᱴᱨᱟᱭᱤᱵᱽ ᱴᱤᱵᱷᱤ ᱨᱮᱱᱟᱜ ᱠᱮᱢᱮᱨᱟ ᱨᱮ ᱡᱷᱟᱞᱠᱟᱣ ᱨᱟᱠᱟᱵ ᱟᱠᱟᱱᱟ᱾ ᱧᱮᱞ ᱟᱠᱟᱱᱟ ᱡᱮ ᱡᱟᱜᱟ ᱡᱟᱜᱟ ᱨᱮ ᱥᱮᱱ ᱠᱟᱛᱮ ᱯᱳᱥᱴᱟᱨᱤᱝ, ᱱᱚᱣᱟ ᱵᱳᱭ ᱵᱮᱱ ᱦᱩᱭᱩᱜᱚᱜ ᱢᱟ, ᱚᱱᱟ ᱵᱟᱵᱚᱛ ᱛᱮ ᱟᱭᱢᱟ ᱡᱟᱭᱜᱟ ᱨᱮ, ᱟᱭᱢᱟ ᱴᱷᱟᱶ ᱨᱮ, ᱡᱮᱞᱟ ᱡᱮᱞᱟ ᱨᱮ ᱥᱮᱱ ᱠᱟᱛᱮ ᱱᱚᱣᱟ ᱯᱳᱥᱴᱟᱨᱤᱝ ᱮᱛᱚᱦᱚᱵ ᱟᱠᱟᱱ ᱛᱟᱦᱮᱸᱫ᱾ ᱟᱨ ᱚᱱᱟ ᱛᱟᱭᱚᱢ ᱵᱟᱝᱢᱟ ᱠᱟᱛᱷᱟ ᱟᱸᱡᱚᱢ ᱟᱠᱟᱱ ᱛᱟᱦᱮᱸᱫ ᱡᱮ ᱱᱚᱣᱟ ᱯᱩᱛᱷᱤ ᱨᱮᱱᱟᱜ ᱠᱤᱨᱤᱧ ᱟᱹᱠᱷᱨᱤᱧ ᱵᱚᱱᱫ ᱦᱩᱭ ᱟᱠᱟᱱᱟ ᱥᱮ ᱵᱚᱱᱫ ᱠᱚ ᱫᱚᱦᱚ ᱟᱠᱟᱫᱟ᱾ ᱛᱤᱨᱮ ᱱᱚᱣᱟ ᱯᱩᱛᱷᱤ ᱟᱨᱦᱚᱸ ᱫᱚᱦᱲᱟ ᱜᱟᱨ ᱛᱮ ᱪᱷᱟᱯᱟ ᱥᱚᱫᱚᱨᱚᱜᱼᱟ ᱥᱮ ᱡᱟᱦᱟᱸ ᱠᱚ ᱦᱤᱲᱤᱡ ᱢᱮᱱᱟᱜ ᱟᱠᱟᱫᱟ ᱚᱱᱟ ᱠᱚ ᱥᱩᱫᱷᱟᱹᱨ ᱠᱟᱛᱮ ᱪᱷᱟᱯᱟ ᱥᱚᱫᱚᱨᱚᱜᱼᱟ, ᱚᱱᱟ ᱛᱟᱭᱚᱢ ᱜᱮ ᱠᱤᱨᱤᱧ ᱟᱹᱠᱷᱨᱤᱧ ᱦᱩᱭᱩᱜᱚᱜᱼᱟ᱾ ᱢᱮᱱᱠᱷᱟᱱ ᱯᱟᱹᱴᱷᱩᱣᱟᱹ ᱜᱟᱶᱛᱟ ᱴᱷᱮᱱ ᱠᱷᱚᱵᱚᱨ ᱦᱮᱡ ᱞᱮᱱ ᱛᱟᱦᱮᱸᱫ ᱡᱮ ᱠᱳᱞᱠᱟᱛᱟ ᱯᱩᱛᱷᱤ ᱢᱮᱞᱟ ᱨᱮ ᱱᱚᱣᱟ ᱵᱳᱭ ᱥᱮ ᱱᱚᱣᱟ ᱯᱩᱛᱷᱤ ᱠᱤᱨᱤᱧ ᱟᱹᱠᱷᱨᱤᱧ ᱪᱟᱞᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱯᱟᱹᱴᱷᱩᱣᱟᱹ ᱜᱟᱶᱛᱟᱣᱟᱜ ᱱᱚᱣᱟ ᱦᱩᱞᱥᱟᱹᱭ, ᱡᱟᱦᱟᱸ ᱨᱮᱫᱚ ᱧᱮᱞ ᱧᱟᱢᱮᱱᱟ ᱯᱟᱹᱴᱷᱩᱣᱟᱹ ᱜᱟᱶᱛᱟ ᱱᱚᱣᱟ ᱯᱩᱛᱷᱤ ᱨᱟᱯᱟᱜ ᱨᱚᱝᱜᱚ ᱥᱟᱶ ᱥᱟᱶᱛᱮ ᱚᱱᱟ ᱵᱤᱨᱩᱫᱽ ᱨᱮ ᱯᱨᱚᱴᱮᱥᱴ ᱦᱚᱸᱠᱚ ᱥᱚᱫᱚᱨ ᱟᱠᱟᱫᱟ᱾ ᱟᱨ ᱱᱚᱣᱟ ᱠᱚ ᱵᱟᱵᱚᱫ ᱛᱮᱜᱮ ᱛᱮᱦᱮᱧᱟᱜ ᱜᱟᱞᱢᱟᱨᱟᱣ᱾ ᱟᱨ ᱚᱱᱟ ᱞᱟᱦᱟᱨᱮ ᱟᱵᱚ ᱡᱩᱫᱤ ᱢᱤᱫ ᱵᱟᱨ ᱠᱟᱛᱷᱟ ᱵᱟᱵᱚᱱ ᱞᱟᱹᱭᱟ, ᱵᱟᱝᱜᱮ ᱜᱟᱱᱚᱜᱼᱟ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱚᱞ ᱱᱚᱝᱠᱟᱱᱟᱜ ᱢᱤᱫᱴᱟᱝ ᱫᱩᱨᱤᱵᱽ ᱠᱟᱱᱟ, ᱫᱟᱨᱟᱭ ᱠᱟᱱ ᱫᱤᱱ ᱨᱮ ᱱᱚᱣᱟ ᱟᱹᱰᱤ ᱢᱟᱨᱟᱝ ᱢᱤᱫᱴᱟᱝ ᱯᱨᱚᱢᱟᱱ ᱠᱟᱱᱟ, ᱥᱟᱹᱵᱩᱛ ᱠᱟᱱᱟ ᱛᱤᱦᱤᱧᱟᱜ ᱚᱞ᱾ ᱟᱨ ᱚᱱᱮ ᱚᱱᱟ ᱚᱞ ᱡᱩᱫᱤ ᱥᱟᱹᱨᱤᱜᱼᱟ, ᱡᱩᱫᱤ ᱵᱮᱥᱤᱵᱤᱞᱟᱱ ᱥᱟᱹᱨᱤ ᱠᱟᱱᱟ, ᱮᱱ ᱨᱮᱦᱚᱸ ᱚᱱᱟ ᱫᱚ ᱫᱟᱨᱟᱭ ᱠᱟᱱ ᱫᱤᱱ ᱨᱮ ᱥᱟᱹᱵᱩᱛ ᱜᱮ ᱠᱟᱱᱟ᱾ ᱟᱨ ᱡᱩᱫᱤ ᱚᱱᱟ ᱥᱟᱹᱨᱤᱭᱟᱜ ᱵᱟᱝ ᱠᱟᱱᱟ, ᱮᱲᱮᱭᱟᱜ ᱜᱮ ᱠᱟᱱᱟ, ᱮᱱ ᱨᱮᱦᱚᱸ ᱚᱞ ᱟᱠᱟᱱᱟ, ᱚᱱᱟ ᱦᱚᱸ ᱫᱟᱨᱟᱭ ᱠᱟᱱ ᱫᱤᱱ ᱞᱟᱹᱜᱤᱫ ᱫᱚ ᱥᱟᱹᱵᱩᱛ ᱠᱟᱱᱟ᱾ ᱟᱨ ᱱᱚᱣᱟ ᱠᱚ ᱵᱟᱵᱚᱫ ᱛᱮᱜᱮ ᱛᱮᱦᱮᱧᱟᱜ ᱱᱚᱣᱟ ᱜᱟᱯᱟᱞᱢᱟᱨᱟᱣ ᱟᱠᱷᱲᱟ ᱛᱟᱵᱚᱱ᱾ ᱟᱨ ᱱᱚᱣᱟ ᱜᱟᱯᱟᱞᱢᱟᱨᱟᱣ ᱟᱠᱷᱲᱟ ᱨᱮ ᱛᱮᱦᱮᱧ ᱥᱮᱞᱮᱫ ᱢᱮᱱᱟᱜ ᱟᱠᱟᱫ ᱠᱤᱱᱟᱹ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱯᱨᱮᱥᱤᱰᱮᱱᱴ ᱢᱮᱱᱟᱭ ᱟᱠᱟᱫᱮᱭᱟ ᱥᱩᱭᱞᱮᱱ ᱵᱮᱥᱨᱟ, ᱟᱨ ᱢᱮᱱᱟᱭ ᱟᱠᱟᱫᱮᱭᱟ ᱚᱱᱟ ᱯᱩᱛᱷᱤ ᱨᱮᱱ ᱢᱤᱫᱴᱟᱝ ᱥᱚᱢᱯᱟᱫᱚᱠ, ᱢᱮᱱᱫᱚ ᱮᱰᱤᱴᱟᱨ, ᱢᱮᱱᱟᱭ ᱟᱠᱟᱫᱮᱭᱟ ᱜᱩᱦᱤᱨᱟᱢ ᱠᱤᱥᱠᱩ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱯᱳᱭᱞᱳ ᱨᱮᱜᱮ ᱤᱧ ᱥᱚᱭᱞᱮᱱ ᱜᱚᱢᱠᱮ ᱴᱷᱮᱱᱤᱧ ᱪᱟᱞᱟᱜᱼᱟ᱾ ᱥᱚᱭᱞᱮᱱ ᱜᱚᱢᱠᱮ, ᱡᱟᱦᱟᱸ ᱠᱳᱞᱠᱟᱛᱟ ᱵᱳᱭ ᱢᱮᱞᱟ ᱨᱮ ᱱᱚᱜᱼᱚᱭ ᱱᱚᱣᱟ ᱵᱤᱨᱩᱫᱷ ᱥᱚᱫᱚᱨ ᱦᱩᱭ ᱟᱠᱟᱱ ᱫᱚ, ᱠᱚᱰᱨᱟ ᱵᱤᱨᱩᱫᱷ ᱡᱟᱦᱟᱸ ᱥᱚᱫᱚᱨ ᱦᱩᱭ ᱟᱠᱟᱱᱟ, ᱟᱫᱚ ᱦᱚᱸᱜᱼᱚᱭ ᱱᱚᱣᱟ ᱵᱤᱨᱩᱫᱷ ᱨᱮᱱᱟᱜ ᱢᱩᱲᱦᱩᱫ ᱡᱟᱦᱟᱸ ᱚᱡᱮ ᱠᱚ ᱢᱮᱱᱟᱜ ᱟᱠᱟᱫᱟ, ᱚᱱᱟ ᱠᱚ ᱡᱩᱫᱤ ᱱᱟᱥᱮᱱᱟᱜ ᱞᱟᱹᱭ ᱥᱚᱫᱚᱨ ᱦᱩᱭᱩᱜᱚᱜᱼᱟ, ᱱᱟᱯᱟᱭᱚᱜᱼᱟ᱾ ᱥᱚᱭᱞᱮᱱ ᱜᱚᱢᱠᱮ, ᱡᱟᱦᱟᱸ ᱠᱩᱠᱞᱤ ᱫᱚᱦᱚ ᱦᱩᱭᱩᱜ ᱠᱟᱱᱟ ᱟᱢ ᱴᱷᱮᱱ, ᱡᱮ ᱱᱚᱜᱼᱚᱭ ᱠᱳᱞᱠᱟᱛᱟ ᱵᱳᱭ ᱢᱮᱞᱟ ᱨᱮ ᱡᱟᱦᱟᱸ ᱯᱟᱹᱴᱷᱩᱣᱟᱹ ᱜᱟᱶᱛᱟ ᱯᱟᱦᱴᱟ ᱠᱷᱚᱱ ᱵᱤᱨᱩᱫᱷ ᱥᱚᱫᱚᱨ ᱟᱠᱟᱱᱟ, ᱱᱚᱜᱼᱚᱭ ᱱᱚᱣᱟ ᱵᱤᱨᱩᱫᱷ ᱪᱮᱫᱟᱜ ᱥᱚᱫᱚᱨ ᱟᱠᱟᱱᱟ, ᱪᱮᱫ ᱪᱮᱫ ᱚᱡᱮ ᱠᱚ ᱢᱮᱱᱟᱜ ᱟᱠᱟᱫᱟ, ᱢᱩᱲᱦᱩᱫ ᱚᱡᱮ ᱠᱚ ᱞᱟᱹᱭ ᱥᱚᱫᱚᱨ ᱞᱮᱠᱷᱟᱱ ᱱᱟᱯᱟᱭᱚᱜᱼᱟ᱾ ᱛᱚ ᱛᱮᱦᱮᱧᱟᱜ ᱡᱟᱦᱟᱸ ᱴᱨᱟᱭᱤᱵᱽ ᱱᱟᱥᱮᱱᱟᱜ ᱟᱱᱟᱴ ᱮᱴᱠᱮᱴᱚᱬᱮ ᱦᱩᱭᱩᱜᱚᱜ ᱠᱟᱱᱟ, ᱮᱱᱛᱮᱠᱷᱟᱱ ᱱᱚᱣᱟ ᱵᱟᱵᱚᱫ ᱛᱮ ᱜᱟᱞᱢᱟᱨᱟᱣ ᱫᱚ ᱦᱟᱸᱜ ᱛᱚᱸᱜᱮ ᱛᱟᱦᱮᱱ ᱜᱮᱭᱟ᱾ ᱟᱫᱚ ᱦᱚᱸᱜᱼᱚ ᱱᱚᱰᱮ ᱡᱟᱦᱟᱸ ᱠᱟᱛᱷᱟ ᱢᱮᱱ ᱦᱩᱭᱩᱜᱚᱜ ᱠᱟᱱ ᱛᱟᱦᱮᱸᱫ ᱡᱮ ᱯᱟᱹᱴᱷᱩᱣᱟᱹ ᱜᱟᱶᱛᱟᱣᱟᱜ ᱱᱚᱣᱟ ᱵᱤᱨᱩᱫᱷ, ᱟᱨ ᱱᱚᱣᱟ ᱵᱤᱨᱩᱫᱷ ᱛᱤᱦᱤᱧ ᱪᱷᱟᱨᱟ ᱯᱟᱥᱱᱟᱣ ᱠᱟᱱᱟ ᱪᱟᱹᱲᱤᱭᱟᱹ ᱠᱚᱬ᱾ ᱟᱫᱚ ᱮᱱᱛᱮᱠᱷᱟᱱ ᱥᱟᱶᱨᱮ ᱢᱮᱱᱟᱭ ᱠᱟᱫᱮᱭᱟ ᱜᱩᱦᱤᱨᱟᱢ ᱜᱚᱢᱠᱮ, ᱩᱱᱤ ᱴᱷᱮᱱ ᱦᱚᱸ ᱠᱩᱠᱞᱤᱧ ᱫᱚᱦᱚᱭᱟ᱾ ᱜᱩᱦᱤᱨᱟᱢ ᱜᱚᱢᱠᱮ, ᱦᱚᱸᱜᱼᱚᱭ ᱡᱮ ᱯᱟᱹᱴᱷᱩᱣᱟᱹ ᱜᱟᱶᱛᱟ ᱱᱚᱣᱟ ᱯᱩᱛᱷᱤ ᱨᱮᱱᱟᱜ ᱠᱚ ᱵᱤᱨᱩᱫᱷ ᱮᱫᱟ, ᱢᱤᱫ ᱥᱚᱢᱯᱟᱫᱚᱠ ᱞᱮᱠᱟᱛᱮ, ᱢᱤᱫ ᱮᱰᱤᱴᱟᱨ ᱞᱮᱠᱟᱛᱮ, ᱦᱚᱸᱜᱼᱚᱭ ᱱᱚᱣᱟ ᱟᱹᱭᱠᱟᱹᱣ ᱚᱠᱟ ᱞᱮᱠᱟ, ᱚᱠᱟ ᱞᱮᱠᱟ ᱵᱩᱡᱷᱟᱹᱜ ᱠᱟᱱᱟ? ᱵᱷᱤᱛᱤᱨ ᱠᱷᱚᱱ ᱵᱩᱡᱷᱟᱹᱜ ᱠᱟᱱ ᱜᱮᱭᱟ᱾ ᱟᱫᱚ ᱥᱚᱭᱞᱮᱱ ᱵᱟᱹᱵᱩ ᱪᱮᱫ ᱮ ᱞᱟᱹᱭᱮᱫ ᱛᱟᱦᱮᱸᱫ ᱠᱟᱹᱴᱤᱡ ᱟᱸᱡᱚᱢᱟ, ᱩᱱᱠᱩ ᱴᱷᱮᱱ ᱠᱷᱚᱱ ᱥᱚᱨᱟᱥᱚᱨᱤ ᱵᱟᱝ ᱟᱸᱡᱚᱢ ᱦᱩᱭ ᱠᱟᱱᱟ᱾ ᱟᱫᱚ ᱥᱚᱭᱞᱮᱱ ᱵᱟᱹᱵᱩ ᱜᱮ ᱪᱮᱫ ᱮ ᱞᱟᱹᱭᱮᱫᱼᱟ, ᱚᱱᱟ ᱩᱱᱤᱭᱟᱜ ᱜᱮᱵᱚᱱ ᱟᱸᱡᱚᱢ ᱞᱮᱜᱮ, ᱛᱟᱨᱯᱚᱨᱮᱧ ᱞᱟᱹᱭᱟ, ᱚᱵᱚᱥᱥᱳᱭᱤᱧ ᱞᱟᱹᱭᱟ, ᱟᱹᱭᱠᱟᱹᱣ ᱤᱧᱟᱹᱜ ᱢᱮᱱᱟᱜᱼᱟ, ᱚᱵᱚᱥᱥᱳᱭᱤᱧ ᱞᱟᱹᱭᱟ᱾ ᱵᱟᱝ, ᱟᱫᱚ ᱱᱤᱝᱠᱟᱹ ᱵᱟᱰᱟᱭ ᱛᱚ ᱧᱟᱢᱚᱜ ᱠᱟᱱ ᱜᱮᱭᱟ ᱡᱮ ᱱᱚᱣᱟ ᱵᱳᱭ ᱨᱮᱱᱟᱜ ᱵᱤᱨᱳᱫᱷᱤᱛᱟ ᱪᱟᱞᱟᱜ ᱠᱟᱱᱟ᱾ ᱟᱫᱚ ᱮᱱᱨᱮᱦᱚᱸ ᱢᱤᱫᱴᱟᱝ ᱮᱰᱤᱴᱟᱨ ᱞᱮᱠᱟᱛᱮ ᱦᱚᱸᱜᱼᱚᱭ ᱱᱚᱣᱟ ᱵᱤᱨᱳᱫᱷᱤᱛᱟ ᱟᱨᱠᱤ ᱛᱤᱱᱟᱹᱜ ᱵᱷᱟᱜᱮ ᱵᱟᱹᱲᱤᱡ ᱚᱠᱟ ᱞᱮᱠᱟ ᱵᱩᱡᱷᱟᱹᱜ ᱠᱟᱱᱟ, ᱦᱚᱸᱜᱼᱚ ᱱᱟ ᱠᱚ ᱵᱟᱵᱚᱫ ᱛᱮ ᱟᱨᱠᱤ ᱱᱟᱥᱮᱱᱟᱜ ᱢᱤᱫᱴᱟᱝ ᱦᱩᱰᱤᱧ ᱢᱟᱪᱷᱟ ᱠᱩᱠᱞᱤᱧ ᱫᱚᱦᱚᱭᱟ᱾ ᱵᱟᱹᱲᱤᱡ, ᱵᱟᱱᱟᱨ ᱟᱹᱭᱠᱟᱹᱣ ᱜᱮ ᱤᱧ ᱴᱷᱮᱱ ᱫᱚ ᱢᱮᱱᱟᱜ ᱟᱠᱟᱫᱼᱟ᱾ ᱵᱟᱹᱲᱤᱡ ᱫᱚ ᱱᱚᱣᱟ ᱠᱟᱱᱟ ᱡᱮ ᱥᱟᱱᱛᱟᱲᱟᱜ ᱞᱟᱦᱟᱱᱛᱤ ᱵᱟᱫ ᱠᱟᱛᱮᱫ ᱥᱟᱱᱛᱟᱲ ᱥᱟᱱᱛᱟᱲ, ᱟᱵᱚ ᱥᱟᱱᱛᱟᱲ ᱵᱤᱨᱩᱫᱽ ᱨᱮ ᱥᱟᱱᱛᱟᱲ ᱵᱚᱱ ᱞᱟᱹᱲᱦᱟᱹᱭ ᱠᱟᱱᱟ᱾ ᱱᱚᱣᱟ ᱫᱚ ᱢᱤᱫᱴᱟᱝ ᱢᱟᱨᱟᱝ ᱵᱟᱹᱲᱤᱡ ᱠᱟᱱᱟ, ᱡᱟᱦᱟᱸ ᱫᱚ ᱟᱵᱚᱣᱟᱜ ᱞᱟᱦᱟᱱᱛᱤ ᱰᱟᱦᱟᱨ ᱨᱮ ᱪᱟᱸᱜᱟ ᱢᱮᱱᱛᱮᱧ ᱢᱚᱱᱮᱭᱟ᱾ ᱵᱷᱟᱹᱜᱤ ᱫᱚ ᱱᱚᱣᱟ ᱠᱟᱱᱟ ᱡᱮ ᱱᱤᱭᱟᱹ ᱢᱟᱲᱟᱝ ᱛᱮ ᱱᱚᱣᱟ ᱠᱚ ᱯᱩᱛᱷᱤ, ᱢᱟᱱᱮ ᱟᱹᱰᱤᱜᱟᱱ ᱯᱩᱛᱷᱤᱧ ᱚᱞ ᱟᱠᱟᱫᱼᱟ, ᱛᱚ ᱱᱩᱱᱟᱹᱜ ᱯᱟᱴᱷᱚᱠ ᱴᱷᱮᱱ ᱥᱮᱴᱮᱨ ᱟᱠᱟᱱᱟ ᱱᱚᱝᱠᱟᱱᱟᱜ ᱫᱚ ᱵᱟᱝᱟ᱾ ᱢᱟᱱᱮ ᱯᱟᱹᱴᱷᱩᱣᱟᱹ ᱜᱟᱶᱛᱟ ᱥᱟᱨᱦᱟᱣ ᱤᱧ ᱪᱟᱞ ᱟᱠᱚ ᱠᱟᱱᱟ ᱡᱮ ᱱᱚᱣᱟ ᱯᱩᱛᱷᱤ ᱯᱟᱹᱴᱷᱩᱣᱟᱹ ᱴᱷᱮᱱ, ᱫᱤᱥᱚᱢ ᱦᱚᱲ ᱴᱷᱮᱱ, ᱥᱩᱫᱷᱩ ᱯᱚᱪᱷᱤᱢ ᱵᱟᱝᱞᱟ ᱫᱚ ᱵᱟᱝᱟ, ᱥᱩᱫᱷᱩ ᱥᱟᱱᱛᱟᱲ ᱫᱚ ᱵᱟᱝᱟ, ᱫᱤᱠᱩ ᱠᱚᱴᱷᱮᱱ ᱦᱚᱸᱠᱚ ᱥᱮᱴᱮᱨ ᱮᱫᱟ᱾ ᱱᱚᱣᱟ ᱫᱚ ᱤᱧ ᱴᱷᱮᱱ ᱢᱤᱫᱴᱟᱝ ᱵᱷᱟᱹᱜᱤ ᱵᱟᱨᱛᱟ ᱠᱟᱱᱟ᱾ ᱛᱚ ᱱᱚᱣᱟ ᱯᱩᱛᱷᱤ ᱨᱮᱱᱟᱜ ᱵᱷᱟᱹᱜᱤ ᱵᱟᱹᱲᱤᱡ ᱤᱫᱤ ᱠᱟᱛᱮ ᱫᱚ ᱯᱚᱨᱮᱧ ᱞᱟᱹᱭᱟ᱾ ᱛᱚ ᱡᱮᱦᱮᱛᱩ ᱢᱤᱫ ᱠᱟᱛᱷᱟ ᱛᱮᱢ ᱞᱟᱹᱭ ᱠᱮᱜᱼᱟ ᱵᱩᱜᱤ ᱵᱟᱹᱲᱤᱡ᱾ ᱮᱠᱟᱞ, ᱮᱠᱟᱞ, ᱦᱮᱸ, ᱚᱱᱟ ᱵᱟᱵᱚᱛ ᱛᱮᱦᱚᱸ ᱦᱟᱸᱜ ᱠᱩᱠᱞᱤᱧ ᱫᱚᱦᱚᱭᱮᱫᱟ ᱦᱟᱸᱜ, ᱚᱱᱟ ᱵᱟᱵᱚᱛ ᱛᱮᱦᱚᱸ ᱜᱟᱯᱟᱞᱢᱟᱨᱟᱣ ᱞᱮᱛᱟᱲ ᱛᱟᱦᱮᱱᱟ, ᱛᱚᱸᱜᱮ ᱛᱟᱦᱮᱱᱟ᱾ ᱢᱮᱱᱠᱷᱟᱱ ᱟᱢ ᱫᱚ ᱱᱚᱣᱟ ᱢᱤᱫ ᱞᱮᱠᱟᱛᱮ ᱟᱢ ᱡᱟᱦᱟᱸᱢ ᱢᱚᱱᱮᱭᱮᱫᱟ ᱡᱮ ᱱᱚᱣᱟ ᱯᱩᱛᱷᱤ ᱫᱚ ᱢᱤᱫ ᱞᱮᱠᱟᱛᱮ ᱡᱚᱛᱚ ᱦᱚᱲ ᱴᱷᱮᱱ ᱥᱮᱴᱮᱨᱚᱜ ᱠᱟᱱᱟ, ᱱᱚᱣᱟ ᱯᱟᱹᱴᱷᱩᱣᱟᱹ ᱜᱟᱶᱛᱟ ᱟᱢ ᱥᱟᱨᱦᱟᱣᱮᱢ ᱪᱟᱞ ᱟᱠᱚ ᱠᱟᱱᱟ᱾ ᱟᱨ ᱢᱤᱫ ᱯᱟᱦᱴᱟ ᱡᱟᱦᱟᱸᱢ ᱢᱮᱱ ᱠᱮᱫᱟ ᱡᱮ ᱵᱟᱝᱢᱟ ᱥᱟᱱᱛᱟᱲ ᱥᱟᱱᱛᱟᱲ ᱵᱚᱱ ᱞᱟᱹᱲᱦᱟᱹᱭ ᱠᱟᱱᱟ, ᱡᱮ ᱩᱛᱱᱟᱹᱣ ᱰᱟᱦᱟᱨ ᱛᱮ ᱵᱟᱝ ᱪᱟᱪᱚ ᱠᱟᱛᱮ ᱥᱟᱱᱛᱟᱲ ᱥᱟᱱᱛᱟᱲ ᱵᱚᱱ ᱞᱟᱹᱲᱦᱟᱹᱭ ᱠᱟᱱᱟ᱾ ᱟᱹᱰᱤ ᱱᱟᱯᱟᱭ ᱠᱟᱛᱷᱟ, ᱱᱚᱣᱟ ᱠᱚ ᱵᱟᱵᱚᱛ ᱛᱮ ᱜᱟᱞᱢᱟᱨᱟᱣ ᱦᱩᱭ ᱪᱟᱞᱟᱜᱼᱟ, ᱞᱮᱛᱟᱲ ᱛᱟᱦᱮᱱᱟ, ᱢᱮᱱᱠᱷᱟᱱ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱤᱧ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱮᱦᱮᱧ ᱞᱮᱠᱟᱱ ᱫᱤᱱ ᱨᱮ ᱡᱮ ᱡᱟᱦᱟᱸ ᱢᱤᱫᱴᱟᱝ ᱯᱩᱛᱷᱤ ᱚᱞ ᱟᱠᱟᱱ ᱫᱚ, ᱡᱟᱦᱟᱸ ᱨᱮᱱᱟᱜ ᱧᱩᱛᱩᱢ ᱫᱚ ᱟᱹᱫᱤᱵᱟᱹᱥᱤ ᱥᱚᱢᱟᱡᱽ ᱚ ᱥᱚᱝᱥᱠᱨᱤᱛᱤ, ᱟᱨ ᱱᱚᱣᱟ ᱞᱟᱹᱭᱛᱮ ᱮᱛᱚᱦᱚᱵ ᱟᱠᱟᱱᱟ ᱠᱟᱛᱷᱟ ᱨᱟᱯᱟᱪᱟᱜ, ᱟᱨ ᱱᱚᱣᱟ ᱵᱤᱨᱩᱫᱷ ᱠᱚ ᱮᱛᱚᱦᱚᱵ ᱟᱠᱟᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱟᱨ ᱦᱚᱸᱜᱼᱚᱭ ᱱᱚᱣᱟ ᱵᱤᱨᱩᱫᱷ ᱵᱟᱵᱚᱫ ᱛᱮᱜᱮ ᱛᱮᱦᱮᱧᱟᱜ ᱜᱟᱯᱟᱞᱢᱟᱨᱟᱣ, ᱡᱟᱦᱟᱸ ᱨᱮᱱᱟᱜ ᱵᱤᱨᱳᱫᱷᱤᱛᱟ ᱨᱮ ᱟᱵᱚ ᱵᱚᱱ ᱧᱮᱞ ᱟᱠᱟᱫᱟ ᱠᱳᱞᱠᱟᱛᱟ ᱯᱩᱛᱷᱤ ᱢᱮᱞᱟ ᱨᱮ ᱯᱟᱹᱴᱷᱩᱣᱟᱹ ᱜᱟᱶᱛᱟ ᱯᱟᱦᱴᱟ ᱠᱷᱚᱱ ᱱᱚᱣᱟ ᱨᱮᱱᱟᱜ ᱵᱤᱨᱳᱫᱷ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱭ ᱠᱟᱫᱮ ᱜᱮᱭᱟ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱯᱨᱮᱥᱤᱰᱮᱱᱴ ᱥᱚᱭᱞᱮᱱ ᱵᱮᱥᱨᱟ ᱜᱚᱢᱠᱮ᱾ ᱥᱚᱭᱞᱮᱱ ᱜᱚᱢᱠᱮ ᱴᱷᱮᱱ ᱤᱧᱟᱹᱜ ᱠᱩᱠᱞᱤ ᱛᱟᱦᱮᱱᱟ ᱡᱮ ᱦᱚᱸᱜᱼᱚᱭ ᱡᱮ ᱯᱟᱹᱴᱷᱩᱣᱟᱹ ᱜᱟᱶᱛᱟᱣᱟᱜ ᱵᱤᱨᱳᱫᱷ ᱮᱫᱟᱭ ᱩᱱᱟᱹᱜ ᱠᱚᱰᱨᱟ ᱥᱟᱺᱦᱤᱡ, ᱪᱮᱫᱟᱜ, ᱪᱮᱫ ᱠᱷᱟᱹᱛᱤᱨ, ᱪᱮᱫ ᱪᱮᱫ ᱢᱩᱲᱩᱫ ᱚᱡᱮ ᱪᱮᱫ ᱠᱚ ᱢᱮᱱᱟᱜ ᱟᱠᱟᱫᱟ ᱱᱚᱣᱟ ᱵᱤᱨᱳᱫᱷ ᱨᱮᱱᱟᱜ? ᱥᱚᱭᱞᱮᱱ ᱜᱚᱢᱠᱮ, ᱟᱢᱟᱜ ᱡᱟᱦᱟᱸ ᱨᱚᱲ ᱵᱟᱝ ᱟᱸᱡᱚᱢᱚᱜ ᱠᱟᱱᱟ, ᱤᱧ ᱴᱷᱮᱱ ᱦᱟᱹᱵᱤᱡ ᱵᱟᱝ ᱥᱮᱴᱮᱨᱚᱜ ᱠᱟᱱᱟ, ᱟᱨ ᱤᱧᱟᱹᱜ ᱨᱚᱲ ᱦᱚᱸ ᱟᱢ ᱴᱷᱮᱱ ᱦᱟᱹᱵᱤᱡ ᱥᱮᱴᱮᱨᱚᱜ ᱠᱟᱱᱟ ᱥᱮ ᱵᱟᱝ, ᱵᱩᱡᱷᱟᱹᱣ ᱵᱟᱝ ᱧᱟᱢᱚᱜᱚᱜ ᱠᱟᱱᱟ᱾ ᱟᱫᱚ ᱟᱢ ᱴᱷᱮᱱ ᱡᱟᱦᱟᱸ ᱠᱩᱠᱞᱤ ᱫᱚᱦᱚ ᱦᱩᱭ ᱟᱠᱟᱱ ᱫᱚ, ᱯᱟᱹᱴᱷᱩᱣᱟᱹ ᱜᱟᱶᱛᱟᱣᱟᱜ ᱦᱚᱸᱜᱼᱚᱭ ᱱᱚᱣᱟ ᱵᱤᱨᱩᱫᱷ ᱪᱮᱫᱟᱜ? ᱪᱮᱫ ᱪᱮᱫ ᱚᱡᱮ ᱢᱮᱱᱟᱜᱼᱟ? ᱢᱩᱲᱩᱫ ᱡᱟᱦᱟᱸ ᱚᱡᱮ ᱠᱚ ᱢᱮᱱᱟᱜ ᱟᱠᱟᱫᱟ, ᱚᱱᱟ ᱠᱚ ᱞᱟᱹᱭ ᱥᱚᱫᱚᱨ ᱛᱟᱵᱚᱱ ᱢᱮ᱾ ᱮᱱᱛᱮ ᱠᱟᱱᱟ, ᱱᱟᱥᱮᱱᱟᱜ ᱟᱵᱚᱨᱮᱱ ᱡᱟᱦᱟᱸᱭ ᱯᱮᱲᱟᱭ ᱛᱟᱦᱮᱸ ᱠᱟᱱᱟ ᱥᱚᱭᱞᱮᱱ ᱜᱚᱢᱠᱮ, ᱩᱱᱤᱭᱟᱜ ᱱᱮᱴᱣᱟᱨᱠ ᱨᱮᱱᱟᱜ ᱟᱱᱟᱴ ᱮᱴᱠᱮᱴᱚᱬᱮ ᱠᱷᱟᱹᱛᱤᱨ ᱛᱮ ᱟᱯᱮ ᱥᱟᱞᱟᱜ ᱱᱚᱣᱟ ᱜᱟᱞᱢᱟᱨᱟᱣ ᱡᱟᱦᱟᱸ ᱪᱟᱞᱟᱜ ᱠᱟᱱᱟ, ᱚᱱᱟᱨᱮ ᱱᱟᱥᱮᱱᱟᱜ ᱟᱨᱠᱤ ᱚᱱᱟ ᱟᱱᱟᱴ ᱮᱴᱠᱮᱴᱚᱬᱮ ᱥᱤᱨᱡᱟᱹᱣ ᱟᱠᱟᱱᱟ, ᱚᱱᱟ ᱠᱷᱟᱹᱛᱤᱨ ᱛᱮ ᱤᱠᱟᱹ ᱞᱮ ᱠᱷᱚᱡᱚᱜᱚᱜ ᱠᱟᱱᱟ᱾ ᱢᱮᱱᱠᱷᱟᱱ ᱟᱹᱰᱤ ᱞᱚᱜᱚᱱ ᱢᱟᱪᱷᱟ ᱜᱮ ᱩᱱᱤ ᱥᱟᱞᱟᱜ ᱟᱨᱦᱚᱸ ᱠᱚᱱᱴᱟᱠᱴ ᱦᱩᱭᱩᱜ ᱠᱟᱱᱟ ᱨᱚᱯᱚᱲ ᱞᱟᱹᱜᱤᱫ ᱛᱮ᱾ ᱟᱭᱢᱟ ᱠᱩᱠᱞᱤ ᱠᱚ ᱢᱮᱱᱟᱜ ᱟᱠᱟᱫᱟ, ᱚᱱᱟ ᱠᱩᱠᱞᱤ ᱠᱚᱨᱮᱱᱟᱜ ᱛᱮᱞᱟ ᱦᱚᱸ ᱟᱸᱡᱚᱢ ᱦᱩᱭᱩᱜᱚᱜᱼᱟ᱾ ᱟᱨ ᱛᱤᱦᱤᱧ ᱞᱮᱠᱟᱱ ᱫᱤᱱ ᱨᱮ ᱱᱚᱜᱼᱚᱭ ᱱᱚᱣᱟ ᱵᱤᱨᱩᱫᱷ ᱡᱟᱦᱟᱸ ᱮᱛᱚᱦᱚᱵ ᱟᱠᱟᱱᱟ, ᱟᱨ ᱥᱟᱹᱨᱤᱜᱮ ᱡᱩᱫᱤ ᱢᱤᱫ ᱥᱮᱫ ᱛᱮᱵᱚᱱ ᱧᱮᱞᱟ, ᱡᱟᱦᱟᱸ ᱞᱮᱠᱟ ᱜᱩᱦᱤᱨᱟᱢ ᱜᱚᱢᱠᱮᱭ ᱞᱟᱹᱭ ᱠᱮᱫᱟ, ᱛᱤᱦᱤᱧ ᱞᱮᱠᱟᱱ ᱫᱤᱱ ᱨᱮ ᱡᱟᱦᱟᱸ ᱢᱤᱫᱴᱟᱝ ᱚᱠᱛᱚ ᱨᱮᱵᱚᱱ ᱥᱮᱴᱮᱨ ᱟᱠᱟᱱᱟ, ᱱᱚᱣᱟ ᱚᱠᱛᱚ ᱨᱮ ᱢᱤᱫ ᱥᱮᱫ ᱨᱮ ᱡᱟᱦᱟᱸ ᱞᱮᱠᱟ ᱟᱵᱚᱣᱟᱜ ᱞᱟᱹᱲᱦᱟᱹᱭ ᱨᱮᱱᱟᱜ ᱞᱟᱹᱠᱛᱤ ᱠᱟᱱᱟ ᱵᱟᱹᱭᱨᱤ ᱠᱚ ᱥᱟᱞᱟᱜ, ᱚᱱᱟ ᱚᱠᱛᱚ ᱨᱮ ᱟᱵᱚ ᱵᱚᱱ ᱞᱟᱹᱲᱦᱟᱹᱭ ᱠᱟᱱᱟ, ᱜᱩᱦᱤᱨᱟᱢ ᱜᱚᱢᱠᱮ ᱞᱟᱹᱭ ᱠᱮᱫᱟᱭ᱾ ᱢᱮᱱᱠᱷᱟᱱ ᱥᱚᱭᱞᱮᱱ ᱜᱚᱢᱠᱮ ᱴᱷᱮᱱ ᱱᱚᱣᱟ ᱠᱩᱠᱞᱤ ᱟᱨᱦᱚᱸ ᱢᱤᱫ ᱫᱷᱟᱣ ᱚᱱᱟᱧ ᱞᱟᱹᱭᱟᱜ ᱠᱟᱱᱟ ᱡᱮ ᱯᱟᱹᱴᱷᱩᱣᱟᱹ ᱜᱟᱶᱛᱟᱣᱟᱜ ᱦᱚᱸᱜᱼᱚᱭ ᱱᱚᱣᱟ ᱵᱤᱨᱩᱫᱷ ᱪᱮᱫᱟᱜ, ᱪᱮᱫ ᱠᱷᱟᱹᱛᱤᱨ, ᱢᱩᱲᱦᱩᱫ ᱡᱟᱦᱟᱸ ᱚᱡᱮ ᱠᱚ ᱢᱮᱱᱟᱜ ᱟᱠᱟᱫᱟ, ᱞᱟᱹᱭ ᱛᱟᱵᱚᱱ ᱢᱮ᱾ ᱦᱮᱸ, ᱥᱟᱱᱟᱢ ᱠᱚ ᱡᱚᱦᱟᱨ, ᱴᱨᱟᱭᱤᱵᱽ ᱴᱤᱵᱷᱤ ᱥᱟᱯᱲᱟᱣ ᱛᱮᱱ ᱠᱚ, ᱟᱨ ᱥᱟᱶᱛᱮ ᱱᱚᱰᱮ ᱜᱩᱦᱤᱨᱟᱢ ᱵᱟᱹᱵᱩ ᱢᱮᱱᱟᱭᱟ, ᱩᱱᱤ ᱦᱚᱸ ᱥᱟᱨᱦᱟᱣ, ᱥᱟᱶ ᱥᱟᱶᱛᱮ ᱥᱟᱱᱟᱢ ᱟᱸᱡᱚᱢᱤᱭᱟᱹ ᱠᱚ ᱥᱟᱨᱦᱟᱣ᱾ ᱛᱚ ᱱᱚᱰᱮ ᱡᱟᱦᱟᱸ ᱠᱚᱭᱮᱠ ᱫᱤᱱ ᱫᱷᱚᱨᱮ ᱵᱚᱱ ᱟᱸᱡᱚᱢ, ᱥᱳᱥᱟᱞ ᱢᱤᱰᱤᱭᱟ ᱵᱚᱱ ᱧᱮᱞᱮᱜᱼᱟ ᱡᱮ ᱟᱹᱫᱤᱵᱟᱹᱥᱤ ᱥᱚᱢᱟᱡᱽ ᱚ ᱥᱚᱝᱥᱠᱨᱤᱛᱤ ᱯᱚᱛᱚᱵ ᱡᱟᱦᱟᱸ ᱚᱰᱚᱠ ᱟᱠᱟᱱᱟ ᱰᱤᱥᱮᱢᱵᱚᱨ ᱨᱮᱭᱟᱜ ᱢᱩᱪᱟᱹᱫ ᱥᱮᱫ, ᱚᱱᱟ ᱯᱟᱨᱥᱟᱞ ᱛᱟᱭᱱᱚᱢ ᱵᱮᱥ ᱠᱚᱴᱟ ᱫᱤᱱ ᱯᱚᱨᱮ ᱥᱳᱥᱟᱞ ᱢᱤᱰᱤᱭᱟ ᱛᱟᱞᱟ ᱛᱮᱜᱮ ᱱᱚᱣᱟ ᱯᱚᱛᱚᱵ ᱨᱮᱱᱟᱜ ᱠᱤᱪᱷᱩ ᱟᱨᱴᱤᱠᱮᱞ ᱠᱚ ᱧᱟᱢ ᱟᱠᱟᱱᱟ ᱟᱨᱠᱤ, ᱯᱷᱮᱥᱵᱩᱠ ᱢᱟᱫᱽᱫᱷᱚᱢ ᱛᱮ᱾ ᱟᱨ ᱤᱱᱟᱹ ᱛᱟᱭᱱᱚᱢ ᱵᱮᱥ ᱟᱹᱰᱤ ᱫᱤᱱ ᱛᱟᱭᱱᱚᱢ ᱜᱮ ᱵᱳᱭ ᱦᱚᱸ ᱦᱮᱡ ᱟᱠᱟᱱᱟ ᱟᱞᱮ ᱴᱷᱮᱱ᱾ ᱛᱚ ᱡᱟᱭᱦᱳᱠ, ᱱᱚᱣᱟ ᱯᱚᱛᱚᱵ ᱮᱠᱷᱚᱱᱳ ᱯᱩᱨᱟᱹᱴᱟᱜ ᱫᱚ ᱦᱟᱸᱜ ᱟᱹᱣᱨᱤ ᱯᱟᱲᱦᱟᱣ ᱦᱩᱭᱩᱜᱼᱟ, ᱛᱚᱵᱩ ᱵᱮᱥ ᱠᱤᱪᱷᱩ ᱟᱨᱴᱤᱠᱮᱞ ᱱᱚᱣᱟ ᱯᱚᱛᱚᱵ ᱨᱮ ᱥᱟᱵ ᱨᱟᱠᱟᱵ ᱟᱠᱟᱱᱟ, ᱡᱟᱦᱟᱸ ᱠᱚᱫᱚ ᱟᱞᱮ ᱯᱟᱹᱴᱷᱩᱣᱟᱹ ᱜᱟᱶᱛᱟ ᱥᱟᱱᱛᱟᱲ ᱡᱟᱹᱛ ᱞᱮᱠᱟ ᱠᱟᱛᱮ ᱡᱮᱦᱮᱛᱩ ᱵᱟᱧᱪᱟᱜ ᱨᱮᱱᱟᱜ ᱢᱤᱫᱴᱮᱱ ᱠᱩᱠᱢᱩᱭ ᱧᱮᱞᱟ, ᱱᱚᱣᱟ ᱟᱹᱫ ᱵᱩᱱᱤᱭᱟᱹᱫ, ᱱᱚᱣᱟ ᱥᱤᱧ ᱚᱛ ᱨᱮᱱ ᱟᱹᱫ ᱵᱩᱱᱤᱭᱟᱹᱫ ᱠᱟᱱᱟ ᱵᱚᱱ᱾ ᱛᱚ ᱚᱱᱟ ᱞᱮᱠᱟᱛᱮ ᱱᱚᱰᱮ ᱵᱟᱨᱭᱟ ᱯᱮᱭᱟ ᱱᱚᱰᱮ ᱯᱚᱭᱮᱱᱴ ᱤᱧ ᱞᱟᱹᱭ ᱛᱟᱵᱚᱱᱟ᱾ ᱱᱚᱜᱼᱚ ᱱᱟ ᱠᱚ ᱯᱚᱭᱮᱱᱴ ᱦᱚᱛᱮᱡ ᱛᱮᱜᱮ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱚᱱᱟ ᱯᱚᱛᱚᱵ ᱫᱚ ᱟᱞᱮ ᱵᱟᱞᱮ ᱵᱟᱛᱟᱣ ᱥᱮ ᱵᱟᱞᱮ ᱦᱟᱛᱟᱣ ᱫᱟᱲᱮᱭᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱱᱟᱢᱵᱟᱨ 1, ᱱᱚᱰᱮ ᱥᱟᱵᱟᱱᱟ ᱨᱚᱦᱢᱟᱱᱟᱜ ᱡᱟᱦᱟᱸ ᱚᱞ, ᱚᱱᱟ ᱚᱞ ᱨᱮᱜᱮ ᱮᱛᱚᱦᱚᱵ ᱞᱟᱭᱤᱱ ᱨᱮᱜᱮ ᱚᱞ ᱢᱮᱱᱟᱜᱼᱟ ᱟᱹᱫᱤᱵᱟᱹᱥᱤ ᱠᱚᱣᱟᱜ ᱥᱮ ᱟᱹᱫᱤᱢ ᱠᱚᱣᱟᱜ ᱰᱤᱯᱷᱤᱱᱮᱥᱚᱱ᱾ ᱛᱚ ᱚᱱᱟ ᱟᱹᱫᱤᱢ ᱠᱚᱣᱟᱜ ᱰᱤᱯᱷᱤᱱᱮᱥᱚᱱ ᱫᱚ ᱱᱚᱝᱠᱟ ᱢᱮᱱᱟᱜᱼᱟ ᱡᱮ ᱪᱷᱳᱴᱳᱱᱟᱜᱽᱯᱩᱨ ᱮᱞᱟᱠᱟ ᱨᱮ ᱡᱟᱦᱟᱸᱭ ᱠᱚ ᱛᱟᱦᱮᱱ ᱠᱟᱱ ᱛᱟᱦᱮᱸᱫ, ᱩᱱᱠᱩ ᱜᱮ ᱵᱟᱝᱢᱟ ᱠᱚ ᱞᱟᱹᱭᱟ ᱟᱹᱫᱤᱢ ᱠᱟᱱᱟ ᱠᱚ ᱥᱮ ᱠᱚ ᱟᱹᱫᱤᱵᱟᱹᱥᱤ ᱠᱟᱱᱟ᱾ ᱛᱚ ᱮᱱᱛᱮᱠᱷᱟᱱ ᱟᱨᱦᱚᱸ ᱠᱟᱹᱴᱤᱡ ᱱᱟᱥᱮᱱᱟᱜ ᱱᱮᱴᱣᱟᱨᱠ ᱨᱮ ᱯᱨᱚᱵᱞᱮᱢ ᱮᱫᱟ᱾ ᱟᱫᱚ ᱮᱱᱨᱮᱦᱚᱸ ᱥᱚᱭᱞᱮᱱ ᱜᱚᱢᱠᱮ ᱡᱟᱦᱟᱸ ᱢᱤᱫᱴᱟᱝ ᱠᱟᱛᱷᱟ ᱱᱚᱰᱮ ᱢᱮᱱ ᱦᱚᱴᱚ ᱠᱟᱫᱟᱭ ᱡᱮ ᱡᱟᱦᱟᱸ ᱠᱚ ᱯᱚᱭᱮᱱᱴ ᱵᱟᱵᱚᱫ ᱛᱮ ᱵᱟᱹᱲᱛᱤ ᱩᱱᱠᱩᱣᱟᱜ ᱱᱚᱡᱚᱨ ᱡᱟᱦᱟᱸ ᱨᱮ ᱯᱟᱲᱟᱣ ᱟᱠᱟᱱᱟ, ᱯᱟᱹᱴᱷᱩᱣᱟᱹ ᱜᱟᱶᱛᱟ ᱞᱮᱠᱟᱛᱮ ᱡᱟᱦᱟᱸᱭ ᱢᱮᱱ ᱠᱟᱫᱟ ᱡᱮ ᱯᱟᱹᱴᱷᱩᱣᱟᱹ ᱜᱟᱶᱛᱟ ᱠᱩᱠᱢᱩᱭ ᱧᱮᱞᱟ, ᱥᱮ ᱯᱟᱹᱴᱷᱩᱣᱟᱹ ᱜᱟᱶᱛᱟᱣᱟᱜ ᱡᱟᱹᱛ ᱞᱮᱠᱟᱛᱮ ᱵᱟᱧᱪᱟᱜ ᱨᱮᱱᱟᱜ ᱠᱟᱛᱷᱟ ᱦᱚᱸᱭ ᱞᱟᱹᱭ ᱥᱚᱫᱚᱨᱟ, ᱟᱨ ᱚᱱᱮ ᱚᱱᱟ ᱡᱟᱹᱛ ᱞᱮᱠᱟ ᱛᱮᱜᱮ ᱡᱩᱫᱤ ᱧᱮᱞ ᱦᱩᱭᱩᱜᱚᱜᱼᱟ᱾ ᱟᱨ ᱥᱚᱭᱞᱮᱱ ᱜᱚᱢᱠᱮ ᱡᱟᱦᱟᱸᱭ ᱢᱮᱱᱮᱫ ᱛᱟᱦᱮᱸᱫ ᱯᱳᱭᱞᱳ ᱨᱮᱜᱮ, ᱮᱛᱚᱦᱚᱵ ᱨᱮᱜᱮ ᱡᱟᱦᱟᱸ ᱚᱞ ᱛᱟᱦᱮᱸ ᱠᱟᱱᱟ ᱟᱹᱫᱤᱢ ᱥᱮ ᱟᱹᱫᱤᱵᱟᱹᱥᱤ ᱠᱚᱣᱟᱜ ᱡᱟᱦᱟᱸ ᱰᱮᱯᱷᱤᱱᱮᱥᱚᱱ, ᱚᱱᱟ ᱵᱟᱵᱚᱫ ᱛᱮᱦᱚᱸ ᱱᱚᱰᱮ ᱢᱤᱫᱴᱟᱝ ᱯᱚᱭᱮᱱᱴ ᱮ ᱥᱟᱵ ᱟᱠᱟᱫᱟ ᱡᱮ ᱪᱷᱳᱴᱳ ᱱᱟᱜᱽᱯᱩᱨ ᱚᱧᱪᱚᱞ ᱨᱮ ᱡᱟᱦᱟᱸᱭ ᱠᱚ ᱛᱟᱦᱮᱱ ᱠᱟᱱ ᱛᱟᱦᱮᱸᱫ ᱩᱱᱠᱩ ᱜᱮ ᱠᱚ ᱞᱟᱹᱭᱚᱜᱼᱟ ᱟᱹᱫᱤᱵᱟᱹᱥᱤ ᱠᱚ ᱢᱮᱱᱛᱮ᱾ ᱱᱚᱣᱟ ᱵᱟᱵᱚᱫ ᱛᱮ ᱥᱚᱭᱞᱮᱱ ᱜᱚᱢᱠᱮ ᱴᱷᱮᱱ ᱦᱚᱸᱧ ᱪᱟᱞᱟᱜᱼᱟ᱾ ᱚᱱᱟ ᱛᱟᱭᱚᱢ ᱨᱮᱱᱟᱜ ᱡᱟᱦᱟᱸ ᱯᱚᱭᱮᱱᱴ ᱠᱚ ᱢᱮᱱᱟᱜ ᱟᱠᱟᱫᱟ ᱚᱱᱟ ᱠᱚᱦᱚᱸ ᱟᱸᱡᱚᱢ ᱦᱩᱭ ᱞᱮᱱ ᱜᱮ, ᱚᱱᱟ ᱛᱟᱭᱚᱢ ᱦᱟᱸᱜ ᱜᱩᱦᱤᱨᱟᱢ ᱜᱚᱢᱠᱮ ᱴᱷᱮᱱ ᱪᱟᱞᱟᱜᱼᱟ᱾ ᱥᱟᱶᱛᱟ ᱥᱮ ᱟᱹᱫᱤᱢ ᱠᱚᱣᱟᱜ ᱨᱮᱫᱚ ᱱᱚᱣᱟ ᱫᱚ, ᱱᱚᱣᱟ ᱛᱤᱥ ᱦᱚᱸ ᱱᱚᱣᱟ ᱫᱚ ᱢᱟᱱᱟᱣ ᱵᱟᱛᱟᱣ ᱵᱟᱝ ᱜᱟᱱᱚᱜᱼᱟ᱾ ᱡᱮᱞᱮᱠᱟ ᱛᱤᱨᱞᱟᱹ ᱠᱚᱫᱚ ᱵᱚᱡᱷᱟᱭ ᱢᱚᱱᱮ ᱟᱠᱟᱫ ᱠᱚᱣᱟ, ᱛᱤᱨᱞᱟᱹ ᱠᱚᱣᱟᱜ ᱢᱟᱹᱱ ᱥᱚᱱᱢᱟᱱ ᱵᱟᱹᱱᱩᱜᱼᱟ, ᱛᱤᱨᱞᱟᱹ ᱠᱚ ᱪᱮᱛᱟᱱ ᱜᱮ ᱵᱮᱥᱤ ᱱᱚᱣᱟ ᱟᱨᱴᱤᱠᱮᱞ ᱨᱮ ᱚᱞ ᱟᱠᱟᱫᱼᱟ᱾ ᱛᱚ ᱛᱤᱨᱞᱟᱹ ᱠᱚ ᱥᱟᱱᱛᱟᱲ ᱥᱟᱶᱛᱟ ᱨᱮ ᱥᱮ ᱟᱹᱫᱤᱵᱟᱹᱥᱤ ᱥᱚᱢᱟᱡᱽ ᱥᱮ ᱥᱟᱱᱛᱟᱲ ᱥᱟᱶᱛᱟ ᱨᱮ ᱟᱵᱚ ᱪᱮᱫ ᱞᱮᱠᱟ ᱢᱟᱹᱱ ᱵᱚᱱ ᱮᱢᱟ ᱠᱚᱣᱟ, ᱟᱵᱚ ᱥᱟᱱᱛᱟᱲ ᱠᱚᱜᱮ ᱚᱱᱟ ᱫᱚ ᱰᱷᱮᱨ ᱧᱚᱜ ᱵᱚᱱ ᱵᱟᱰᱟᱭᱟ᱾ ᱤᱱᱟᱹ ᱥᱟᱶᱛᱮ ᱱᱚᱰᱮ ᱟᱨᱦᱚᱸ ᱱᱚᱱᱤᱜᱳᱯᱟᱞ ᱫᱟᱥᱟᱜ ᱱᱚᱰᱮ ᱢᱮᱱᱟᱜ ᱛᱟᱭᱟ 66 ᱠᱷᱚᱱ 77 ᱯᱮᱡᱽ ᱵᱷᱤᱛᱨᱤ ᱨᱮ ᱚᱞ ᱟᱠᱟᱫ ᱟᱭ ᱱᱟᱨᱤ ᱠᱚᱣᱟᱜ ᱚᱵᱚᱥᱛᱷᱟᱱ᱾ ᱩᱱᱤᱭᱟᱜ ᱚᱱᱟ ᱱᱟᱨᱤ ᱠᱚᱣᱟᱜ ᱚᱵᱚᱥᱛᱷᱟᱱ ᱨᱮᱦᱚᱸ ᱱᱟᱨᱤ ᱠᱚᱣᱟᱜ ᱡᱟᱦᱟᱸ ᱱᱟᱦᱟᱪᱟᱨ ᱥᱮ ᱡᱟᱦᱟᱸ ᱠᱟᱛᱷᱟ ᱠᱚᱭ ᱚᱞ ᱟᱠᱟᱫᱼᱟ, ᱵᱟᱝᱢᱟ ᱥᱟᱱᱛᱟᱲ ᱥᱟᱶᱛᱟ ᱨᱮᱫᱚ ᱵᱟᱝᱜᱟᱞᱤ ᱥᱟᱶᱛᱟ ᱠᱷᱚᱱ ᱦᱚᱸ ᱥᱟᱱᱛᱟᱲ ᱥᱟᱶᱛᱟ ᱨᱮᱫᱚ ᱵᱟᱝᱢᱟ ᱛᱤᱨᱞᱟᱹ ᱠᱚ ᱟᱹᱰᱤ ᱡᱳᱨ ᱠᱚ ᱱᱟᱦᱟᱪᱟᱨᱚᱜᱼᱟ ᱥᱮ ᱱᱟᱦᱟᱪᱟᱨ ᱦᱚᱪᱚᱜᱼᱟ᱾ ᱛᱚ ᱱᱚᱣᱟ ᱦᱚᱸ ᱟᱞᱮ ᱞᱮ ᱵᱤᱨᱳᱫᱷᱤᱛᱟᱭᱮᱫᱼᱟ ᱡᱮ ᱵᱟᱝᱜᱟᱞᱤ ᱥᱟᱶᱦᱮᱫ ᱨᱮ ᱥᱮ ᱵᱟᱝᱜᱟᱞᱤ ᱥᱚᱢᱟᱡᱽ ᱨᱮ ᱡᱟᱦᱟᱸ ᱠᱚ ᱧᱮᱞᱚᱜᱼᱟ, ᱚᱱᱟ ᱫᱚ ᱡᱳᱨ ᱠᱟᱛᱮ ᱱᱚᱣᱟ ᱯᱚᱛᱚᱵ ᱛᱟᱞᱟᱛᱮ ᱪᱟᱜ ᱠᱚ ᱯᱨᱚᱛᱤᱥᱴᱷᱟᱭᱮᱫᱟ ᱥᱚᱢᱯᱟᱫᱚᱠ ᱠᱚ ᱥᱟᱱᱛᱟᱲ ᱥᱟᱶᱛᱟ ᱨᱮᱫᱚ᱾ ᱤᱱᱟᱹ ᱥᱟᱶ ᱥᱟᱶᱛᱮ ᱡᱟᱦᱟᱸ ᱱᱚᱰᱮ ᱟᱨᱦᱚᱸ ᱱᱚᱰᱮ ᱧᱮᱞᱚᱜ ᱠᱟᱱᱟ ᱡᱮ ᱯᱚᱱ ᱯᱨᱚᱛᱷᱟ, ᱥᱟᱱᱛᱟᱲ ᱥᱟᱶᱛᱟ ᱨᱮ ᱥᱮ ᱟᱹᱫᱤᱵᱟᱹᱥᱤ ᱥᱚᱢᱟᱡᱽ ᱨᱮ ᱡᱳᱨ ᱠᱟᱛᱮ ᱯᱚᱱ ᱯᱨᱚᱛᱷᱟ ᱵᱷᱚᱨᱟᱣ ᱨᱮᱱᱟᱜ ᱠᱟᱛᱷᱟ ᱱᱚᱰᱮ ᱚᱞ ᱢᱮᱱᱟᱜᱼᱟ᱾ ᱱᱚᱣᱟ ᱫᱚ ᱨᱚᱵᱤᱱᱫᱨᱚᱱᱟᱛᱷ ᱦᱟᱸᱥᱫᱟᱣᱟᱜ ᱱᱚᱣᱟ ᱤᱭᱟᱹᱨᱮ ᱢᱮᱱᱟᱜᱼᱟ, ᱚᱞ ᱟᱠᱟᱫ ᱟᱭᱟᱜ ᱟᱨᱴᱤᱠᱮᱞ ᱨᱮ, ᱱᱚᱣᱟ 79 ᱠᱷᱚᱱ 90, 90 ᱯᱟᱛᱟ ᱨᱮ ᱚᱞ ᱟᱠᱟᱫ ᱟᱭ ᱡᱮ ᱠᱩᱲᱤ ᱜᱤᱫᱽᱨᱟᱹ ᱠᱚ ᱵᱟᱝᱢᱟ ᱥᱟᱱᱛᱟᱲ ᱥᱟᱶᱛᱟ ᱥᱮ ᱟᱹᱫᱤᱵᱟᱹᱥᱤ ᱨᱮᱱ ᱠᱩᱲᱤ ᱜᱤᱫᱽᱨᱟᱹ ᱠᱚ ᱡᱩᱫᱤ ᱠᱚ ᱢᱟᱨᱮᱜᱼᱟ, ᱛᱟᱦᱚᱞᱮ ᱠᱷᱟᱱ ᱠᱚ ᱩᱱᱠᱩ ᱫᱚ ᱟᱹᱰᱤ ᱩᱛᱟᱹᱨ ᱯᱚᱭᱥᱟ ᱮᱢ ᱠᱟᱛᱮᱫ ᱩᱱᱠᱩ ᱫᱚ ᱠᱚ ᱡᱟᱶᱟᱭ ᱠᱚᱣᱟ ᱟᱨᱠᱤ᱾ ᱛᱚ ᱱᱚᱰᱮ ᱢᱟ ᱱᱚᱝᱠᱟ ᱵᱟᱝ ᱧᱮᱞ ᱟᱠᱟᱱᱟ᱾ ᱛᱚ ᱚᱱᱟ ᱞᱮᱠᱟᱛᱮ ᱱᱚᱜᱼᱚ ᱱᱚᱝᱠᱟᱱᱟᱜ ᱱᱚᱰᱮ ᱯᱚᱭᱮᱱᱴ ᱠᱚ ᱥᱟᱵ ᱨᱟᱠᱟᱵ ᱟᱠᱟᱱᱟ᱾ ᱯᱳᱭᱞᱳ ᱦᱩᱭᱩᱜ ᱠᱟᱱᱟ ᱟᱹᱫᱤᱢ ᱠᱚᱣᱟᱜ ᱰᱤᱯᱷᱤᱱᱮᱥᱚᱱ ᱵᱷᱩᱞ ᱠᱚ ᱮᱢ ᱟᱠᱟᱫᱟ᱾ ᱯᱚᱱ ᱯᱨᱚᱛᱷᱟ ᱱᱚᱣᱟ ᱯᱚᱛᱚᱵ ᱨᱮ ᱥᱟᱵ ᱨᱟᱠᱟᱵ ᱢᱮᱱᱟᱜᱼᱟ, ᱯᱚᱱ ᱯᱨᱚᱛᱷᱟ ᱥᱟᱱᱛᱟᱲᱟᱜ ᱵᱟᱹᱱᱩᱜᱼᱟ, ᱟᱵᱚ ᱫᱚ ᱠᱩᱲᱤ ᱜᱤᱫᱽᱨᱟᱹ ᱠᱤᱨᱤᱧ ᱠᱟᱛᱮ ᱵᱚᱱ ᱟᱹᱜᱩ ᱠᱚᱣᱟ, ᱯᱚᱱ ᱯᱨᱚᱛᱷᱟ ᱱᱚᱰᱮ ᱮᱢ ᱨᱮᱱᱟᱜ ᱠᱟᱛᱷᱟᱭ ᱚᱞ ᱦᱚᱪᱚ ᱟᱠᱟᱫᱟ᱾ ᱤᱱᱟᱹ ᱥᱟᱶ ᱥᱟᱶᱛᱮ ᱠᱩᱲᱤ ᱜᱤᱫᱟᱹᱨ ᱠᱚ ᱱᱤᱨᱜᱷᱤᱱ ᱢᱮᱫ ᱛᱮ ᱧᱮᱞ ᱟᱠᱟᱫ ᱠᱚᱣᱟ᱾ ᱤᱱᱟᱹ ᱥᱟᱶ ᱥᱟᱶᱛᱮ ᱟᱨᱦᱚᱸ ᱡᱟᱦᱟᱸ ᱵᱟᱨᱭᱟ ᱡᱟᱦᱟᱸ ᱱᱚᱰᱮ ᱟᱨᱴᱤᱠᱮᱞ ᱢᱮᱱᱟᱜᱼᱟ, ᱡᱟᱦᱟᱸ ᱫᱚ ᱠᱩᱲᱵᱤ ᱠᱚᱣᱟᱜ ᱞᱟᱹᱭᱛᱮ ᱱᱚᱣᱟ ᱟᱨᱴᱤᱠᱮᱞ ᱢᱮᱱᱟᱜᱼᱟ 137 ᱯᱟᱛᱟ ᱨᱮ, 92 ᱯᱟᱛᱟ ᱨᱮ᱾ ᱱᱚᱜᱼᱚ ᱱᱟ ᱠᱤᱱ ᱵᱟᱱᱟᱨ ᱟᱨᱴᱤᱠᱮᱞ ᱜᱮ ᱟᱞᱮ ᱯᱟᱹᱴᱷᱩᱣᱟᱹ ᱜᱟᱶᱛᱟ ᱯᱟᱦᱴᱟ ᱠᱷᱚᱱ ᱞᱮ ᱵᱤᱨᱳᱫᱷᱤᱛᱟᱭᱮᱫᱟ᱾ ᱠᱟᱨᱚᱱ ᱠᱩᱲᱵᱤ ᱠᱚᱫᱚ ᱱᱚᱰᱮ ST ᱥᱮ ᱟᱹᱫᱤᱢ ᱠᱚ ᱪᱷᱟᱹᱴᱭᱟᱹᱨ ᱧᱟᱢ ᱠᱚ ᱞᱟᱹᱜᱤᱫ ᱱᱚᱣᱟ ᱯᱚᱛᱚᱵ ᱨᱮᱫᱚ ᱱᱚᱰᱮ ᱪᱟᱜ ᱠᱚ ᱨᱟᱠᱟᱵ ᱟᱠᱟᱫ ᱠᱚᱣᱟ᱾ ᱱᱚᱣᱟ ᱫᱚ ᱩᱱᱠᱩᱣᱟᱜ ᱞᱟᱹᱜᱤᱫ ᱟᱵᱚᱣᱟᱜ ᱚᱥᱩᱵᱤᱫᱷᱟ ᱠᱟᱛᱮ ᱩᱱᱠᱩᱣᱟᱜ ᱱᱚᱣᱟ ᱵᱤᱱᱛᱤ ᱥᱮ ᱠᱟᱛᱷᱟ ᱫᱚ, ᱟᱨᱴᱤᱠᱮᱞ ᱫᱚ ᱱᱚᱰᱮ ᱱᱚᱣᱟ ᱯᱚᱛᱚᱵ ᱨᱮᱫᱚ ᱵᱷᱚᱨᱟᱣ ᱞᱟᱹᱠᱛᱤ ᱵᱟᱝ ᱠᱟᱱᱟ, ᱥᱮ ᱱᱚᱣᱟ ᱫᱚ ᱱᱚᱰᱮ ᱠᱷᱚᱱ ᱜᱤᱰᱤ ᱠᱟᱜ ᱨᱮᱱᱟᱜ ᱞᱟᱹᱠᱛᱤ ᱢᱮᱱᱟᱜᱼᱟ᱾ ᱡᱮᱦᱮᱛᱩ ᱟᱹᱫᱤᱵᱟᱹᱥᱤ ᱥᱚᱢᱟᱡᱽ ᱚ ᱥᱚᱝᱥᱠᱨᱤᱛᱤ ᱯᱚᱛᱚᱵ ᱠᱟᱱᱟ, ᱟᱹᱫᱤᱵᱟᱹᱥᱤ ᱧᱩᱛᱩᱢ ᱛᱮᱜᱮ ᱱᱚᱣᱟ ᱫᱚ ᱡᱟᱦᱟᱸ ᱠᱚᱠᱚ ᱡᱟᱹᱛ ᱠᱚ ᱡᱟᱦᱟᱸᱭ ᱠᱚᱠᱚ ᱛᱟᱦᱮᱱᱟ, ᱩᱱᱠᱩ ᱠᱚᱣᱟᱜ ᱜᱮ ᱱᱚᱰᱮ ᱫᱚ ᱛᱟᱦᱮᱸ ᱞᱟᱹᱠᱛᱤ ᱠᱟᱱᱟ, ᱚᱱᱟ ᱞᱮ ᱢᱚᱱᱮᱭᱟ᱾ ᱛᱚ ᱦᱚᱸᱜᱼᱚ ᱱᱟ ᱠᱚ, ᱵᱤᱥᱮᱥ ᱠᱚᱨᱮ ᱱᱚᱜᱼᱚ ᱱᱟ ᱠᱚ ᱡᱟᱦᱟᱸ ᱯᱚᱭᱮᱱᱴ ᱤᱧ ᱞᱟᱹᱭ ᱠᱮᱜᱼᱟ, ᱱᱚᱣᱟ ᱥᱟᱶ ᱥᱟᱶᱛᱮ ᱱᱚᱱᱤᱜᱳᱯᱟᱞ ᱫᱟᱥᱟᱜ ᱦᱚᱸ ᱮᱠᱫᱚᱢ ᱟᱨᱴᱤᱠᱮᱞ ᱵᱮᱥ ᱵᱷᱩᱞ ᱵᱷᱟᱞᱮ ᱚᱞ ᱟᱠᱟᱜᱼᱟ᱾ ᱦᱮᱸ, ᱵᱟᱝᱢᱟ ᱵᱟᱥᱠᱮ ᱨᱮᱱ ᱫᱚ ᱵᱚᱸᱜᱟ ᱠᱟᱱᱟ ᱠᱚ ᱯᱟᱱᱛᱟ ᱵᱷᱟᱛ, ᱤᱱᱠᱟᱹ ᱠᱟᱛᱮ ᱵᱮᱥ ᱠᱤᱪᱷᱩ ᱵᱷᱩᱞ ᱵᱷᱟᱞ ᱠᱤᱪᱷᱩ ᱵᱚᱸᱜᱟ ᱵᱩᱨᱩ ᱠᱚᱣᱟᱜ ᱧᱩᱛᱩᱢᱮ ᱚᱞ ᱟᱠᱟᱫᱟ, ᱡᱟᱦᱟᱸ ᱫᱚ ᱵᱟᱝ ᱠᱟᱱᱟ᱾ ᱤᱱᱟᱹ ᱥᱟᱶ ᱥᱟᱶᱛᱮ ᱟᱞᱮ ᱱᱚᱰᱮ ᱞᱮ ᱢᱚᱱᱮᱭᱟ ᱡᱮ ᱵᱟᱝᱜᱟᱞᱤ ᱥᱟᱶᱦᱮᱫ ᱟᱨ ᱢᱩᱥᱞᱟᱹ ᱥᱟᱶᱦᱮᱫ ᱨᱮᱱᱟᱜ ᱡᱩᱲᱩᱱ ᱠᱟᱛᱮ ᱥᱟᱱᱛᱟᱲ ᱥᱟᱶᱦᱮᱫ ᱨᱮ ᱡᱳᱨ ᱠᱟᱛᱮ ᱱᱚᱣᱟ ᱪᱮᱥᱴᱟ ᱡᱟᱦᱟᱸ ᱪᱟᱞᱟᱜ ᱠᱟᱱᱟ, ᱟᱨ ᱱᱚᱣᱟ ᱪᱮᱥᱴᱟ ᱟᱞᱮ ᱟᱹᱰᱤ ᱡᱳᱨ ᱞᱮ ᱵᱤᱨᱳᱫᱷᱤᱛᱟᱭᱮᱫᱟ, ᱮᱵᱚᱝ ᱱᱚᱣᱟ ᱵᱳᱭ ᱞᱚᱜᱚᱱ ᱵᱟᱹᱛᱤᱞᱚᱜ ᱢᱟ, ᱠᱤᱝᱵᱟ ᱱᱚᱣᱟ ᱵᱳᱭ ᱞᱚᱜᱚᱱ ᱢᱟᱪᱷᱟ ᱱᱚᱣᱟ ᱠᱚ ᱥᱩᱫᱷᱨᱟᱹᱣ ᱠᱟᱛᱮᱫ ᱠᱚ ᱟᱹᱜᱩᱭ ᱢᱟ, ᱱᱚᱣᱟ ᱟᱞᱮᱭᱟᱜ ᱠᱚᱰᱨᱟ ᱫᱟᱹᱵᱤ ᱢᱮᱱᱟᱜᱼᱟ᱾ ᱤᱱᱟᱹ ᱥᱟᱶ ᱥᱟᱶᱛᱮ ᱟᱨᱚ ᱫᱩᱠ ᱵᱩᱡᱷᱟᱹᱜ ᱠᱟᱱᱟ ᱡᱮ ᱱᱤᱭᱟᱹ ᱞᱟᱦᱟ ᱟᱵᱚᱨᱮᱱ ᱮᱰᱤᱴᱚᱨ ᱠᱚᱠᱚ ᱞᱟᱹᱭ ᱟᱠᱟᱫ ᱛᱟᱵᱚᱱᱟ, ᱢᱟᱱᱚᱛᱟᱱ ᱮᱰᱤᱴᱚᱨ ᱠᱚ, ᱡᱮ ᱱᱚᱣᱟ ᱯᱚᱛᱚᱵ ᱫᱚ ᱟᱞᱮ ᱵᱟᱞᱮ ᱟᱠᱷᱨᱤᱧ ᱮᱫᱟ, ᱟᱞᱮ ᱞᱮ ᱵᱟᱡᱮᱭᱟᱯᱛᱚ ᱟᱠᱟᱫᱼᱟ ᱥᱮ ᱟᱞᱮ ᱞᱮ ᱜᱩᱪᱷᱟᱹᱣ ᱠᱟᱛᱮ ᱞᱮ ᱫᱚᱦᱚ ᱟᱠᱟᱫᱼᱟ, ᱥᱚᱝᱥᱳᱫᱷᱚᱱ ᱠᱟᱛᱮ ᱞᱮ ᱚᱰᱚᱠᱟ᱾ ᱠᱤᱱᱛᱩ ᱵᱳᱭ ᱢᱮᱞᱟ ᱨᱮ ᱟᱹᱰᱤ ᱩᱛᱟᱹᱨ ᱥᱴᱚᱞ ᱨᱮ ᱱᱚᱣᱟ ᱵᱳᱭ ᱟᱠᱷᱨᱤᱧ ᱮᱱᱟ᱾ ᱮᱢᱚᱱ ᱪᱮᱫ ᱠᱚᱞᱮᱡᱽ ᱥᱴᱨᱤᱴ ᱨᱮᱦᱚᱸ ᱱᱚᱣᱟ ᱯᱚᱛᱚᱵ ᱯᱮᱭᱟ ᱯᱩᱱᱭᱟᱹ ᱥᱴᱚᱞ ᱨᱮ ᱟᱹᱠᱷᱨᱤᱧᱚᱜ ᱠᱟᱱᱟ᱾ ᱛᱚ ᱱᱚᱜᱼᱚ ᱱᱟ ᱜᱮ ᱠᱷᱟᱨᱟᱯ ᱵᱩᱡᱷᱟᱹᱜ ᱠᱟᱱᱟ ᱡᱮ ᱯᱚᱛᱚᱵ ᱨᱮᱱᱟᱜ ᱟᱵᱚᱣᱟᱜ ᱞᱟᱹᱠᱛᱤ ᱢᱮᱱᱟᱜᱼᱟ, ᱥᱟᱶᱦᱮᱫ ᱠᱤᱥᱟᱹᱬ ᱨᱮᱱᱟᱜ ᱞᱟᱹᱠᱛᱤ ᱢᱮᱱᱟᱜᱼᱟ, ᱠᱤᱱᱛᱩ ᱟᱵᱚ ᱫᱷᱟᱥᱟᱣ ᱠᱟᱛᱮ, ᱟᱵᱚ ᱱᱟᱥᱟᱣ ᱠᱟᱛᱮ, ᱥᱟᱶᱦᱮᱫ, ᱥᱟᱱᱛᱟᱲ ᱥᱟᱶᱛᱟ ᱫᱷᱟᱥᱟᱣ ᱱᱟᱥᱟᱣ ᱠᱟᱛᱮ, ᱡᱟᱹᱛᱤ ᱫᱷᱟᱥᱟᱣ ᱱᱟᱥᱟᱣ ᱠᱟᱛᱮ, ᱥᱮ ᱫᱷᱟᱥᱟᱜ ᱠᱟᱠᱚ ᱨᱮᱱᱟᱜ ᱯᱚᱛᱚᱵ ᱩᱪᱷᱟᱹᱱ ᱨᱮᱱᱟᱜ ᱫᱚ ᱞᱟᱹᱠᱛᱤ ᱵᱟᱹᱱᱩᱜᱼᱟ᱾ ᱚᱱᱟ ᱠᱷᱚᱱ ᱫᱚ ᱵᱟᱝ ᱚᱞ ᱥᱮ ᱵᱟᱝ ᱩᱪᱷᱟᱹᱱ ᱜᱮ ᱟᱞᱮ ᱫᱚ ᱞᱟᱹᱠᱛᱤ ᱞᱮ ᱢᱚᱱᱮᱭᱟ᱾ ᱡᱚᱦᱟᱨ᱾ ᱮᱠᱟᱞ, ᱮᱱᱛᱮ ᱠᱷᱟᱱ ᱟᱵᱚ ᱵᱚᱱ ᱟᱸᱡᱚᱢ ᱠᱮᱫᱟ ᱥᱚᱭᱞᱮᱱ ᱜᱚᱢᱠᱮᱭᱟᱜ ᱠᱟᱛᱷᱟ, ᱡᱟᱦᱟᱸ ᱨᱮ ᱟᱭᱢᱟ ᱠᱤᱪᱷᱩ ᱯᱚᱭᱮᱱᱴ ᱱᱚᱰᱮ ᱥᱟᱵ ᱨᱟᱠᱟᱵ ᱟᱠᱟᱫᱟᱭ᱾ ᱟᱨ ᱵᱤᱥᱮᱥ ᱠᱚᱨᱮ ᱡᱟᱦᱟᱸᱴᱟᱜ ᱚᱞ ᱪᱮᱛᱟᱱ ᱨᱮ ᱡᱟᱹᱥᱛᱤ ᱠᱟᱛᱷᱟ ᱨᱟᱯᱟᱪᱟᱜ ᱥᱤᱨᱡᱟᱹᱣ ᱟᱠᱟᱱᱟ, ᱚᱱᱟ ᱫᱚ ᱞᱟᱞᱯᱩᱨ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱥᱟᱵᱟᱱᱟ ᱨᱚᱦᱢᱟᱱᱟᱜ ᱚᱞ ᱟᱹᱫᱤᱵᱟᱹᱥᱤ ᱥᱟᱶᱛᱟᱞ ᱨᱚᱢᱚᱱᱤ ᱥᱚᱢᱟᱡᱽ ᱳ ᱥᱟᱦᱤᱛᱛᱮᱨ ᱟᱞᱳᱠᱮ᱾ ᱮᱱᱛᱮ ᱠᱷᱟᱱ ᱱᱚᱜᱼᱚᱭ ᱱᱚᱣᱟ ᱚᱞ ᱨᱮ ᱮᱛᱚᱦᱚᱵ ᱠᱷᱚᱱᱟᱜ ᱜᱮ ᱥᱚᱭᱞᱮᱱ ᱜᱚᱢᱠᱮ ᱞᱟᱹᱭ ᱠᱮᱫᱟᱭ ᱟᱭᱢᱟ ᱠᱤᱪᱷᱩ ᱠᱟᱛᱷᱟ ᱠᱚ, ᱟᱨ ᱱᱚᱣᱟ ᱠᱚ ᱠᱟᱛᱷᱟ ᱡᱚᱛᱚ ᱦᱚᱲ ᱜᱮᱵᱚᱱ ᱟᱸᱡᱚᱢ ᱠᱮᱫᱟ᱾ ᱛᱮᱞᱟᱧ ᱦᱟᱛᱟᱣᱟ ᱜᱩᱦᱤᱨᱟᱢ ᱜᱚᱢᱠᱮ ᱴᱷᱮᱱ᱾ ᱟᱭᱢᱟ ᱥᱟᱨᱦᱟᱣ ᱥᱚᱭᱞᱮᱱ ᱵᱮᱥᱨᱟ ᱜᱚᱢᱠᱮ, ᱟᱹᱰᱤ ᱫᱟᱢᱟᱱ ᱠᱟᱛᱷᱟᱭ ᱞᱟᱹᱭ ᱠᱮᱜᱼᱟ᱾ ᱥᱟᱨᱦᱟᱣ ᱫᱚ ᱱᱚᱣᱟ ᱠᱷᱟᱹᱛᱤᱨ ᱜᱤᱧ ᱞᱟᱹᱭᱟᱭ ᱠᱟᱱᱟ ᱡᱮ ᱱᱚᱣᱟ ᱯᱩᱛᱷᱤ ᱡᱟᱦᱟᱸ ᱚᱞ ᱟᱠᱟᱱᱟ, ᱱᱚᱣᱟ ᱠᱚ ᱛᱩᱞᱟᱹ ᱡᱚᱠᱷᱟ ᱠᱟᱛᱮᱫ ᱟᱠᱚ ᱱᱚᱣᱟ ᱠᱚᱰᱨᱟ ᱵᱤᱨᱳᱫᱷᱤᱛᱟ ᱟᱠᱟᱫᱟ ᱠᱚ᱾ ᱠᱷᱚᱸᱫᱽᱨᱚᱸᱫᱤᱭᱟᱹ ᱦᱤᱥᱟᱹᱵ ᱞᱮᱠᱟᱛᱮ, ᱢᱤᱫ ᱤᱧᱦᱚᱸ ᱯᱟᱹᱴᱷᱩᱣᱟᱹ ᱞᱮᱠᱟᱛᱮ ᱤᱧᱤᱧ ᱢᱚᱱᱮᱭᱟ ᱠᱷᱚᱸᱫᱽᱨᱚᱱ ᱛᱟᱞᱟᱛᱮ, ᱛᱩᱞᱟᱹᱡᱚᱠᱷᱟ ᱛᱟᱞᱟ ᱛᱮᱜᱮ ᱢᱤᱫᱴᱟᱝ ᱱᱤᱠᱷᱩᱛ ᱡᱤᱱᱤᱥ ᱵᱮᱱᱟᱣ ᱨᱟᱠᱟᱵᱼᱟ᱾ ᱱᱚᱣᱟ ᱵᱟᱠᱷᱨᱟ ᱟᱭᱢᱟ ᱥᱟᱨᱦᱟᱣ ᱥᱚᱭᱞᱮᱱ ᱵᱮᱥᱨᱟ ᱜᱚᱢᱠᱮ ᱟᱨ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ᱾ ᱱᱚᱣᱟ ᱯᱩᱛᱷᱤ ᱨᱮ ᱯᱩᱭᱞᱩ ᱨᱮᱜᱮ ᱞᱟᱹᱭ ᱦᱩᱭ ᱞᱮᱱ ᱛᱟᱦᱮᱸᱫ, ᱤᱧᱦᱚᱸ ᱢᱟᱱᱮ ᱨᱟᱡᱟᱣᱟᱜ ᱢᱟᱭᱟᱢ, ᱨᱟᱯᱟᱡᱟᱜ ᱢᱟᱭᱟᱢ ᱤᱧᱟᱹᱜ ᱢᱟᱭᱟᱢ ᱢᱮᱱᱟᱜ ᱟᱠᱟᱫᱟ᱾ ᱚᱱᱟᱛᱮ ᱱᱚᱣᱟ ᱯᱩᱛᱷᱤ ᱤᱫᱤ ᱠᱟᱛᱮ ᱡᱚᱠᱷᱚᱱ ᱯᱩᱭᱞᱩ ᱵᱤᱛᱚᱨᱠᱚ ᱨᱟᱠᱟᱵ ᱮᱱᱟ, ᱨᱟᱡᱟ ᱞᱮᱠᱟᱜᱮ, ᱨᱟᱡᱽ ᱞᱮᱠᱟᱜᱮ ᱤᱧ ᱦᱚᱸᱧ ᱞᱟᱹᱭ ᱞᱮᱫ ᱛᱟᱦᱮᱸᱫ ᱡᱮ ᱱᱚᱣᱟ ᱯᱩᱛᱷᱤ ᱟᱞᱮ ᱞᱮ ᱥᱚᱝᱥᱳᱫᱷᱚᱱᱟ᱾ ᱯᱚᱨᱡᱟ ᱠᱚ ᱢᱮᱢᱮᱱ ᱠᱟᱱᱟ ᱱᱚᱣᱟ ᱯᱩᱛᱷᱤ ᱥᱟᱶᱛᱟᱭ ᱢᱟᱞᱚᱴ ᱮᱫᱟᱭ᱾ ᱤᱧ ᱦᱚᱸᱧ ᱢᱮᱱ ᱞᱮᱫ ᱛᱟᱦᱮᱸᱫ, ᱦᱮᱸ, ᱱᱚᱣᱟ ᱯᱩᱛᱷᱤ ᱟᱞᱮ ᱞᱮ ᱥᱚᱝᱥᱳᱫᱷᱚᱱᱟ᱾ ᱛᱚ ᱥᱚᱝᱥᱳᱫᱷᱚᱱ ᱨᱮᱱᱟᱜ ᱠᱟᱹᱢᱤ ᱦᱚᱸ ᱮᱛᱚᱦᱚᱵ ᱜᱚᱫ ᱟᱠᱟᱱᱟ, ᱢᱤᱫ ᱵᱟᱨ ᱠᱟᱹᱢᱤ ᱮᱛᱚᱦᱚᱵ ᱟᱠᱟᱱᱟ᱾ ᱛᱟᱞᱟᱨᱮ ᱡᱟᱦᱟᱸ ᱚᱵᱷᱤᱡᱳᱜᱽ ᱠᱮᱜᱼᱟ ᱡᱮ ᱱᱚᱣᱟ ᱯᱩᱛᱷᱤ ᱵᱳᱭ ᱢᱮᱞᱟ ᱨᱮ ᱟᱹᱠᱷᱨᱤᱧᱚᱜ ᱠᱟᱱᱟ, ᱱᱚᱣᱟ ᱦᱚᱸ ᱤᱧ ᱦᱚᱸ ᱦᱟᱦᱟᱲᱟᱧ ᱵᱩᱡᱷᱟᱹᱣ ᱠᱮᱜᱼᱟ᱾ ᱥᱨᱤᱯᱚᱛᱤ ᱜᱚᱢᱠᱮ ᱤᱧ ᱴᱷᱮᱱ ᱯᱷᱳᱱ ᱠᱟᱛᱮ ᱵᱟᱲᱟᱭ ᱠᱩᱞᱤ ᱠᱤᱫᱤᱧᱟ᱾ ᱨᱚᱵᱤᱱᱫᱨᱚ ᱵᱟᱵᱩ ᱴᱷᱮᱱ ᱦᱚᱸᱧ ᱠᱷᱚᱡᱽ ᱤᱧ ᱦᱟᱛᱟᱣ ᱞᱮᱫ ᱛᱟᱦᱮᱸᱫ᱾ ᱡᱮ ᱩᱱᱤ ᱦᱚᱸ ᱵᱟᱭ ᱵᱟᱲᱟᱭᱟ᱾ ᱡᱟᱭᱦᱳᱠ, ᱚᱱᱟ ᱫᱚ ᱦᱚᱭᱛᱳ ᱢᱟᱲᱟᱝ ᱨᱮᱜᱮ ᱚᱱᱟ ᱠᱚᱯᱤ ᱠᱚ ᱤᱫᱤ ᱞᱮᱱ ᱛᱟᱦᱮᱸᱫ, ᱵᱟᱝᱠᱷᱟᱱ ᱱᱚᱣᱟ ᱫᱚ ᱦᱚᱭᱛᱳ ᱫᱤᱠᱩᱣᱟᱜ ᱢᱤᱫᱴᱟᱝ ᱵᱮᱯᱟᱨ ᱢᱮᱱᱟᱜ ᱟᱠᱟᱫ ᱡᱟᱦᱟᱸ ᱟᱠᱟᱱ ᱛᱮᱜᱮ᱾ ᱛᱚ ᱚᱱᱟ ᱫᱚ ᱫᱩᱨᱵᱷᱟᱜᱽᱜᱚ ᱡᱮ ᱱᱚᱣᱟ ᱯᱩᱛᱷᱤ ᱟᱞᱮ ᱞᱮ ᱞᱟᱹᱭ ᱞᱮᱫ ᱛᱟᱦᱮᱸᱫ ᱡᱮ ᱱᱚᱣᱟ ᱥᱚᱝᱥᱳᱫᱷᱚᱱᱟ, ᱛᱟᱨᱯᱚᱨᱮ ᱵᱟᱡᱟᱨ ᱨᱮ ᱟᱹᱠᱷᱨᱤᱧᱚᱜᱼᱟ᱾ ᱤᱱᱟᱹ ᱛᱟᱭᱚᱢ ᱡᱟᱦᱟᱸᱭ ᱞᱟᱹᱭ ᱮᱫᱟ ᱡᱮ ᱱᱚᱣᱟ ᱯᱩᱛᱷᱤ ᱨᱮᱱᱟᱜ ᱠᱤᱪᱷᱩ, ᱟᱫᱚ ᱤᱧᱦᱚᱸ ᱟᱥᱚᱞᱮ ᱡᱷᱚᱛᱚ ᱠᱟᱛᱷᱟ ᱢᱚᱱᱮ ᱞᱮᱫ ᱛᱟᱦᱮᱸᱫ ᱵᱟᱹᱧ ᱞᱟᱹᱭᱟ᱾ ᱤᱧ ᱮᱛᱚᱦᱚᱵ ᱨᱮᱜᱮᱧ ᱞᱟᱹᱭ ᱞᱮᱫ ᱛᱟᱦᱮᱸᱫ ᱡᱮ ᱱᱚᱣᱟ ᱤᱫᱤ ᱠᱟᱛᱮᱫ ᱛᱤᱱᱟᱹᱜ ᱟᱵᱚ ᱢᱚᱫᱽᱫᱷᱮ ᱨᱮ ᱨᱟᱯᱟᱪᱟᱜ ᱦᱩᱭᱩᱜᱼᱟ, ᱱᱚᱣᱟ ᱫᱚ ᱟᱵᱚ ᱥᱟᱱᱛᱟᱲ ᱥᱟᱶᱛᱟ ᱨᱮᱱᱟᱜ ᱫᱚ ᱡᱟᱹᱱᱤᱡ ᱵᱷᱟᱞᱮ ᱵᱟᱝ ᱦᱩᱭᱩᱜᱼᱟ᱾ ᱮᱱᱦᱚᱸ ᱞᱟᱹᱭ ᱦᱩᱭᱩᱜ ᱠᱟᱱᱟ, ᱡᱮᱦᱮᱛᱩ ᱱᱚᱝᱠᱟᱱᱟᱜ ᱯᱨᱚᱥᱱᱚ ᱨᱟᱠᱟᱵ ᱠᱟᱱᱟ᱾ ᱟᱪᱪᱷᱟ, ᱟᱹᱫᱤᱵᱟᱹᱥᱤ ᱠᱚᱣᱟᱜ ᱩᱱᱠᱩᱣᱟᱜ ᱵᱤᱪᱚᱨᱚᱱ ᱵᱷᱩᱢᱤ, ᱩᱱᱠᱩ ᱢᱟ ᱢᱤᱫ ᱡᱟᱭᱜᱟ ᱨᱮᱢᱟ ᱵᱟᱝ ᱠᱚ ᱛᱟᱦᱮᱸ ᱠᱟᱱᱟ᱾ ᱩᱱᱠᱩ ᱚᱱᱟ ᱡᱟᱭᱜᱟ ᱨᱮ ᱪᱷᱳᱴᱳᱱᱟᱜᱽᱯᱩᱨ ᱨᱮ ᱡᱮ ᱵᱟᱠᱚ ᱛᱟᱦᱮᱸ ᱠᱟᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱛᱚ ᱟᱞᱮ ᱱᱚᱣᱟ ᱢᱟᱲᱟᱝ ᱨᱮᱞᱮ ᱞᱟᱹᱭ ᱠᱟᱜᱼᱟ ᱡᱮ ᱱᱚᱣᱟ ᱯᱩᱛᱷᱤ ᱨᱮ, ᱢᱟᱱᱮ ᱱᱚᱣᱟ ᱯᱩᱛᱷᱤ ᱨᱮᱱᱟᱜ ᱡᱟᱦᱟᱸ ᱠᱚ ᱟᱨᱴᱤᱠᱮᱞ ᱢᱮᱱᱟᱜ ᱟᱠᱟᱫᱼᱟ, ᱵᱤᱥᱮᱥ ᱠᱟᱭᱛᱮ ᱥᱟᱵᱟᱱᱟ ᱨᱚᱦᱚᱢᱟᱱᱟᱜ ᱡᱟᱦᱟᱸ ᱟᱨᱴᱤᱠᱮᱞ, ᱱᱚᱣᱟ ᱟᱨᱴᱤᱠᱮᱞ ᱩᱱᱤ ᱱᱟᱣᱟ ᱜᱮ ᱚᱞ ᱮᱫᱟᱭ, ᱮᱵᱚᱝ ᱱᱚᱣᱟ ᱟᱨᱴᱤᱠᱮᱞ ᱨᱚᱵᱤᱱᱫᱨᱚ ᱵᱟᱵᱩ ᱦᱚᱸᱭ ᱞᱟᱹᱭ ᱠᱟᱫᱟ ᱡᱮ ᱱᱚᱣᱟ ᱟᱨᱴᱤᱠᱮᱞ ᱫᱚ ᱟᱡ ᱮ ᱧᱮᱞ ᱟᱠᱟᱫᱟᱭ᱾ ᱛᱚ ᱠᱟᱹᱴᱤᱡ ᱛᱟᱞᱟᱝ ᱞᱚᱜᱚᱱ ᱢᱟᱪᱷᱟ ᱠᱟᱹᱢᱤ ᱠᱷᱟᱹᱛᱤᱨ ᱠᱤᱪᱷᱩ ᱴᱮᱠᱱᱤᱠᱮᱞ ᱡᱟᱭᱜᱟ, ᱢᱟᱱᱮ ᱩᱯᱚᱥᱛᱷᱟᱯᱚᱱ ᱨᱮᱱᱟᱜ ᱛᱨᱩᱴᱤ ᱢᱮᱱᱟᱜ ᱟᱠᱟᱫᱼᱟ, ᱱᱚᱣᱟ ᱟᱞᱮ ᱞᱮ ᱯᱟᱹᱛᱭᱟᱹᱣ ᱟᱠᱟᱱᱟ᱾ ᱛᱚ ᱱᱚᱣᱟ ᱨᱮ ᱡᱟᱦᱟᱸ ᱪᱤᱛᱟᱹᱨ ᱠᱚ ᱢᱮᱱᱟᱜ ᱟᱠᱟᱫᱼᱟ, ᱱᱟᱥᱮᱱᱟᱜ ᱴᱮᱠᱱᱤᱠᱮᱞ ᱵᱟᱫ ᱠᱟᱛᱮ, ᱤᱧ ᱟᱨᱦᱚᱸ ᱵᱟᱨ ᱵᱟᱨ ᱤᱧ ᱞᱟᱹᱭ ᱮᱫᱟ ᱡᱮ ᱱᱚᱣᱟ ᱠᱚ ᱠᱟᱛᱷᱟ ᱤᱧ ᱵᱟᱹᱧ ᱞᱟᱹᱭᱟ ᱢᱮᱱᱛᱮ, ᱮᱱᱦᱚᱸ ᱤᱧ ᱞᱟᱹᱭ ᱦᱩᱭᱩᱜ ᱠᱟᱱ ᱛᱤᱧᱟ, ᱡᱮᱦᱮᱛᱩ ᱟᱹᱰᱤ ᱫᱤᱱ ᱤᱧ ᱢᱮᱱ ᱛᱟᱦᱮᱸᱫ ᱵᱟᱹᱧ ᱞᱟᱹᱭᱟ ᱢᱮᱱᱛᱮ᱾ ᱛᱚ ᱴᱮᱠᱱᱤᱠᱮᱞ ᱠᱟᱛᱷᱟ ᱵᱟᱫ ᱠᱟᱛᱮ ᱡᱟᱦᱟᱸ ᱠᱚ ᱪᱤᱛᱟᱹᱨ ᱢᱮᱱᱟᱜᱼᱟ, ᱤᱧᱤᱧ ᱢᱚᱱᱮᱭᱟ ᱯᱩᱨᱟᱹᱯᱩᱨᱤ ᱚᱥᱥᱤᱠᱟᱨ ᱫᱚ ᱵᱟᱝ ᱜᱟᱱᱚᱜᱼᱟ᱾ ᱛᱚᱵᱮ ᱦᱮᱸ, ᱱᱚᱣᱟ ᱟᱵᱚ ᱪᱤᱛᱟᱹᱨ, ᱱᱚᱣᱟ ᱪᱤᱛᱨᱚ ᱫᱚ ᱥᱩᱫᱷᱩᱢᱟᱛᱨᱚ ᱟᱵᱚ ᱥᱟᱱᱛᱟᱞ ᱫᱚ ᱵᱟᱝᱟ, ᱢᱟᱱᱮ ᱥᱩᱫᱷᱩ ᱟᱹᱫᱤᱵᱟᱹᱥᱤ ᱥᱟᱱᱛᱟᱞ ᱫᱚ ᱵᱟᱝᱟ, ᱱᱚᱣᱟ ᱪᱤᱛᱨᱚ ᱫᱚ ᱫᱤᱠᱩ ᱠᱚᱴᱷᱮᱱ ᱦᱚᱸ ᱢᱮᱱᱟᱜ ᱟᱠᱟᱫᱼᱟ᱾ ᱚᱱᱟ ᱪᱤᱛᱨᱚ ᱜᱮ ᱱᱚᱰᱮ ᱥᱟᱵ ᱨᱟᱠᱟᱵ ᱟᱠᱟᱱᱟ᱾ ᱛᱚ ᱟᱵᱚ ᱥᱟᱱᱛᱟᱲ ᱥᱟᱶᱛᱟ ᱨᱮ ᱡᱮ ᱵᱟᱹᱱᱩᱜ ᱟᱠᱟᱫ ᱱᱚᱣᱟ ᱪᱤᱛᱨᱚ, ᱤᱧ ᱱᱚᱣᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱟᱱᱮ ᱵᱟᱹᱱᱩᱜᱼᱟ ᱱᱚᱣᱟ ᱠᱟᱛᱷᱟ ᱫᱚ ᱵᱟᱝ ᱞᱟᱹᱭ ᱜᱟᱱᱚᱜᱼᱟ᱾ ᱡᱮᱞᱮᱠᱟ, ᱡᱟᱦᱟᱸ ᱠᱚ ᱪᱤᱛᱨᱚ ᱚᱠᱟ ᱚᱠᱟ ᱪᱤᱛᱟᱹᱨ ᱨᱮᱱᱟᱜ ᱠᱟᱛᱷᱟᱢ ᱢᱮᱱᱫᱟ, ᱜᱚᱦᱤᱨᱟᱢ ᱜᱚᱢᱠᱮ? ᱦᱮᱸ, ᱡᱟᱦᱟᱸ ᱠᱚ ᱚᱵᱷᱤᱡᱳᱜᱽ ᱨᱟᱠᱟᱵ ᱠᱟᱱᱟ ᱡᱮ ᱢᱟᱹᱱ ᱥᱚᱱᱢᱟᱱ, ᱢᱟᱹᱱ ᱥᱚᱱᱢᱟᱱ ᱠᱩᱲᱤ, ᱟᱢ ᱱᱟᱭᱠᱮ ᱢᱮᱱᱟᱭᱟ, ᱱᱟᱭᱠᱮ ᱮᱨᱟ, ᱱᱟᱭᱠᱮ ᱵᱚᱸᱜᱟᱭ ᱟᱹᱜᱩᱭᱟᱭ, ᱦᱮᱡ ᱠᱟᱛᱮ ᱡᱟᱸᱜᱟᱭ ᱟᱹᱨᱩᱵᱮᱭᱟᱭ ᱱᱟᱭᱠᱮ ᱮᱨᱟ, ᱱᱚᱣᱟ ᱜᱮ ᱠᱤ ᱠᱩᱲᱤ ᱦᱚᱯᱚᱱᱟᱜ ᱢᱟᱹᱱ? ᱟᱵᱚ ᱩᱭᱦᱟᱹᱨ ᱢᱟᱵᱚᱱ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱤᱝᱵᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱚᱸᱰᱮ ᱛᱚ ᱢᱮᱱᱟᱜ ᱟᱠᱟᱫ᱾ ᱡᱚᱠᱷᱚᱱ ᱞᱤᱴᱟᱹ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱥᱟᱢᱟᱝ ᱨᱮ ᱢᱤᱫ ᱯᱟᱱᱛᱮ ᱛᱮ ᱫᱩᱲᱩᱵ ᱠᱟᱛᱮᱫ ᱢᱟᱨᱟᱝ ᱵᱩᱨᱩ ᱠᱷᱚᱱ ᱮᱦᱚᱵ ᱠᱟᱛᱮᱫ ᱡᱷᱚᱛᱚ ᱥᱟᱢᱟᱝ ᱨᱮ ᱩᱱᱠᱤᱱᱮ ᱪᱚᱰᱚᱨ ᱞᱮᱫ ᱛᱟᱦᱮᱸᱫ ᱠᱤᱱ ᱦᱟᱺᱰᱤ, ᱩᱱᱠᱤ ᱠᱩᱲᱤ ᱦᱚᱯᱚᱱ ᱩᱱᱠᱩ ᱯᱤᱞᱪᱩ ᱵᱩᱲᱦᱤ ᱚᱸᱰᱮ ᱠᱷᱚᱱ ᱠᱤ ᱪᱟᱞᱟᱜ ᱮ ᱞᱟᱹᱭ ᱟᱫᱮ ᱛᱟᱦᱮᱸᱫ? ᱢᱮᱱᱠᱷᱟᱱ ᱱᱤᱛᱚᱜ ᱟᱵᱚ ᱵᱚᱸᱜᱟ ᱪᱚᱰᱚᱨ ᱴᱷᱟᱶ ᱨᱮ ᱟᱵᱚᱨᱤᱱ ᱡᱟᱦᱟᱸ ᱨᱮᱫᱚ ᱡᱟᱦᱮᱨ ᱮᱨᱟ ᱢᱮᱱᱟᱭᱟ, ᱡᱟᱦᱮᱨ ᱮᱨᱟ, ᱢᱟᱨᱟᱝ ᱵᱩᱨᱩ, ᱱᱩᱠᱩ ᱵᱚᱸᱜᱟ, ᱟᱵᱚ ᱵᱚᱸᱜᱟ ᱢᱟᱛᱚ ᱠᱚᱲᱟ ᱦᱚᱯᱚᱱ ᱨᱮᱱ ᱫᱚᱠᱚ ᱵᱟᱝ ᱠᱟᱱᱟ, ᱠᱩᱲᱤ ᱦᱚᱯᱚᱱ ᱨᱮᱱ ᱦᱚᱸ ᱠᱟᱱ ᱜᱮᱭᱟ᱾ ᱮᱱᱠᱷᱟᱱ ᱟᱵᱚ ᱚᱱᱟ ᱵᱚᱸᱜᱟ ᱪᱚᱰᱚᱨ ᱴᱷᱟᱶ ᱨᱮ ᱠᱩᱲᱤ ᱦᱚᱯᱚᱱ ᱠᱤᱵᱚᱱ ᱥᱩᱨ ᱦᱚᱪᱚ ᱟᱠᱚ ᱠᱟᱱᱟ? ᱩᱱᱠᱩ ᱦᱟᱺᱰᱤ ᱠᱚ ᱦᱟᱹᱨᱟ, ᱯᱷᱩᱲᱩᱜ ᱠᱚ ᱯᱟᱹᱴᱤᱭᱟ, ᱦᱟᱺᱰᱤ ᱠᱚ ᱵᱚᱰᱚᱡᱟ, ᱛᱟᱝ ᱩᱰᱩᱠᱟᱠᱚ, ᱠᱚᱲᱟ ᱦᱚᱯᱚᱱ ᱠᱚ ᱵᱚᱸᱜᱟᱭᱟ, ᱧᱩᱭᱟᱠᱚ ᱟᱨ ᱚᱱᱟ ᱟᱹᱭᱴᱷᱟᱹ ᱠᱚ ᱜᱤᱛᱤᱞ ᱥᱟᱯᱷᱟᱭᱟ᱾ ᱱᱚᱣᱟ ᱜᱮ ᱠᱤ ᱢᱟᱹᱱ? ᱠᱟᱛᱷᱟ ᱤᱧ ᱵᱟᱹᱧ ᱞᱟᱹᱭᱟ ᱢᱮᱱᱛᱮᱧ ᱞᱟᱹᱭ ᱞᱮᱫ ᱛᱟᱦᱮᱸᱫ, ᱠᱟᱨᱚᱱ ᱱᱚᱣᱟ ᱤᱫᱤ ᱠᱟᱛᱮᱫ ᱡᱮᱦᱮᱛᱩ ᱨᱟᱯᱟᱪᱟᱜ ᱨᱟᱠᱟᱵ ᱠᱟᱱᱟ, ᱤᱧ ᱫᱩᱧ ᱢᱚᱱᱮᱭᱟ ᱡᱮ ᱱᱚᱣᱟ ᱫᱚ ᱥᱚᱝᱥᱳᱫᱷᱚᱱ ᱞᱟᱹᱠᱛᱤ ᱠᱟᱱᱟ᱾ ᱤᱧ ᱦᱚᱸᱧ ᱞᱟᱹᱭ ᱞᱮᱫ ᱛᱟᱦᱮᱸᱫ᱾ ᱛᱚ ᱱᱤᱛᱚᱜ ᱤᱧ ᱞᱟᱹᱭᱮᱫ ᱜᱮᱭᱟ ᱥᱮ ᱤᱧᱟᱹᱜ ᱦᱚᱲᱢᱚ ᱨᱮ ᱡᱩᱫᱤ ᱨᱟᱡᱟ ᱨᱮᱱᱟᱜ ᱢᱟᱭᱟᱢ ᱢᱮᱱᱟᱜᱼᱟ, ᱤᱧ ᱨᱟᱡᱟ ᱞᱮᱠᱟ ᱜᱤᱧ ᱞᱟᱹᱭᱫᱟ᱾ ᱢᱤᱫ ᱚᱠᱛᱚ ᱯᱚᱨᱡᱟ ᱠᱚᱠᱚ ᱞᱟᱹᱭ ᱞᱮᱫ ᱛᱟᱦᱮᱸᱫ ᱡᱮ ᱱᱚᱣᱟ ᱯᱩᱛᱷᱤ ᱥᱚᱝᱥᱳᱫᱷᱚᱱ ᱦᱩᱭᱩᱜᱼᱟ᱾ ᱤᱧ ᱦᱚᱸᱧ ᱢᱮᱱ ᱞᱮᱫ ᱛᱟᱦᱮᱸᱫ, ᱦᱮᱸ, ᱱᱚᱣᱟ ᱯᱩᱛᱷᱤ ᱥᱚᱝᱥᱳᱫᱷᱚᱱ ᱦᱩᱭᱩᱜᱼᱟ᱾ ᱢᱮᱱᱠᱷᱟᱱ ᱱᱤᱛᱚᱜ ᱯᱚᱨᱡᱟ ᱮᱨᱟ ᱠᱚᱠᱚ ᱞᱟᱹᱭ ᱮᱫᱟ ᱡᱮ ᱢᱟᱹᱱ ᱵᱟᱝ ᱠᱚ ᱧᱟᱢ ᱮᱫᱟ, ᱢᱟᱹᱱ ᱵᱟᱝ ᱠᱚ ᱧᱟᱢ ᱮᱫᱟ᱾ ᱡᱟᱦᱟᱸ ᱢᱟᱹᱱ ᱮᱢ ᱨᱮᱱᱟᱜ ᱠᱟᱛᱷᱟ, ᱚᱱᱟ ᱵᱟᱝ ᱠᱚ ᱧᱟᱢ ᱮᱫᱟ᱾ ᱟᱵᱚ ᱡᱩᱫᱤ ᱱᱟᱜᱟᱢ, ᱟᱵᱚᱣᱟᱜ ᱡᱩᱫᱤ ᱡᱟᱦᱟᱸ ᱢᱤᱛᱷᱳᱞᱚᱡᱤ ᱢᱮᱱᱟᱜ ᱟᱠᱟᱫᱼᱟ, ᱟᱵᱚᱣᱟᱜ ᱡᱩᱫᱤ ᱦᱚᱲ ᱠᱚᱨᱮᱱ ᱢᱟᱱᱮ ᱯᱩᱛᱷᱤ ᱠᱚ ᱡᱩᱫᱤ ᱟᱵᱚ ᱵᱚᱱ ᱯᱟᱲᱦᱟᱣᱟ, ᱛᱟᱦᱚᱞᱮ ᱟᱵᱚ ᱱᱤᱛᱚᱜ ᱡᱟᱦᱟᱸ ᱞᱮᱠᱟ ᱥᱟᱶᱛᱟ ᱢᱮᱱᱟᱜ ᱟᱠᱟᱫᱼᱟ, ᱱᱚᱝᱠᱟ ᱠᱤ ᱛᱟᱦᱮᱸ ᱠᱟᱱᱟ? ᱟᱵᱚᱱᱟᱜ ᱵᱟᱯᱞᱟ ᱠᱤ ᱱᱚᱝᱠᱟ ᱛᱟᱦᱮᱸ ᱠᱟᱱᱟ? ᱟᱵᱚ ᱵᱚᱱ ᱵᱟᱲᱟᱭᱟ ᱵᱚᱭᱦᱟ ᱵᱚᱭᱦᱟ ᱠᱤᱱ ᱵᱟᱯᱞᱟ᱾ ᱟᱵᱚ ᱡᱩᱫᱤ ᱠᱩᱠᱞᱤᱭᱟᱹᱧ ᱡᱮ ᱵᱚᱭᱦᱟ ᱵᱚᱭᱦᱟ ᱵᱟᱝ ᱵᱚᱱ ᱵᱟᱯᱞᱟᱜ ᱠᱟᱱᱟ ᱪᱮᱫᱟᱜ? ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮ ᱯᱩᱥᱴᱟᱹ ᱚᱞ ᱢᱮᱱᱟᱜᱼᱟ, ᱥᱤᱸᱫᱩᱨ ᱪᱚᱞᱚᱱ ᱵᱟᱝ ᱛᱟᱦᱮᱸ ᱠᱟᱱᱟ᱾ ᱟᱵᱚ ᱥᱤᱸᱫᱩᱨ ᱵᱚᱱ ᱪᱚᱞ ᱮᱫᱟ ᱪᱮᱫᱟᱜ? ᱯᱩᱥᱴᱟᱹ ᱚᱞ ᱢᱮᱱᱟᱜᱼᱟ ᱡᱮ ᱟᱵᱚ ᱦᱚᱲ ᱠᱚᱫᱚ ᱵᱟᱝ ᱵᱚᱱ ᱨᱟᱯᱟᱜ ᱠᱚ ᱛᱟᱦᱮᱸᱫ᱾ ᱟᱵᱚ ᱵᱚᱱ ᱨᱟᱯᱟᱜᱮᱫ ᱠᱚᱣᱟ ᱪᱮᱫᱟᱜ? ᱟᱹᱰᱤᱜᱟᱱ ᱟᱹᱨᱩ ᱯᱷᱮᱨᱟᱣ ᱟᱠᱟᱱᱟ᱾ ᱡᱟᱦᱟᱸᱭ ᱠᱚ ᱥᱟᱶᱛᱟ ᱤᱫᱤ ᱠᱟᱛᱮ ᱠᱚ ᱞᱟᱹᱲᱦᱟᱹᱭ ᱠᱟᱱᱟ, ᱟᱭᱢᱟ ᱥᱟᱨᱦᱟᱣ᱾ ᱱᱚᱣᱟ ᱥᱟᱶᱛᱟ ᱟᱴᱠᱟᱣ ᱵᱟᱢ ᱫᱟᱲᱮᱭᱟᱜᱼᱟ᱾ ᱠᱟᱨᱚᱱ ᱯᱚᱨᱤᱵᱚᱨᱛᱚᱱᱚᱜ ᱜᱮᱭᱟ᱾ ᱛᱮᱦᱮᱧ ᱠᱷᱚᱱ ᱦᱟᱡᱟᱨ ᱦᱟᱡᱟᱨ ᱵᱚᱪᱷᱚᱨ ᱟᱵᱚ ᱱᱚᱣᱟ ᱡᱚᱠᱷᱚᱱ ᱯᱨᱟᱠ ᱟᱨᱡᱚ ᱡᱟᱹᱛᱤ ᱠᱟᱱᱟ ᱵᱚᱱ, ᱟᱵᱚ ᱱᱚᱣᱟ ᱫᱚ ᱜᱚᱨᱚᱵᱽ ᱨᱮᱱᱟᱜ ᱠᱟᱛᱷᱟ ᱠᱟᱱᱟ, ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱥᱚᱝᱥᱠᱨᱤᱛᱤ ᱞᱟᱹᱭᱛᱮ ᱡᱟᱦᱟᱸ ᱥᱚᱝᱜᱟ, ᱟᱹᱫᱤᱵᱟᱹᱥᱤᱭᱟᱜ ᱡᱟᱦᱟᱸ ᱥᱚᱝᱜᱟ, ᱟᱵᱚ ᱟᱹᱫᱤᱵᱟᱹᱥᱤ ᱠᱚᱴᱷᱮᱱ ᱚᱱᱟ ᱥᱚᱝᱜᱟ ᱛᱤᱱᱟᱹᱜ ᱢᱮᱱᱟᱜ ᱟᱠᱟᱫᱼᱟ? ᱟᱹᱫᱤᱵᱟᱹᱥᱤ ᱞᱟᱹᱭᱛᱮ ᱡᱟᱦᱟᱸ ᱵᱚᱱ ᱵᱩᱡᱷᱟᱹᱣᱟ, ᱟᱹᱫᱤᱵᱟᱹᱥᱤ ᱤᱧᱟᱹᱜ ᱴᱟᱭᱴᱮᱞ ᱠᱤᱥᱠᱩ, ᱵᱮᱥᱨᱟ, ᱵᱟᱥᱠᱮ, ᱱᱚᱣᱟ ᱜᱮ ᱠᱤ ᱟᱹᱫᱤᱵᱟᱹᱥᱤ ᱨᱮᱱᱟᱜ ᱢᱟᱨᱟᱝ ᱯᱚᱨᱤᱪᱚᱭ? ᱱᱚᱣᱟ ᱫᱚ ᱵᱟᱝ ᱠᱟᱱᱟ᱾ ᱛᱚ ᱱᱚᱝᱠᱟᱱᱟᱜ ᱦᱟᱡᱟᱨ ᱦᱟᱡᱟᱨ ᱠᱩᱠᱞᱤ᱾ ᱟᱵᱚ ᱠᱤ ᱢᱟᱹᱡᱷᱤ ᱢᱮᱱᱟᱭᱟ, ᱵᱤᱪᱟᱹᱨᱟᱭ, ᱢᱟᱹᱡᱷᱤ ᱮᱨᱟ ᱠᱤ ᱵᱤᱪᱟᱹᱨ ᱨᱮᱱᱟᱜ ᱫᱟᱣ ᱵᱚᱱ ᱮᱢ ᱠᱟᱣᱫᱮᱭᱟ? ᱱᱚᱝᱠᱟᱱᱟᱜ ᱟᱨᱦᱚᱸ ᱟᱹᱰᱤ ᱵᱷᱚᱨᱟᱜ ᱠᱩᱠᱞᱤ ᱢᱮᱱᱟᱜ ᱟᱠᱟᱫ, ᱟᱫᱚ ᱤᱧᱦᱚᱸ ᱵᱮᱥᱤ ᱵᱟᱹᱧ ᱞᱟᱹᱭᱫᱟ᱾ ᱮᱱᱦᱚᱸ ᱡᱚᱠᱷᱚᱱ ᱠᱩᱠᱞᱤ ᱱᱤᱦᱟᱹᱛ ᱜᱮ ᱱᱚᱣᱟ ᱤᱫᱤ ᱠᱟᱛᱮ ᱠᱟᱛᱷᱟ ᱨᱟᱠᱟᱵ ᱠᱟᱱᱟ, ᱛᱚ ᱱᱚᱣᱟ ᱤᱧ ᱢᱤᱫ ᱵᱟᱨ ᱠᱟᱛᱷᱟ ᱯᱩᱛᱷᱤ ᱠᱷᱚᱱ ᱜᱤᱧ ᱞᱟᱹᱭᱫᱟ ᱡᱮ ᱟᱵᱚᱣᱟᱜ ᱥᱟᱶᱛᱟ ᱫᱚ ᱯᱟᱞᱴᱟᱣ ᱟᱠᱟᱱᱟ, ᱯᱟᱞᱴᱟᱣ ᱠᱟᱱᱟ ᱪᱮᱫ ᱤᱭᱟᱹ ᱪᱮᱛᱚᱝ, ᱢᱟᱱᱮ ᱪᱮᱫ ᱤᱭᱟᱹ ᱪᱮᱛᱚᱝ, ᱢᱟᱱᱮ ᱥᱚᱪᱮᱛᱚᱱ ᱵᱷᱟᱵ ᱛᱮᱜᱮ ᱱᱚᱣᱟ ᱟᱹᱲᱟᱹᱧ ᱵᱮᱵᱚᱦᱟᱨ ᱮᱫᱟ ᱡᱮ ᱪᱮᱫ ᱠᱷᱟᱹᱛᱤᱨ ᱪᱮᱪᱚᱝ ᱟᱵᱚᱣᱟᱜ ᱥᱟᱶᱛᱟ ᱫᱚ ᱱᱚᱝᱠᱟ ᱵᱟᱝ ᱛᱟᱦᱮᱸ ᱠᱟᱱᱟ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱨᱮ ᱯᱩᱥᱴᱟᱹᱣ ᱚᱞ ᱢᱮᱱᱟᱜ ᱟᱠᱟᱫᱼᱟ᱾ ᱚᱸᱰᱮ ᱡᱩᱫᱤ ᱵᱟᱵᱚᱱ ᱧᱮᱞᱟ, ᱯᱨᱤᱥᱴᱷᱟᱹ ᱱᱚᱢᱵᱚᱨ 15, ᱚᱸᱰᱮ ᱠᱚᱞᱭᱟᱱ ᱦᱟᱲᱟᱢᱮ ᱚᱞ ᱟᱠᱟᱫᱟᱭ, ᱡᱟᱦᱟᱸ ᱫᱚ ᱟᱵᱚ ᱴᱷᱮᱱ ᱡᱷᱚᱛᱚ ᱦᱚᱲ ᱴᱷᱮᱱ ᱜᱮ ᱚᱱᱟ ᱯᱩᱛᱷᱤ ᱢᱮᱱᱟᱜ ᱟᱠᱟᱫᱼᱟ᱾ ᱩᱱᱤ ᱚᱞ ᱟᱠᱟᱫᱟᱭ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱛᱚ ᱱᱚᱰᱮ ᱚᱞ ᱟᱠᱟᱫᱟᱭ, ᱠᱷᱟᱱ ᱜᱮ ᱫᱤᱥᱚᱢ ᱨᱮᱱ ᱦᱚᱲ ᱠᱚ ᱡᱟᱨᱣᱟᱭᱮᱱᱟ, ᱛᱚᱯᱮ ᱥᱟᱨᱡᱚᱢ ᱞᱟᱵᱟᱲ ᱟᱛᱱᱟᱜ ᱞᱟᱲᱮᱭᱟ ᱢᱟᱛᱠᱚᱢ ᱵᱩᱴᱟᱹᱨᱮ ᱯᱚᱨᱟᱭᱱᱤ ᱥᱟᱠᱟᱢ ᱟᱴᱮᱫ ᱠᱟᱛᱮᱫ ᱟᱨ ᱠᱮᱨᱮ ᱰᱟᱹᱰᱤ ᱫᱟᱜ ᱧᱩ ᱠᱟᱛᱮᱫ 12 ᱥᱮᱨᱢᱟ ᱪᱚᱝ 12 ᱢᱟᱦᱟ ᱪᱚᱝ ᱠᱚ ᱟᱪᱟᱨ ᱠᱮᱫ, ᱵᱤᱪᱟᱹᱨ ᱠᱮᱫ ᱛᱟᱠᱚ, ᱵᱟᱝᱢᱟ ᱛᱮᱦᱮᱧ ᱠᱷᱚᱱ ᱫᱚ ᱱᱟᱨᱛᱟ ᱦᱤᱞᱳᱜ, ᱟᱨᱚ ᱠᱤᱪᱷᱩ ᱠᱤᱪᱷᱩ ᱞᱟᱭᱤᱱ ᱫᱚ ᱵᱟᱹᱧ ᱞᱟᱹᱭ ᱮᱫᱟ᱾ ᱤᱱᱟᱹ ᱛᱟᱭᱚᱢᱮ ᱚᱞ ᱮᱫᱟ ᱡᱮ ᱱᱚᱰᱮ ᱫᱚ ᱦᱟᱯᱲᱟᱢ ᱠᱚ ᱨᱮᱭᱟᱜ ᱞᱮᱜᱟᱪᱟᱨ ᱪᱮᱫ ᱤᱭᱟᱹᱛᱮ ᱪᱚᱝ ᱠᱚ ᱩᱴᱷᱟᱹᱣ ᱠᱮᱫᱼᱟ᱾ ᱢᱟᱱᱮ ᱢᱤᱫ ᱚᱠᱛᱚ ᱟᱵᱚ ᱡᱟᱦᱟᱸᱭ ᱠᱚᱵᱚᱱ ᱞᱟᱹᱭᱫᱟ ᱡᱮ ᱥᱟᱶᱛᱟ ᱵᱚᱱ ᱥᱟᱵ ᱫᱚᱦᱚᱭᱟ, ᱤᱧᱤᱧ ᱞᱟᱹᱭᱟ ᱥᱟᱶᱛᱟ ᱫᱚ ᱥᱟᱵ ᱫᱚᱦᱚ ᱨᱮᱱᱟᱜ ᱠᱷᱚᱢᱚᱛᱟ ᱚᱠᱚᱭᱟᱜ ᱦᱚᱸ ᱵᱟᱹᱱᱩᱜᱼᱟ᱾ ᱱᱤᱛᱚᱜ ᱵᱟᱦᱟ ᱵᱟᱥᱠᱮ ᱦᱤᱞᱳᱜ ᱵᱟᱦᱟ ᱮᱱᱮᱡ ᱵᱟᱝ ᱠᱟᱛᱮᱫ ᱟᱵᱚ ᱚᱨᱠᱮᱥᱴᱨᱟ ᱧᱮᱞᱚᱜ ᱠᱟᱱᱟ, ᱟᱴᱠᱟᱣ ᱫᱟᱲᱮᱭᱟᱜ ᱠᱟᱱᱟ ᱵᱚᱱ? ᱟᱵᱚ ᱟᱛᱩ ᱨᱮ ᱵᱟᱦᱟ, ᱢᱟᱜ ᱢᱚᱬᱮ, ᱮᱴᱟᱜ ᱵᱚᱸᱜᱟ ᱵᱩᱨᱩ ᱵᱟᱫ ᱠᱟᱛᱮᱫ ᱥᱚᱨᱚᱥᱚᱛᱤ ᱠᱚ ᱵᱚᱸᱜᱟ ᱟᱭ ᱠᱟᱱᱟ᱾ ᱟᱨᱦᱚᱸ ᱮᱢᱟᱱᱟᱜ ᱱᱚᱝᱠᱟᱱᱟᱜ ᱢᱮᱱᱟᱜ ᱟᱠᱟᱫᱼᱟ᱾ ᱛᱟᱦᱞᱮ ᱜᱟᱹᱦᱤᱨᱟᱢ ᱜᱚᱢᱠᱮ, ᱟᱢ ᱠᱤᱢ ᱢᱮᱱ ᱦᱚᱪᱚᱭᱮᱫᱟ ᱟᱵᱚᱣᱟᱜ ᱯᱚᱱ ᱯᱨᱚᱛᱷᱟ ᱵᱟᱹᱱᱩᱜᱼᱟ, ᱚᱱᱟ ᱯᱚᱱ ᱯᱨᱚᱛᱷᱟ ᱨᱮ ᱵᱚᱫᱚᱞ ᱦᱤᱡᱩᱜ ᱢᱟ? ᱦᱟᱯᱮ, ᱟᱹᱣᱨᱤ ᱢᱩᱪᱟᱹᱫᱚᱜᱼᱟ᱾ ᱡᱮ ᱦᱚᱸᱜᱼᱚᱭ ᱡᱮ ᱪᱮᱫ ᱤᱭᱟᱹᱛᱮ ᱪᱚᱝ, ᱥᱩᱫᱷᱩ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱫᱚ ᱵᱟᱝᱟ, ᱟᱵᱚ ᱡᱩᱫᱤ ᱵᱚᱝᱜᱚ ᱥᱚᱝᱥᱠᱨᱤᱛᱤ ᱛᱮ ᱯᱨᱟᱠ ᱵᱳᱭᱫᱤᱠ ᱯᱨᱚᱵᱷᱟᱵᱽ, ᱱᱚᱣᱟ ᱯᱩᱛᱷᱤ ᱵᱚᱱ ᱯᱟᱲᱦᱟᱣᱟ, ᱱᱚᱣᱟ ᱯᱩᱛᱷᱤ ᱵᱟᱝᱞᱟᱛᱮ ᱢᱮᱱᱟᱜ ᱟᱠᱟᱫ, ᱱᱚᱣᱟ ᱯᱩᱛᱷᱤ ᱨᱮ ᱫᱷᱤᱨᱮᱱᱫᱨᱚᱱᱟᱛᱷ ᱵᱟᱥᱠᱮᱭᱟᱜ ᱚᱞ᱾ ᱛᱚ ᱫᱷᱤᱨᱮᱱᱫᱨᱚᱱᱟᱛᱷ ᱵᱟᱥᱠᱮᱭᱟᱜ ᱯᱩᱛᱷᱤ ᱨᱮ ᱚᱞ ᱢᱮᱱᱟᱜ ᱟᱠᱟᱫᱼᱟ, মেয়েদের অধিকার এই সময়েই প্রথম খর্ব করা হয় এবং তারা পৈতৃক সম্পত্তির উত্তরাধিকারী হতে পারবে না বলেও ঠিক হয়। বিবাহের পর মেয়েদের পিতৃগৃহে গৃহদেবতার পূজা অর্চনায় অংশগ্রহণ নিষেধ হলো। আজও আদিবাসী মেয়েরা এই প্রাচীন ধারাটি মুখ বুজে মেনে চলেছে। ᱤᱧᱟᱹᱜ ᱠᱟᱛᱷᱟ ᱫᱚ ᱦᱩᱭᱩᱜ ᱠᱟᱱᱟ, ᱟᱨᱦᱚᱸ ᱤᱧᱟᱹᱜ ᱟᱥᱚᱞᱮ ᱤᱢᱳᱥᱚᱱ ᱥᱮᱴᱮᱨᱚᱜ ᱠᱟᱱᱟᱧ ᱢᱚᱱᱮ ᱞᱮᱫ ᱛᱟᱦᱮᱸᱫ ᱱᱚᱣᱟ ᱤᱫᱤ ᱠᱟᱛᱮᱫ ᱵᱟᱹᱧ ᱢᱮᱱᱟ, ᱮᱱᱦᱚᱸ ᱞᱟᱹᱭ ᱦᱩᱭᱩᱜ ᱠᱟᱱ ᱛᱤᱧᱟ ᱡᱮ ᱤᱧᱟᱹᱜ ᱠᱟᱛᱷᱟ ᱫᱚ ᱦᱩᱭᱩᱜ ᱠᱟᱱᱟ, ᱟᱵᱚ ᱥᱟᱶᱛᱟ ᱡᱩᱫᱤ ᱟᱵᱚ ᱫᱚᱦᱚ ᱥᱟᱱᱟᱭᱮᱫ ᱵᱚᱱᱟ, ᱛᱟᱦᱚᱞᱮ ᱠᱷᱟᱱ ᱫᱚ ᱚᱠᱟ ᱟᱹᱨᱩ ᱯᱷᱮᱨᱟᱣ ᱟᱠᱟᱱᱟ, ᱦᱟᱸᱰᱮ ᱱᱟᱰᱮ ᱠᱷᱚᱱ ᱵᱚᱱ ᱦᱟᱛᱟᱣ ᱟᱠᱟᱫᱟ, ᱚᱱᱟ ᱥᱟᱶᱛᱟ ᱵᱟᱧᱪᱟᱣ ᱫᱚᱦᱚ ᱨᱮᱱᱟᱜ ᱠᱳᱱᱳ ᱞᱟᱹᱠᱛᱤ ᱵᱟᱹᱱᱩᱜ ᱟᱠᱟᱫᱟ᱾ ᱟᱵᱚᱱᱟᱜ ᱡᱟᱦᱟᱸ ᱨᱤᱞᱟᱹᱢᱟᱞᱟ ᱥᱟᱶᱛᱟ ᱛᱟᱦᱮᱸ ᱠᱟᱱᱟ, ᱡᱟᱦᱟᱸ ᱢᱟᱨᱮ ᱯᱩᱛᱷᱤ ᱠᱚᱨᱮ ᱢᱮᱱᱟᱜ ᱟᱠᱟᱫ, ᱚᱱᱟ ᱵᱚᱱ ᱟᱹᱜᱩᱭ ᱢᱟ᱾ ᱱᱚᱰᱮ ᱛᱚ ᱚᱞ ᱯᱩᱥᱴᱟᱹᱣ ᱚᱞ ᱢᱮᱱᱟᱜ ᱟᱠᱟᱫ, ᱛᱟᱨ ᱢᱟᱱᱮ ᱱᱚᱣᱟ ᱢᱟᱲᱟᱝ ᱨᱮᱫᱚ ᱠᱩᱲᱤ ᱦᱚᱯᱚᱱ ᱠᱚ ᱡᱟᱦᱮᱨ ᱠᱚ ᱪᱟᱞᱟᱜᱼᱟ᱾ ᱦᱮᱸ, ᱱᱚᱣᱟᱧ ᱯᱟᱹᱛᱭᱟᱹᱜ ᱠᱟᱱᱟ ᱡᱮ ᱠᱤᱪᱷᱩ ᱟᱛᱷᱟᱢ ᱡᱟᱦᱮᱨ ᱠᱚᱨᱮ ᱫᱚ ᱠᱩᱲᱤ ᱦᱚᱯᱚᱱ ᱠᱚ ᱪᱟᱞᱟᱜᱼᱟ, ᱢᱮᱱᱠᱷᱟᱱ ᱟᱵᱚ ᱵᱚᱱ ᱧᱮᱞ ᱟᱠᱟᱫᱼᱟ ᱟᱹᱰᱤ ᱴᱷᱟᱶ ᱨᱮᱜᱮ ᱠᱩᱲᱤ ᱦᱚᱯᱚᱱ ᱡᱟᱦᱮᱨ ᱨᱮ ᱵᱟᱝ ᱠᱚ ᱥᱮᱱᱚᱜᱼᱟ᱾ ᱡᱟᱦᱮᱨ ᱥᱳᱲᱮ ᱵᱟᱝ ᱠᱚ, ᱩᱱᱠᱩ ᱵᱚᱦᱚᱜ ᱞᱮᱴᱚ ᱵᱟᱝ ᱠᱚ, ᱪᱮᱫᱟᱜ ᱵᱟᱝ ᱠᱚ ᱡᱚᱢᱟ? ᱪᱮᱫᱟᱜ? ᱛᱮᱞᱟ ᱢᱮᱱᱟᱜᱼᱟ ᱡᱟᱦᱟᱱᱟᱜ? ᱟᱵᱚ ᱠᱤ ᱡᱟᱦᱟᱸ ᱟᱵᱚ ᱵᱚᱱ ᱵᱷᱟᱵᱟᱣ ᱟᱠᱟᱫᱼᱟ ᱡᱮ ᱟᱵᱚ ᱡᱚᱠᱷᱚᱱ ᱡᱟᱦᱮᱨ ᱨᱮ ᱵᱟᱦᱟ ᱢᱟᱜ ᱢᱚᱬᱮ ᱟᱵᱚᱱ, ᱡᱟᱦᱟᱸ ᱱᱤᱛᱚᱜ ᱵᱚᱱ ᱞᱟᱹᱭᱫᱟ ᱠᱩᱲᱤ ᱦᱚᱯᱚᱱ ᱠᱚᱣᱟᱜ ᱢᱟᱱ ᱥᱚᱱᱢᱟᱱ ᱞᱟᱹᱜᱤᱫ ᱟᱵᱚ ᱟᱸᱜ ᱥᱟᱨ ᱠᱟᱹᱯᱤ ᱵᱚᱱ ᱥᱟᱵᱟ, ᱢᱮᱱᱠᱷᱟᱱ ᱟᱵᱚ ᱡᱚᱠᱷᱚᱱ ᱵᱟᱦᱟ ᱢᱟᱜ ᱢᱚᱬᱮ ᱨᱮ ᱟᱸᱜ ᱥᱟᱨ ᱠᱟᱹᱯᱤ ᱡᱟᱦᱟᱸ ᱢᱟᱨᱟᱝ ᱵᱩᱨᱩ ᱢᱚᱬᱮ ᱠᱚ ᱛᱩᱨᱩᱭ ᱠᱚᱣᱟᱜ ᱛᱟᱦᱮᱱᱟ, ᱚᱱᱟ ᱟᱸᱜ ᱥᱟᱨ ᱠᱤ ᱟᱵᱚ ᱠᱩᱲᱤ ᱦᱚᱯᱚᱱ ᱠᱚᱣᱟᱜ ᱛᱤ ᱨᱮᱵᱚᱱ ᱨᱟᱠᱟᱵ ᱫᱟᱲᱮᱭᱟᱜᱼᱟ? ᱟᱵᱚ ᱵᱚᱱ ᱪᱤᱠᱟᱹᱭᱮᱫᱟ, ᱟᱵᱚᱨᱤᱱᱤᱡ ᱡᱟᱦᱮᱨ ᱮᱨᱟ ᱠᱩᱲᱤ ᱦᱚᱯᱚᱱ ᱵᱚᱸᱜᱟ, ᱠᱩᱲᱤ ᱦᱚᱯᱚᱱ ᱵᱟᱝ ᱵᱚᱱ ᱨᱩᱢ ᱦᱚᱪᱚ ᱠᱟᱛᱮᱫ, ᱩᱱᱤ ᱠᱩᱲᱤ ᱦᱚᱯᱚᱱ ᱠᱚᱲᱟ ᱦᱚᱯᱚᱱ ᱵᱚᱱ ᱥᱟᱯᱟᱵ ᱵᱚᱱ ᱮᱢᱟᱭ ᱠᱟᱱᱟ ᱩᱱᱤ, ᱛᱟᱦᱚᱞᱮ ᱱᱚᱣᱟ ᱫᱚ ᱯᱩᱨᱩᱥᱛᱟᱱᱛᱨᱤᱠ ᱠᱤᱝᱵᱟ ᱩᱱᱠᱩᱣᱟᱜ ᱤᱭᱟᱹ ᱵᱟᱝ ᱪᱟᱞᱟᱜ ᱠᱟᱱᱟ? ᱠᱩᱲᱤ ᱦᱚᱯᱚᱱ ᱠᱚ ᱡᱚᱛᱚᱱᱟᱜ ᱥᱟᱯᱟᱵ ᱵᱚᱸᱜᱟ ᱨᱮᱱᱟᱜ ᱠᱚ ᱵᱮᱱᱟᱣᱟ, ᱢᱤᱫ ᱢᱤᱫ ᱛᱮᱠᱚ ᱵᱮᱱᱟᱣᱟ ᱡᱟᱦᱮᱨ ᱨᱮᱱᱟᱜ ᱥᱟᱯᱟᱵ ᱡᱮᱛᱮ ᱢᱟ᱾ ᱡᱟᱦᱮᱨ ᱥᱚᱲᱮ ᱦᱩᱭᱩᱜᱼᱟ, ᱡᱟᱦᱮᱨ ᱨᱮ ᱥᱚᱲᱮᱭᱟᱠᱚ, ᱛᱤᱱᱟᱹᱜ ᱡᱟᱦᱮᱨ ᱨᱮ ᱟᱵᱚ ᱠᱩᱲᱤ ᱦᱚᱯᱚᱱ ᱠᱚ ᱚᱱᱟ ᱥᱚᱲᱮ ᱵᱚᱱ ᱡᱚᱢ ᱵᱚᱱ ᱢᱮᱥᱟ ᱠᱚᱣᱟ? ᱛᱚᱵᱮ ᱱᱚᱣᱟ ᱦᱚᱸᱧ ᱜᱚᱨᱚᱵᱤᱧ ᱵᱩᱡᱷᱟᱹᱣᱟ ᱡᱮ ᱟᱛᱷᱟᱢ ᱡᱟᱦᱮᱨ ᱠᱚᱨᱮ ᱜᱮ ᱤᱧ ᱦᱚᱸᱧ ᱧᱮᱞ ᱟᱠᱟᱫᱟ ᱡᱮ ᱠᱩᱲᱤ ᱦᱚᱯᱚᱱ ᱠᱚ ᱥᱚᱲᱮ ᱡᱚᱢ ᱨᱮᱠᱚ ᱢᱮᱥᱟᱜ ᱠᱟᱱᱟ᱾ ᱱᱚᱣᱟ ᱠᱚᱫᱚ ᱩᱱᱠᱩ ᱢᱟᱹᱡᱷᱤ ᱠᱚ, ᱢᱟᱹᱡᱷᱤ ᱠᱚᱨᱮᱱ ᱥᱟᱯᱟᱵ ᱛᱤᱠᱚ ᱟᱭᱢᱟ ᱥᱟᱨᱦᱟᱣ ᱤᱧ ᱪᱟᱞ ᱟᱠᱚᱣᱟ᱾ ᱠᱟᱨᱚᱱ ᱱᱚᱣᱟ ᱟᱵᱚᱣᱟᱜ, ᱱᱚᱣᱟ ᱜᱮ ᱦᱩᱭᱩᱜ ᱠᱟᱱᱟ ᱟᱵᱚᱱᱟᱜ ᱥᱟᱹᱨᱤ ᱥᱮᱨᱣᱟ ᱫᱚ᱾ ᱮᱱᱦᱚᱸ ᱟᱵᱚᱣᱟᱜ ᱠᱩᱠᱞᱤ ᱨᱟᱠᱟᱵ ᱠᱟᱱᱟ, ᱟᱵᱚ ᱠᱩᱲᱤ ᱜᱤᱫᱽᱨᱟᱹ ᱵᱷᱟᱜᱽ ᱵᱟᱭ ᱧᱟᱢ ᱮᱫᱟᱭ᱾ ᱪᱮᱫᱟᱜ ᱵᱟᱭ ᱧᱟᱢᱟ? ᱡᱟᱦᱟᱸ ᱫᱚ ᱫᱟᱹᱵᱤ ᱠᱚ ᱨᱟᱠᱟᱵ ᱟᱠᱟᱫᱟ ᱡᱮ ᱵᱚᱡᱷᱟ, ᱵᱚᱡᱷᱟ ᱵᱟᱝ ᱠᱟᱱᱟ ᱠᱚ᱾ ᱤᱧ ᱦᱚᱸ ᱱᱚᱣᱟ ᱤᱫᱤ ᱠᱟᱛᱮ ᱤᱧ ᱞᱟᱹᱭ ᱞᱮᱫ ᱛᱟᱦᱮᱸᱫ ᱡᱮ ᱨᱟᱡᱟ ᱞᱮᱠᱟᱧ ᱞᱟᱹᱭ ᱞᱮᱫ ᱛᱟᱦᱮᱸᱫ, ᱦᱮᱸ, ᱯᱚᱨᱡᱟ ᱠᱚᱠᱚ ᱢᱮᱱ ᱟᱹᱫᱤᱧ ᱛᱮ ᱡᱚᱠᱷᱚᱱ ᱱᱚᱣᱟ ᱚᱵᱷᱤᱡᱳᱜᱽ ᱥᱚᱝᱥᱳᱫᱷᱚᱱ ᱦᱩᱭᱩᱜᱼᱟ, ᱢᱮᱱᱠᱷᱟᱱ ᱱᱤᱛᱚᱜ ᱯᱚᱨᱡᱟ ᱮᱨᱟ ᱠᱚ ᱞᱟᱹᱭ ᱮᱫᱟ ᱡᱮ ᱵᱟᱝᱟ, ᱢᱟᱹᱱ ᱥᱚᱱᱢᱟᱱ ᱟᱞᱮ ᱵᱟᱝᱞᱮ ᱧᱟᱢ ᱮᱫᱟ᱾ ᱪᱮᱫᱟᱜ ᱵᱟᱝᱞᱮ ᱧᱟᱢ ᱮᱫᱟ? ᱡᱮ ᱠᱩᱲᱤ ᱜᱤᱫᱽᱨᱟᱹ ᱠᱚ ᱟᱯᱟᱛ ᱵᱷᱟᱜᱽ ᱵᱟᱝ ᱠᱚ ᱧᱟᱢᱟ᱾ ᱪᱮᱫᱟᱜ? ᱚᱠᱚᱭ ᱮᱢᱟᱭ ᱛᱮᱞᱟ? ᱵᱟᱝᱢᱟ ᱠᱚ ᱞᱟᱹᱭ ᱮᱫᱟ ᱡᱮ ᱵᱟᱝᱟ, ᱥᱟᱹᱜᱟᱹᱭ ᱵᱷᱟᱹᱜᱤ ᱛᱟᱦᱮᱱᱟ, ᱵᱚᱭᱦᱟ ᱥᱟᱹᱜᱟᱹᱭ ᱵᱷᱟᱹᱜᱤ ᱛᱟᱦᱮᱱᱟ᱾ ᱤᱧᱤᱧ ᱞᱟᱹᱭ ᱮᱫᱟ ᱢᱟᱱᱚᱵᱤᱠᱚᱛᱟ ᱨᱮᱱᱟᱜ ᱡᱟᱭᱜᱟ ᱠᱷᱚᱱ ᱵᱤᱪᱟᱹᱨ ᱞᱟᱹᱠᱛᱤ ᱛᱟᱵᱚᱱ᱾ ᱤᱧᱤᱧ ᱞᱟᱹᱭ ᱮᱫᱟ ᱱᱤᱛᱚᱜ ᱟᱵᱚᱱᱟᱜ ᱥᱚᱝᱥᱠᱨᱤᱛᱤ, ᱟᱵᱚᱱᱟᱜ ᱥᱚᱝᱥᱠᱨᱤᱛᱤ, ᱟᱵᱚ ᱱᱤᱛᱚᱜ ᱡᱟᱦᱟᱸ ᱵᱚᱱ ᱞᱟᱹᱭ ᱮᱫᱟ ᱡᱮ ᱱᱤᱯᱷᱩᱴ ᱥᱟᱶᱛᱟ, ᱵᱟᱝ, ᱟᱵᱚᱱᱟᱜ ᱥᱟᱶᱛᱟ ᱱᱚᱝᱠᱟ ᱫᱚ ᱵᱟᱝ ᱛᱟᱦᱮᱸ ᱠᱟᱱᱟ᱾ ᱟᱵᱚ ᱱᱚᱣᱟ ᱢᱤᱥᱨᱚ ᱥᱚᱝᱥᱠᱨᱤᱛᱤ, ᱱᱚᱣᱟ ᱮᱠᱫᱚᱢ, ᱱᱚᱣᱟ ᱫᱚ ᱟᱹᱰᱤ ᱦᱚᱲ ᱠᱚ ᱯᱟᱹᱛᱭᱟᱹᱣ ᱟᱠᱟᱱᱟ᱾ ᱠᱟᱨᱚᱱ ᱦᱩᱭᱩᱜ ᱠᱟᱱᱟ, ᱟᱵᱚ ᱡᱩᱫᱤ ᱦᱚᱲ ᱦᱚᱯᱚᱱᱟᱜ ᱥᱚᱢᱟᱡᱽ ᱥᱟᱢᱟᱞᱚᱢ ᱨᱚᱵᱤᱞᱳᱪᱚᱱ ᱢᱩᱨᱢᱩᱣᱟᱜ ᱯᱩᱛᱷᱤ ᱵᱚᱱ ᱯᱟᱲᱦᱟᱣ ᱟᱠᱟᱫ ᱠᱷᱟᱱ, ᱡᱟᱦᱟᱸᱭ, ᱩᱱᱤ ᱚᱱᱟ ᱤᱫᱤ ᱠᱟᱛᱮ ᱟᱹᱰᱤ ᱪᱚᱨᱚᱠ ᱠᱟᱛᱷᱟᱭ ᱞᱟᱹᱭ ᱟᱠᱟᱫᱟ᱾ ᱩᱱᱤ ᱚᱱᱟᱨᱮ ᱪᱮᱫ ᱮ ᱚᱞ ᱟᱠᱟᱫᱟ, ᱠᱟᱹᱴᱤᱡ ᱛᱟᱞᱟᱝ ᱯᱟᱲᱦᱟᱣ ᱟᱸᱡᱚᱢ ᱟᱵᱚᱱ ᱜᱮ᱾ ᱩᱱᱤ ᱚᱸᱰᱮ ᱢᱮᱱ ᱟᱠᱟᱫᱟᱭ, ᱯᱨᱤᱥᱴᱷᱟ ᱱᱚᱢᱵᱚᱨ 121, ᱡᱟᱦᱟᱸᱭ ᱠᱚ ᱡᱩᱫᱤ ᱤᱱᱴᱟᱨᱮᱥᱴ ᱛᱟᱦᱮᱱ ᱛᱟᱵᱚᱱᱟ, ᱛᱟᱦᱚᱞᱮ ᱦᱚᱲ ᱦᱚᱯᱚᱱᱟᱜ ᱥᱚᱢᱟᱡᱽ ᱥᱟᱢᱟᱞᱚᱢ ᱨᱚᱵᱤᱞᱳᱪᱚᱱ ᱢᱩᱨᱢᱩ, 121 ᱯᱟᱛᱟ ᱨᱮ ᱟᱵᱚ ᱵᱚᱱ ᱧᱮᱞ ᱫᱟᱲᱮᱭᱟᱜᱼᱟ᱾ ᱩᱱᱤ ᱚᱞ ᱟᱠᱟᱫᱟᱭ, ᱢᱟᱨᱟᱝ ᱵᱩᱨᱩ ᱫᱚ ᱜᱚᱸᱥᱟᱭ ᱮᱨᱟ ᱟᱨ ᱡᱟᱦᱮᱨ ᱮᱨᱟ ᱡᱚᱡᱚᱢ ᱫᱷᱟᱨᱮ ᱥᱮ ᱞᱟᱦᱟ ᱨᱮᱜᱮ ᱴᱷᱟᱶ ᱮ ᱮᱢ ᱟᱠᱟᱫ ᱠᱤᱱᱟ᱾ ᱢᱟᱱᱮ ᱠᱩᱲᱤ ᱦᱚᱯᱚᱱ ᱠᱚᱣᱟᱜ ᱮᱠᱫᱚᱢ ᱥᱟᱹᱨᱤ ᱠᱟᱛᱷᱟ ᱠᱟᱱᱟ, ᱡᱟᱦᱟᱸ ᱫᱚ ᱠᱩᱲᱤ ᱦᱚᱯᱚᱱ ᱠᱚᱣᱟᱜ ᱢᱟᱹᱱ ᱥᱚᱱᱢᱟᱱ ᱤᱫᱤ ᱠᱟᱛᱮ ᱟᱵᱚ ᱵᱚᱱ ᱞᱟᱹᱲᱦᱟᱹᱭ ᱠᱟᱱᱟ᱾ ᱱᱚᱣᱟ ᱫᱚ ᱤᱧ ᱦᱚᱧ ᱯᱟᱹᱛᱭᱟᱹᱜ ᱠᱟᱱᱟ ᱡᱮ ᱠᱩᱲᱤ ᱦᱚᱯᱚᱱ ᱠᱚᱣᱟᱜ ᱢᱟᱹᱱ ᱥᱚᱱᱢᱟᱱ ᱟᱵᱚᱣᱟᱜ ᱥᱟᱶᱛᱟ ᱨᱮᱫᱚ ᱟᱹᱰᱤ ᱪᱚᱴ ᱨᱮᱜᱮ, ᱢᱮᱱᱠᱷᱟᱱ ᱚᱱᱟ ᱫᱚ ᱟᱵᱚ ᱱᱤᱛᱚᱜ ᱥᱟᱶᱛᱟ ᱨᱮᱫᱚ ᱵᱟᱹᱱᱩᱜᱼᱟ, ᱮᱠᱫᱚᱢ ᱵᱟᱹᱱᱩᱜᱼᱟ᱾ ᱤᱧ ᱱᱚᱣᱟ ᱜᱟᱨᱡᱟᱣ ᱠᱟᱛᱮᱧ ᱞᱟᱹᱭ ᱫᱟᱲᱮᱭᱟᱜᱼᱟ, ᱮᱠᱫᱚᱢ ᱵᱟᱹᱱᱩᱜᱼᱟ᱾ ᱠᱟᱨᱚᱱ ᱱᱚᱣᱟ ᱫᱚ ᱟᱵᱚ ᱢᱟᱨᱮ ᱯᱩᱛᱷᱤ ᱠᱚᱵᱚᱱ ᱯᱟᱲᱦᱟᱣ ᱞᱮᱠᱷᱟᱱ ᱟᱵᱚᱣᱟᱜ ᱥᱚᱝᱥᱠᱨᱤᱛᱤ, ᱟᱵᱚᱣᱟᱜ ᱥᱟᱶᱛᱟ ᱫᱚ ᱱᱚᱝᱠᱟ ᱵᱟᱝ ᱛᱟᱦᱮᱸ ᱠᱟᱱᱟ᱾ ᱱᱚᱣᱟ ᱜᱤᱧ ᱜᱚᱨᱚᱵᱤᱧ ᱵᱩᱡᱷᱟᱹᱣ ᱮᱫᱟ ᱡᱮ ᱱᱚᱣᱟ ᱯᱩᱛᱷᱤ ᱚᱞ ᱛᱟᱭᱚᱢ ᱯᱟᱹᱴᱷᱩᱣᱟᱹ ᱠᱚ, ᱯᱟᱹᱴᱷᱩᱣᱟᱹ ᱜᱟᱶᱛᱟ ᱠᱚ ᱱᱚᱣᱟ ᱤᱫᱤ ᱠᱟᱛᱮ ᱟᱸᱫᱳᱲ ᱠᱚ ᱨᱟᱠᱟᱵ ᱮᱫᱟ᱾ ᱱᱚᱣᱟ ᱫᱚ ᱢᱤᱫ ᱯᱨᱚᱠᱟᱨ ᱵᱷᱟᱹᱜᱤᱜ ᱠᱟᱱᱟ, ᱟᱵᱚᱱᱟᱜ ᱵᱷᱟᱹᱜᱤ ᱡᱤᱱᱤᱥ ᱦᱚᱲ ᱠᱚ ᱵᱟᱰᱟᱭ ᱧᱟᱢᱟ ᱡᱮ ᱟᱵᱚᱣᱟᱜ ᱪᱮᱫ ᱛᱟᱦᱮᱸ ᱠᱟᱱᱟ, ᱪᱮᱫ ᱢᱮᱱᱟᱜᱼᱟ ᱟᱨ ᱪᱮᱫ ᱞᱮᱠᱟ ᱵᱚᱱ ᱠᱟᱹᱢᱤ ᱠᱟᱱᱟ᱾ ᱛᱚ ᱡᱟᱦᱟᱸ ᱟᱠᱟᱱ ᱜᱮ, ᱨᱟᱡᱤᱵ ᱞᱳᱪᱚᱱ ᱢᱩᱨᱢᱩ ᱡᱟᱦᱟᱸᱭ ᱚᱞ ᱟᱠᱟᱫᱟᱭ, ᱚᱸᱰᱮ ᱚᱞ ᱟᱠᱟᱫᱟᱭ ᱡᱮ ᱠᱩᱲᱤ ᱦᱚᱯᱚᱱᱟᱜ ᱴᱷᱟᱶ ᱫᱚ ᱴᱷᱤᱠ ᱜᱮᱠᱚ ᱥᱚᱝ ᱚᱴᱚ ᱞᱮᱫ ᱛᱟᱦᱮᱸᱫ ᱦᱟᱯᱲᱟᱢ ᱠᱚ, ᱡᱮ ᱠᱩᱲᱤ ᱦᱚᱯᱚᱱᱟᱜ ᱴᱷᱟᱶ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱯᱤᱲᱦᱤ ᱪᱮᱛᱟᱱ ᱯᱤᱲᱦᱤ ᱟᱹᱪᱩᱨ ᱵᱤᱦᱩᱨ ᱡᱩᱜᱽ ᱫᱮᱥ ᱜᱩᱱᱟᱹ ᱵᱮᱥ ᱜᱩᱱᱟᱹ ᱞᱮᱠᱟ ᱵᱟᱝ ᱵᱟᱲᱟᱭ ᱠᱟᱛᱮ ᱫᱤᱠᱩ ᱠᱚᱣᱟᱜ ᱵᱟᱹᱲᱤᱡ ᱟᱦᱞᱟ ᱛᱮ ᱟᱵᱚ ᱠᱩᱲᱤ ᱦᱚᱯᱚᱱ ᱠᱚ ᱛᱟᱭᱚᱢᱮᱫ ᱠᱚᱣᱟ᱾ ᱚᱱᱟᱛᱮ ᱟᱵᱚ ᱵᱟᱝᱵᱚᱱ ᱞᱟᱦᱟ ᱫᱟᱲᱮᱭᱟᱜ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ, ᱱᱚᱣᱟ ᱫᱚ ᱯᱟᱹᱛᱭᱟᱹᱣ ᱦᱩᱭᱩᱜᱼᱟ᱾ ᱡᱮ ᱤᱧ ᱱᱚᱣᱟ ᱵᱟᱨ ᱵᱟᱨᱤᱧ ᱞᱟᱹᱭ ᱮᱫᱟ ᱡᱮ ᱠᱩᱲᱤ ᱦᱚᱯᱚᱱ ᱠᱚᱣᱟᱜ ᱴᱷᱟᱶ ᱫᱚ ᱟᱵᱚ ᱥᱟᱶᱛᱟ ᱨᱮ ᱱᱩᱱᱟᱹᱜ ᱞᱟᱛᱟᱨ ᱫᱚ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱟᱵᱚ ᱡᱟᱦᱟᱸᱭ ᱟᱛᱩ ᱴᱚᱞᱟ ᱯᱟᱲᱟ ᱨᱮᱱᱟᱜ ᱪᱤᱛᱟᱹᱨ ᱵᱚᱱ ᱧᱮᱞ ᱟᱠᱟᱫᱟ, ᱡᱟᱦᱟᱸᱭ ᱟᱛᱩ ᱴᱚᱞᱟ ᱯᱟᱲᱟ ᱨᱮᱵᱚᱱ ᱦᱟᱨᱟ ᱟᱠᱟᱱᱟ, ᱡᱟᱦᱟᱸᱭ ᱵᱟᱡᱟᱨ ᱨᱮ ᱛᱟᱦᱮᱸ ᱠᱟᱛᱮ ᱨᱮᱦᱚᱸ ᱠᱚᱢ ᱵᱮᱥᱤ ᱟᱛᱩ ᱴᱚᱞᱟ ᱢᱟᱱᱮ ᱫᱤᱥᱚᱢ ᱨᱮᱱᱟᱜ ᱠᱟᱛᱷᱟ ᱠᱷᱚᱵᱚᱨ ᱠᱚᱵᱚᱱ ᱦᱟᱛᱟᱣᱟ, ᱱᱩᱠᱩ ᱫᱚ ᱯᱟᱹᱛᱭᱟᱹᱣ ᱜᱮ ᱦᱩᱭᱩᱜ ᱛᱟᱠᱚᱣᱟ ᱡᱮ ᱟᱵᱚ ᱥᱟᱶᱛᱟ ᱨᱮ ᱠᱩᱲᱤ ᱦᱚᱯᱚᱱ ᱠᱚᱣᱟᱜ ᱡᱟᱦᱟᱸ ᱢᱟᱹᱱ ᱨᱮᱱᱟᱜ ᱠᱟᱛᱷᱟ ᱵᱚᱱ ᱞᱟᱹᱭ ᱮᱫᱟ, ᱢᱮᱱᱠᱷᱟᱱ ᱚᱱᱟ ᱢᱟᱹᱱ ᱫᱚ ᱱᱤᱛ ᱩᱱᱟᱹᱜ ᱵᱟᱹᱱᱩᱜᱼᱟ᱾ ᱤᱧ ᱱᱚᱣᱟᱧ ᱯᱟᱹᱛᱭᱟᱹᱜ ᱠᱟᱱᱟ, ᱥᱟᱵᱟᱱᱟ ᱨᱚᱦᱢᱟᱱᱟᱜ ᱡᱟᱦᱟᱸ ᱚᱞ ᱯᱩᱛᱷᱤ, ᱚᱱᱟ ᱯᱩᱛᱷᱤ ᱨᱮ ᱴᱮᱠᱱᱤᱠᱮᱞ ᱠᱤᱪᱷᱩ ᱢᱤᱫᱴᱮᱱ ᱮᱠᱟᱞ᱾ ᱮᱱᱛᱮ ᱠᱷᱟᱱ ᱱᱚᱣᱟ ᱜᱟᱞᱢᱟᱨᱟᱣ ᱨᱤᱧ ᱨᱩᱣᱟᱹᱲ ᱦᱤᱡᱩᱜᱼᱟ᱾ ᱜᱚᱦᱤᱨᱟᱢ ᱜᱚᱢᱠᱮ, ᱟᱢᱟᱜ ᱟᱭᱢᱟ ᱜᱟᱱ ᱠᱟᱛᱷᱟ ᱟᱸᱡᱚᱢ ᱦᱩᱭᱱᱟ, ᱟᱢᱟᱜ ᱢᱮᱱ ᱢᱩᱪᱟᱹᱫ ᱦᱟᱹᱵᱤᱡ ᱡᱮ ᱡᱟᱦᱟᱸ ᱠᱩᱲᱤ ᱠᱚᱣᱟᱜ ᱢᱟᱹᱱ ᱛᱟᱦᱮᱸ ᱠᱟᱱᱟ ᱥᱮᱫᱟᱭ, ᱛᱤᱦᱤᱧ ᱚᱱᱟ ᱵᱟᱹᱱᱩᱜ ᱟᱠᱟᱫᱟ᱾ ᱛᱤᱦᱤᱧ ᱚᱱᱮ ᱚᱱᱟ ᱩᱱᱠᱩᱣᱟᱜ ᱡᱟᱦᱟᱸ ᱦᱚᱠ ᱛᱟᱦᱮᱸ ᱠᱟᱱᱟ, ᱚᱱᱟ ᱨᱮᱡ ᱦᱟᱛᱟᱣ ᱦᱩᱭ ᱟᱠᱟᱱᱟ᱾ ᱟᱨ ᱛᱤᱦᱤᱧ ᱱᱚᱣᱟ ᱠᱚ ᱵᱟᱵᱚᱫ ᱛᱮᱜᱮ ᱪᱟᱨᱪᱟ ᱦᱩᱭᱩᱜ ᱠᱟᱱᱟ᱾ ᱱᱚᱣᱟ ᱠᱚ ᱵᱟᱵᱚᱫ ᱛᱮ ᱤᱧ ᱛᱮᱞᱟ ᱦᱚᱸᱧ ᱦᱟᱛᱟᱣᱟ ᱥᱚᱭᱞᱮᱱ ᱜᱚᱢᱠᱮ ᱴᱷᱮᱱ, ᱢᱮᱱᱠᱷᱟᱱ ᱚᱱᱟ ᱞᱟᱦᱟ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱞᱮᱠᱟᱱ ᱫᱤᱱ ᱨᱮ ᱡᱟᱦᱟᱸ ᱯᱩᱛᱷᱤ ᱵᱟᱵᱚᱫ ᱛᱮ, ᱢᱮᱱᱫᱚ ᱟᱹᱫᱤᱵᱟᱹᱥᱤ ᱥᱚᱢᱟᱡᱽ ᱚ ᱥᱚᱝᱥᱠᱨᱤᱛᱤ, ᱱᱚᱣᱟ ᱯᱩᱛᱷᱤ ᱵᱟᱵᱚᱫ ᱛᱮ ᱟᱨ ᱱᱚᱣᱟ ᱨᱮ ᱡᱟᱦᱟᱸ ᱠᱟᱛᱷᱟ ᱨᱟᱯᱟᱪᱟᱜ ᱟᱱᱟᱜ ᱚᱞ, ᱚᱱᱟ ᱵᱟᱵᱚᱫ ᱛᱮ᱾ ᱟᱨ ᱱᱚᱰᱮ ᱚᱱᱟ ᱯᱩᱛᱷᱤ ᱯᱟᱦᱴᱟ ᱠᱷᱚᱱ ᱥᱚᱢᱯᱟᱫᱚᱠ ᱞᱮᱠᱟᱛᱮ ᱢᱮᱱᱟᱭ ᱟᱠᱟᱫᱮᱭᱟ ᱟᱵᱚ ᱥᱟᱞᱟᱜ ᱜᱩᱦᱤᱨᱟᱢ ᱠᱤᱥᱠᱩ᱾ ᱩᱱᱤ ᱟᱭᱢᱟ ᱠᱤᱪᱷᱩ ᱠᱟᱛᱷᱟ ᱱᱚᱰᱮ ᱢᱮᱱ ᱠᱮᱫᱟᱭ, ᱟᱭᱢᱟ ᱠᱤᱪᱷᱩ ᱫᱟᱹᱭᱠᱟᱹ ᱦᱚᱸ ᱱᱚᱰᱮ ᱮᱢ ᱥᱚᱫᱚᱨ ᱠᱮᱫᱟᱭ᱾ ᱦᱮᱸ, ᱴᱮᱠᱱᱤᱠᱮᱞᱤ ᱠᱤᱪᱷᱩ ᱯᱷᱚᱞᱴ ᱢᱮᱱᱟᱜ ᱟᱠᱟᱫᱟ, ᱡᱟᱦᱟᱸ ᱨᱮᱫᱚ ᱟᱡ ᱞᱟᱹᱭ ᱦᱚᱸᱭ ᱞᱟᱹᱭ ᱥᱚᱫᱚᱨ ᱠᱮᱫᱟ᱾ ᱥᱟᱶ ᱥᱟᱶᱛᱮ ᱟᱨᱦᱚᱸ ᱢᱤᱫᱴᱟᱝ ᱠᱟᱛᱷᱟ ᱱᱚᱰᱮᱭ ᱞᱟᱹᱭ ᱛᱚᱨᱟᱣ ᱟᱠᱟᱫ ᱛᱟᱦᱮᱸᱫ ᱡᱮ ᱟᱡ ᱦᱚᱸᱭ ᱥᱤᱠᱟᱹᱨ ᱦᱟᱛᱟᱣ ᱠᱮᱫᱟᱭ ᱡᱮ ᱢᱮᱱ ᱟᱠᱟᱫ ᱛᱟᱦᱮᱸᱫ ᱮ ᱱᱚᱣᱟ ᱯᱩᱛᱷᱤ ᱨᱮ ᱡᱟᱦᱟᱸ ᱦᱤᱲᱤᱡ ᱠᱚ ᱢᱮᱱᱟᱜ ᱟᱠᱟᱫᱟ, ᱚᱱᱟ ᱠᱚ ᱥᱩᱫᱷᱟᱹᱨ ᱠᱟᱛᱮᱫ ᱪᱷᱟᱯᱟ ᱫᱚᱦᱲᱟᱭ ᱦᱩᱭᱩᱜᱚᱜᱼᱟ᱾ ᱢᱮᱱᱠᱷᱟᱱ ᱚᱱᱟ ᱡᱮ ᱯᱩᱛᱷᱤ ᱢᱮᱞᱟ ᱨᱮ, ᱠᱳᱞᱠᱟᱛᱟ ᱯᱩᱛᱷᱤ ᱢᱮᱞᱟ ᱨᱮ ᱱᱤᱛ ᱟᱹᱠᱷᱨᱤᱧᱚᱜ ᱠᱟᱱᱟ, ᱚᱱᱟ ᱟᱸᱡᱚᱢ ᱠᱟᱛᱮᱫ ᱟᱡ ᱦᱚᱸ ᱦᱟᱦᱟᱲᱟᱜ ᱮ ᱵᱩᱡᱽ ᱠᱮᱫᱟ, ᱥᱮ ᱟᱡ ᱦᱚᱸ ᱵᱟᱭ ᱵᱟᱰᱟᱭ ᱛᱟᱦᱮᱸᱫ, ᱱᱚᱣᱟ ᱠᱟᱛᱷᱟ ᱥᱟᱢᱟᱝ ᱥᱚᱫᱚᱨ ᱮᱱᱟ᱾ ᱮᱱᱛᱮ ᱠᱷᱟᱱ ᱦᱟᱦᱟᱲᱟᱜ ᱠᱟᱛᱷᱟ ᱛᱮᱦᱮᱧ ᱱᱚᱣᱟ ᱠᱟᱱᱟ, ᱡᱟᱦᱟᱸ ᱯᱩᱛᱷᱤ ᱪᱷᱟᱯᱟ ᱥᱚᱫᱚᱨ ᱟᱠᱟᱱ ᱛᱟᱦᱮᱸᱫ, ᱚᱱᱟ ᱯᱩᱛᱷᱤ ᱛᱤᱱᱟᱹᱜ ᱠᱚᱯᱤ ᱯᱨᱤᱱᱴ ᱟᱠᱟᱱ ᱛᱟᱦᱮᱸᱫ, ᱛᱤᱱᱟᱹᱜ ᱠᱚᱯᱤ ᱵᱟᱡᱟᱨ ᱨᱮ ᱥᱮᱱ ᱟᱠᱟᱱ ᱛᱟᱦᱮᱸᱫ, ᱛᱤᱱᱟᱹᱜ ᱨᱤᱠᱚᱵᱷᱟᱨ ᱟᱠᱟᱱ ᱛᱟᱦᱮᱸᱫ, ᱯᱟᱞᱮᱱ ᱱᱚᱣᱟ ᱠᱚᱨᱮᱱᱟᱜ ᱦᱤᱥᱟᱹᱵ ᱴᱷᱤᱠ ᱴᱷᱟᱠ ᱯᱟᱪᱮᱫ ᱵᱟᱹᱱᱩᱜ ᱟᱠᱟᱫᱟ᱾ ᱯᱟᱞᱮᱱ ᱱᱚᱣᱟ ᱠᱷᱟᱹᱛᱤᱨ ᱜᱮ ᱜᱩᱦᱤᱨᱟᱢ ᱜᱚᱢᱠᱮ ᱦᱚᱸ ᱱᱟᱥᱮᱱᱟᱜ ᱮ ᱦᱟᱱᱛᱮ ᱱᱟᱛᱮ ᱜᱚᱫ ᱟᱠᱟᱱᱟᱭ ᱥᱮ ᱦᱤᱥᱟᱹᱵ ᱱᱤᱠᱟᱹᱥ ᱵᱟᱭ ᱧᱟᱢ ᱟᱠᱟᱫᱟ᱾ ᱮᱱᱛᱮ ᱠᱷᱟᱱ ᱜᱩᱦᱤᱨᱟᱢ ᱜᱚᱢᱠᱮ ᱡᱟᱦᱟᱸ ᱱᱚᱰᱮ ᱠᱟᱛᱷᱟᱭ ᱢᱮᱱ ᱠᱮᱫᱟ ᱡᱮ ᱵᱟᱝᱢᱟ ᱡᱟᱦᱟᱸ ᱴᱮᱠᱱᱤᱠᱮᱞᱤ ᱯᱷᱚᱞᱴ ᱢᱮᱱᱟᱜ ᱟᱠᱟᱫᱟ, ᱚᱱᱟ ᱢᱟ ᱦᱮᱸᱜᱮ, ᱢᱮᱱᱠᱷᱟᱱ ᱠᱤᱪᱷᱩ ᱡᱟᱦᱟᱸ ᱪᱤᱛᱟᱹᱨ ᱥᱟᱢᱟᱝ ᱨᱮ ᱦᱮᱡ ᱟᱠᱟᱱᱟ, ᱱᱚᱣᱟ ᱫᱚ ᱚᱥᱥᱤᱠᱟᱹᱨ ᱨᱮᱱᱟᱜ ᱵᱟᱹᱱᱩᱜᱼᱟ ᱢᱮᱱᱛᱮ ᱢᱮᱱ ᱟᱠᱟᱫᱟᱭ᱾ ᱡᱟᱦᱟᱸ ᱠᱚᱫᱚ ᱞᱟᱹᱭ ᱦᱚᱸᱭ ᱞᱟᱹᱭ ᱠᱮᱫᱟ ᱡᱮ ᱢᱤᱫ ᱚᱠᱛᱚ ᱥᱟᱶᱛᱟ ᱨᱮ ᱡᱟᱦᱟᱸ ᱞᱮᱠᱟ ᱛᱤᱨᱞᱟᱹ ᱠᱚᱣᱟᱜ ᱴᱷᱟᱶ ᱛᱟᱦᱮᱸ ᱠᱟᱱᱟ, ᱛᱤᱦᱤᱧ ᱯᱟᱞᱮᱱ ᱵᱟᱹᱱᱩᱜᱼᱟ᱾ ᱛᱤᱦᱤᱧ ᱚᱱᱮ ᱚᱱᱟ ᱴᱷᱟᱶ ᱵᱟᱝ ᱠᱚ ᱧᱟᱢ ᱮᱫᱟ᱾ ᱱᱚᱰᱮ ᱢᱤᱫᱴᱟᱝ ᱫᱟᱹᱭᱠᱟᱹ ᱠᱚᱦᱚᱸ ᱠᱤᱪᱷᱩᱭ ᱞᱟᱹᱭ ᱥᱚᱫᱚᱨ ᱟᱠᱟᱫᱟᱭ, ᱡᱟᱦᱟᱸ ᱞᱮᱠᱟ ᱢᱟᱹᱡᱷᱤ ᱢᱮᱱᱟᱭ ᱠᱟᱫᱮᱭᱟ, ᱢᱟᱹᱡᱷᱤ ᱵᱤᱪᱟᱹᱨ ᱮᱫᱟᱭ, ᱪᱮᱫᱟᱜ ᱢᱟᱹᱡᱷᱤ ᱮᱨᱟ ᱵᱤᱪᱟᱹᱨ ᱨᱮᱱᱟᱜ ᱦᱚᱠ ᱵᱟᱭ ᱧᱟᱢ ᱮᱫᱟ? ᱱᱟᱭᱠᱮ ᱮᱨᱟ ᱢᱮᱱᱟᱭ ᱠᱟᱫᱮᱭᱟ, ᱱᱟᱭᱠᱮ ᱯᱩᱡᱟᱹ ᱯᱟᱥᱟᱭᱮᱫᱟᱭ, ᱱᱟᱭᱠᱮ ᱮᱨᱟ ᱦᱚᱸ ᱢᱮᱱᱟᱭ ᱠᱟᱫᱮᱭᱟ, ᱥᱮ ᱟᱹᱰᱤ ᱴᱷᱟᱶ ᱨᱮ ᱩᱱᱤ ᱧᱮᱞ ᱟᱠᱟᱫᱟᱭ ᱡᱮ ᱛᱤᱨᱞᱟᱹ ᱠᱚ, ᱠᱩᱲᱤ ᱠᱚ ᱡᱟᱦᱮᱨ ᱵᱚᱞᱚᱜ ᱵᱟᱠᱚ ᱧᱟᱢᱟ, ᱡᱟᱦᱮᱨ ᱥᱳᱲᱮ ᱡᱚᱢ ᱵᱟᱠᱚ ᱧᱟᱢᱟ᱾ ᱢᱮᱱᱠᱷᱟᱱ ᱦᱚᱭᱛᱳ ᱡᱟᱦᱟᱸ ᱛᱤᱱᱟᱹᱜ ᱜᱮ ᱟᱨᱠᱤ ᱥᱳᱥᱟᱭᱴᱤ ᱞᱮᱠᱟᱛᱮ ᱧᱮᱞ ᱟᱠᱟᱱᱟ, ᱯᱟᱞᱮᱱ ᱱᱚᱣᱟ ᱫᱚ ᱢᱤᱫ ᱵᱟᱨ ᱫᱟᱹᱭᱠᱟᱹ ᱱᱚᱝᱠᱟ ᱧᱮᱞᱚᱜᱚᱜᱼᱟ᱾ ᱵᱟᱠᱷᱟᱱ ᱵᱟᱦᱟ ᱵᱚᱸᱜᱟ ᱨᱮᱱᱟᱜ ᱡᱟᱦᱟᱸ ᱠᱟᱛᱷᱟ ᱦᱮᱡ ᱮᱱᱟ, ᱵᱟᱦᱟ ᱨᱮ ᱠᱩᱲᱤ ᱠᱚ ᱵᱟᱭ ᱥᱮᱱ ᱞᱮᱱᱠᱷᱟᱱ ᱚᱠᱚᱭ ᱫᱚ ᱡᱷᱚᱢᱚᱨ ᱡᱷᱚᱢᱚᱨᱮ ᱮᱱᱮᱡᱟ? ᱪᱤᱠᱟᱹ ᱛᱮᱫᱚ ᱵᱚᱸᱜᱟ ᱠᱚᱠᱚ ᱟᱬᱜᱚᱱᱟ? ᱨᱟᱹᱥᱠᱟᱹ ᱚᱠᱟ ᱨᱮᱠᱚ ᱧᱟᱢᱟ? ᱮᱸᱰᱮᱠᱷᱟᱱ ᱱᱚᱣᱟ ᱠᱚ ᱠᱟᱛᱷᱟ ᱢᱟ ᱢᱮᱱᱟᱜ ᱟᱠᱟᱫ ᱜᱮ᱾ ᱟᱫᱚ ᱚᱱᱟ ᱠᱚ ᱥᱟᱱᱟᱢ ᱠᱩᱠᱞᱤ ᱡᱟᱦᱟᱸᱭ ᱫᱚᱦᱚ ᱛᱚᱨᱟᱣ ᱟᱠᱟᱫ ᱜᱩᱦᱤᱨᱟᱢ ᱜᱚᱢᱠᱮ, ᱚᱱᱟ ᱠᱚᱨᱮᱱᱟᱜ ᱛᱮᱞᱟ ᱱᱤᱛ ᱦᱟᱛᱟᱣ ᱦᱩᱭᱩᱜᱼᱟ᱾ ᱢᱮᱱᱟᱭ ᱟᱠᱟᱫᱮᱭᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱳᱭᱞᱮᱱ ᱵᱮᱥᱨᱟ᱾ ᱠᱩᱠᱞᱤᱧ ᱫᱚᱦᱚᱭᱟ ᱥᱳᱭᱞᱮᱱ ᱫᱟ, ᱮᱱᱛᱮ ᱠᱷᱟᱱ ᱟᱢ ᱯᱟᱦᱴᱟ ᱨᱮᱱᱟᱜ ᱡᱟᱦᱟᱸ ᱛᱮᱞᱟ ᱠᱚ ᱢᱮᱱᱟᱜ ᱟᱠᱟᱫᱟ, ᱞᱟᱹᱭ ᱥᱚᱫᱚᱨ ᱛᱟᱵᱚᱱ ᱢᱮ᱾ ᱟᱪᱪᱷᱟ, ᱡᱟᱭᱦᱳᱠ, ᱮᱭ ᱞᱚᱫᱚᱢ ᱵᱚᱭᱦᱟ, ᱟᱸᱡᱚᱢᱚᱜ ᱠᱟᱱᱟ ᱤᱧᱟᱹᱜ ᱨᱚᱲ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ, ᱡᱟᱭᱦᱳᱠ, ᱤᱧᱟᱹᱜ ᱱᱚᱰᱮ ᱠᱤᱪᱷᱩ ᱯᱨᱚᱵᱞᱮᱢ ᱦᱩᱭᱩᱜ ᱠᱟᱱᱟ᱾ ᱵᱮᱥ ᱯᱨᱚᱵᱞᱮᱢ ᱦᱚᱛᱮᱡ ᱛᱮ ᱤᱧ ᱦᱟᱸᱜ ᱚᱱᱟ ᱜᱩᱭᱨᱟᱢ ᱵᱟᱹᱵᱩᱣᱟᱜ ᱨᱚᱲ ᱠᱚ ᱦᱟᱸᱜ ᱴᱷᱤᱠ ᱴᱷᱟᱠ ᱵᱟᱹᱧ ᱟᱸᱡᱚᱢ ᱫᱟᱲᱮᱭᱟᱫᱟ, ᱟᱯᱪᱷᱟ ᱟᱯᱪᱷᱟᱧ ᱟᱸᱡᱚᱢ ᱠᱮᱫᱟ᱾ ᱟᱨ ᱤᱧᱟᱹᱜ ᱨᱚᱲ ᱦᱚᱸ ᱦᱟᱸᱜ ᱟᱯᱮ ᱯᱮ ᱟᱸᱡᱚᱢ ᱮᱫᱟ ᱥᱮ ᱵᱟᱝ, ᱤᱧ ᱴᱷᱤᱠ ᱟᱸᱡᱚᱢᱚᱜ ᱧᱚᱜ ᱦᱟᱸᱜ ᱠᱟᱱᱟ, ᱵᱟᱹᱧ ᱵᱩᱡᱽ ᱟᱢ ᱫᱟᱲᱮᱭᱟᱜ ᱠᱟᱱᱟ᱾ ᱞᱟᱹᱭ ᱤᱫᱤ ᱛᱟᱵᱚᱱ ᱢᱮ᱾ ᱦᱮᱸ, ᱛᱚᱵᱩ ᱮᱱᱦᱚᱸ ᱱᱟᱥᱮᱱᱟᱜ ᱤᱧᱤᱧ ᱞᱟᱹᱭ ᱨᱮᱱᱟᱜ ᱤᱧ ᱪᱮᱥᱴᱟᱭᱮᱫᱟ᱾ ᱛᱚ ᱱᱚᱰᱮ ᱡᱟᱦᱟᱸ ᱴᱮᱠᱱᱤᱠᱮᱞ ᱠᱤᱪᱷᱩ ᱯᱷᱚᱞᱴ ᱨᱮᱱᱟᱜ ᱠᱟᱛᱷᱟᱭ ᱢᱮᱱᱮᱫᱼᱟ ᱜᱩᱦᱤᱨᱟᱢ ᱵᱟᱹᱵᱩ, ᱛᱚ ᱱᱚᱣᱟ ᱯᱷᱚᱞᱴ ᱫᱚ ᱦᱩᱭᱩᱜ ᱠᱟᱱᱟ ᱠᱤ ᱟᱠᱚ ᱡᱚᱠᱷᱚᱱ ᱠᱚ ᱵᱩᱡᱽ ᱛᱤᱭᱳᱜ ᱠᱮᱫᱟ, ᱮᱰᱤᱴᱚᱨ ᱠᱚ ᱡᱚᱠᱷᱚᱱ ᱠᱚ ᱵᱩᱡᱽ ᱛᱤᱭᱳᱜ ᱠᱮᱫᱟ, ᱚᱱᱟ ᱥᱚᱸᱜᱮ ᱥᱚᱸᱜᱮ ᱛᱮ ᱱᱚᱣᱟ ᱥᱩᱫᱷᱟᱹᱨ ᱨᱮᱱᱟᱜ ᱪᱮᱫᱟᱜ ᱵᱟᱠᱚ ᱪᱮᱥᱴᱟ ᱞᱮᱫᱟ? ᱱᱟᱢᱵᱟᱨ 1᱾ ᱱᱟᱢᱵᱟᱨ 2 ᱦᱩᱭᱩᱜ ᱠᱟᱱᱟ, ᱥᱩᱫᱷᱟᱹᱨ ᱨᱮᱱᱟᱜ ᱠᱚ ᱠᱟᱛᱷᱟ ᱠᱚ ᱢᱮᱱ ᱠᱮᱫᱟ, ᱛᱚ ᱢᱮᱱ ᱠᱟᱛᱮ ᱨᱮᱦᱚᱸ ᱵᱟᱡᱟᱨ ᱨᱮ ᱪᱮᱫᱟᱜ ᱵᱳᱭ ᱱᱤᱛ ᱦᱚᱸ ᱟᱹᱠᱷᱨᱤᱧᱚᱜ ᱠᱟᱱᱟ? ᱮᱢᱚᱱ ᱪᱮᱫ ᱛᱤᱦᱤᱧ ᱦᱚᱸ ᱠᱚᱞᱮᱡᱽ ᱥᱴᱨᱤᱴ ᱨᱮ ᱵᱳᱭ ᱧᱟᱢᱚᱜ ᱠᱟᱱᱟ᱾ ᱚᱱᱟ ᱤᱧ ᱜᱩᱦᱤᱨᱟᱢ ᱛᱮᱦᱮᱧ ᱜᱚᱢᱠᱮ ᱠᱚᱞᱮᱡᱽ ᱢᱮᱱ ᱥᱴᱨᱤᱴ ᱤᱧ ᱠᱮᱫᱟᱭ ᱡᱮ ᱪᱟᱞᱟᱣ ᱟᱡ ᱞᱮᱱᱟ᱾ ᱵᱟᱭ ᱵᱟᱲᱟᱭᱟ ᱡᱮ ᱵᱳᱭ ᱢᱮᱞᱟ ᱨᱮ ᱟᱹᱠᱷᱨᱤᱧᱚᱜ ᱠᱟᱱᱟ ᱢᱮᱱᱛᱮ, ᱱᱚᱣᱟ ᱠᱚ ᱵᱟᱠᱚ ᱵᱟᱲᱟᱭᱟ ᱟᱠᱚ᱾ ᱡᱟᱭᱦᱳᱠ, ᱛᱮᱦᱮᱧ ᱦᱚᱸ ᱤᱧ ᱛᱚ ᱚᱱᱮ ᱢᱤᱫᱴᱮᱱ, ᱤᱧ ᱦᱚᱸᱜᱼᱚᱭ ᱵᱤᱞ ᱤᱧ ᱩᱫᱩᱜ ᱫᱟᱲᱮᱭᱟᱜᱼᱟ, ᱵᱤᱞ ᱱᱚᱰᱮ ᱤᱧ ᱴᱷᱮᱱ ᱢᱮᱱᱟᱜᱼᱟ᱾ ᱦᱚᱸᱜᱼᱚᱭ ᱵᱤᱞ, ᱦᱚᱸᱜᱼᱚ ᱱᱟ ᱵᱤᱞ ᱛᱮᱦᱮᱧ, ᱤᱧ ᱛᱮᱦᱮᱧ ᱜᱮ ᱱᱚᱣᱟ ᱵᱤᱞᱤᱧ, ᱦᱚᱸᱜᱼᱚᱭ ᱵᱤᱞ, ᱡᱟᱦᱟᱸᱭ ᱠᱚ ᱡᱩᱫᱤ ᱵᱟᱠᱚ ᱯᱟᱹᱛᱭᱟᱹᱜ ᱠᱟᱱ ᱠᱷᱟᱡ ᱫᱚ ᱱᱚᱣᱟ ᱧᱮᱞ ᱫᱚᱨᱠᱟᱨ᱾ ᱚᱱᱟ ᱱᱚᱜᱼᱚᱭ ᱵᱤᱞ ᱧᱮᱞ ᱥᱠᱨᱤᱱ ᱯᱮ, ᱨᱮᱦᱚᱸ ᱱᱚᱣᱟ ᱥᱳᱜ ᱛᱮᱦᱮᱧᱟᱜ ᱠᱟᱱᱟ, ᱥᱠᱨᱤᱱ ᱱᱚᱣᱟ ᱨᱮᱦᱚᱸ ᱥᱳᱜ ᱠᱟᱱᱟ, ᱚᱱᱟ ᱵᱤᱞ ᱢᱮᱱᱟᱜ ᱟᱠᱟᱫᱟ᱾ ᱛᱮᱦᱮᱧᱟᱜ ᱵᱤᱞ ᱠᱟᱱᱟ᱾ ᱮᱢᱚᱱ ᱪᱮᱫ ᱠᱚᱞᱮᱡᱽ ᱥᱴᱨᱤᱴ ᱨᱮᱱᱟᱜ ᱯᱮᱭᱟ ᱥᱴᱚᱞ ᱠᱷᱚᱱ ᱵᱳᱭ ᱢᱟᱱᱮ ᱫᱮᱫᱟᱨ ᱟᱹᱠᱷᱨᱤᱧᱚᱜ ᱠᱟᱱᱟ᱾ ᱵᱳᱭ ᱢᱮᱞᱟ ᱨᱮ 10-12ᱴᱤ ᱥᱴᱚᱞ ᱠᱷᱚᱱ ᱟᱹᱠᱷᱨᱤᱧ ᱠᱟᱱᱟ ᱫᱮᱫᱟᱨ᱾ ᱛᱤᱱᱟᱹᱜ ᱠᱚᱯᱤ ᱚᱰᱚᱠ ᱟᱠᱟᱱᱟ, ᱛᱤᱱᱟᱹᱜ ᱟᱹᱠᱷᱨᱤᱧ ᱟᱠᱟᱱᱟ, ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱛᱚ ᱠᱟᱛᱷᱟ ᱦᱩᱭᱩᱜ ᱠᱟᱱᱟ, ᱯᱨᱚᱛᱷᱚᱢ ᱛᱚ ᱜᱩᱦᱤᱨᱟᱢ ᱵᱟᱹᱵᱩ ᱯᱷᱮᱥᱵᱩᱠ ᱨᱮ ᱠᱷᱚᱞᱟᱣ ᱠᱟᱛᱮ ᱩᱫᱩᱜ ᱠᱮᱫᱟᱭ ᱡᱮ ᱯᱚᱨᱤᱢᱟᱨᱡᱚᱱ ᱯᱚᱨᱤᱢᱟᱨᱡᱤᱛᱚ ᱠᱟᱛᱮ ᱚᱰᱚᱠᱚᱜᱼᱟ, ᱥᱩᱫᱷᱨᱟᱹᱣ ᱠᱟᱛᱮ ᱚᱰᱚᱠᱚᱜᱼᱟ᱾ ᱛᱚ ᱤᱱᱟᱹ ᱛᱟᱭᱱᱚᱢ ᱦᱚᱸ ᱮᱰᱤᱴᱚᱨ ᱠᱚᱣᱟᱜ ᱫᱟᱭᱤᱛᱛᱚ ᱛᱟᱦᱮᱸ ᱠᱟᱱᱟ, ᱪᱮᱫᱟᱜ ᱱᱚᱣᱟ ᱥᱩᱫᱷᱟᱹᱨ ᱠᱟᱛᱮ ᱞᱚᱜᱚᱱ ᱥᱟᱵ ᱫᱟᱵ ᱠᱟᱛᱮ ᱡᱟᱦᱟᱸ ᱡᱟᱦᱟᱸ ᱠᱚ ᱚᱵᱡᱮᱠᱥᱚᱱ ᱦᱤᱡᱩᱜ ᱠᱟᱱᱟ, ᱟᱠᱚ ᱛᱚ ᱥᱟᱱᱛᱟᱲ ᱥᱟᱶᱛᱟ ᱨᱮᱱ ᱠᱟᱱ ᱜᱮᱭᱟ ᱠᱚ, ᱯᱮᱭᱟ ᱮᱰᱤᱴᱚᱨ ᱜᱮ᱾ ᱛᱚ ᱱᱩᱠᱩ ᱮᱰᱤᱴᱚᱨᱟᱜ ᱫᱟᱭᱤᱛᱛᱚ ᱛᱟᱦᱮᱸ ᱠᱟᱱᱟ ᱱᱚᱣᱟ ᱠᱚ ᱵᱳᱭ ᱠᱟᱞᱮᱠᱥᱚᱱ ᱠᱟᱛᱮ ᱢᱤᱫᱴᱮᱱ ᱡᱟᱭᱜᱟ ᱨᱮ ᱡᱟᱣᱨᱟ ᱠᱟᱛᱮ ᱱᱚᱣᱟ ᱠᱚ ᱵᱳᱭ ᱥᱩᱫᱷᱟᱹᱨ ᱠᱟᱛᱮ ᱚᱰᱚᱠ ᱨᱮᱱᱟᱜ᱾ ᱛᱚ ᱱᱤᱛ ᱦᱚᱸ ᱪᱮᱫᱟᱜ ᱱᱚᱣᱟ ᱵᱳᱭ ᱢᱟᱱᱮ ᱵᱟᱡᱟᱨ ᱨᱮ ᱟᱹᱠᱷᱨᱤᱧᱚᱜ ᱠᱟᱱᱟ ᱥᱮ ᱧᱟᱢᱚᱜ ᱠᱟᱱᱟ? ᱱᱩᱠᱩᱣᱟᱜ ᱱᱚᱣᱟ ᱟᱸᱜᱤᱵᱷᱟᱨ ᱠᱤ ᱵᱟᱝ ᱛᱟᱦᱮᱸ ᱠᱟᱱᱟ ᱡᱮ ᱱᱚᱣᱟ ᱥᱩᱫᱷᱟᱹᱨ ᱠᱟᱛᱮ ᱵᱟᱡᱟᱨ ᱨᱮ ᱚᱰᱚᱠ ᱨᱮᱱᱟᱜ? ᱯᱟᱵᱽᱞᱤᱥᱟᱨ ᱪᱮᱫᱟᱜ ᱱᱤᱛ ᱦᱚᱸ ᱱᱚᱣᱟ ᱵᱳᱭ ᱟᱹᱠᱷᱨᱤᱧᱮᱫ ᱜᱮᱭᱟ? ᱱᱟᱢᱵᱟᱨ 1᱾ ᱱᱟᱢᱵᱟᱨ 2, ᱴᱮᱠᱱᱤᱠᱮᱞ ᱯᱷᱚᱞᱴ ᱡᱩᱫᱤ ᱢᱮᱱᱟᱜ ᱠᱷᱟᱱ ᱪᱮᱫᱟᱜ ᱱᱚᱣᱟ ᱦᱚᱸ ᱟᱠᱚ ᱢᱟᱱᱮ ᱠᱚᱢᱤᱴᱤ ᱛᱮᱭᱟᱨ ᱠᱟᱛᱮ ᱞᱚᱜᱚᱱ ᱪᱮᱫᱟᱜ ᱱᱚᱣᱟ ᱠᱚ ᱵᱟᱠᱚ ᱥᱩᱫᱷᱨᱟᱹᱣᱮᱫᱼᱟ? ᱢᱤᱫᱴᱮᱱ ᱵᱷᱩᱞ ᱵᱷᱟᱞ ᱵᱳᱭ, ᱟᱹᱫᱤᱵᱟᱹᱥᱤ ᱥᱟᱱᱛᱟᱲ ᱠᱚ ᱱᱟᱥᱟᱣ ᱠᱟᱠᱚ ᱫᱷᱟᱥᱟᱣ ᱠᱟᱠᱚ ᱨᱮᱱᱟᱜ ᱵᱳᱭ, ᱡᱟᱦᱟᱸ ᱫᱚ ᱛᱟᱭᱚᱢ ᱫᱟᱨᱟᱢ ᱟᱵᱚᱨᱮᱱ ᱯᱟᱹᱴᱷᱩᱣᱟᱹ ᱠᱚᱠᱚ ᱯᱟᱲᱦᱟᱣᱟ, ᱱᱚᱣᱟ ᱵᱳᱭ ᱠᱚᱠᱚ ᱧᱮᱞᱟ, ᱧᱮᱞ ᱠᱟᱛᱮ ᱩᱱᱠᱩ ᱦᱚᱸᱠᱚ ᱚᱞᱟ, ᱵᱤᱞ ᱟᱠᱚ, ᱫᱤᱠᱩ ᱥᱟᱶᱛᱟ ᱨᱮᱱ ᱦᱚᱲ ᱠᱚ ᱯᱟᱲᱦᱟᱣᱟ᱾ ᱛᱚ ᱱᱩᱱᱟᱹᱜ ᱢᱟᱨᱟᱝ ᱢᱤᱫᱴᱮᱱ ᱞᱚᱜᱚᱱ ᱢᱟᱪᱷᱟ ᱟᱠᱚ ᱡᱚᱨᱩᱨᱤ ᱚᱵᱚᱥᱛᱷᱟ ᱨᱮ ᱪᱮᱫᱟᱜ ᱵᱟᱠᱚ ᱥᱩᱫᱷᱟᱹᱨ ᱮᱫᱟ? ᱮᱠᱷᱚᱱᱳ ᱵᱟᱡᱟᱨ ᱨᱮ ᱧᱟᱢᱚᱜ ᱠᱟᱱ ᱜᱮᱭᱟ᱾ ᱱᱚᱜᱼᱚ ᱱᱟ ᱜᱮ ᱜᱩᱦᱤᱨᱟᱢ ᱵᱟᱹᱵᱩᱭ ᱞᱟᱹᱭ ᱠᱮᱫᱟ, ᱟᱞᱮ ᱞᱮ ᱥᱚᱝᱥᱳᱫᱷᱚᱱᱟ ᱟᱨ ᱵᱟᱡᱟᱨ ᱨᱮᱞᱮ ᱟᱲᱟᱜᱟ, ᱠᱤᱱᱛᱩ ᱞᱟᱹᱭ ᱠᱟᱛᱮᱫ ᱦᱚᱸ ᱧᱟᱢᱚᱜ ᱠᱟᱱᱟ᱾ ᱱᱚᱣᱟ ᱟᱨᱦᱚᱸ ᱥᱟᱱᱛᱟᱲ ᱦᱩᱭ ᱠᱟᱛᱮᱫ ᱠᱷᱩᱵ ᱠᱷᱟᱨᱟᱯ ᱟᱞᱮ ᱞᱮ ᱟᱹᱭᱠᱟᱹᱣ ᱮᱫᱟ᱾ ᱵᱳᱭ ᱨᱮ ᱵᱷᱟᱹᱜᱤ ᱡᱤᱱᱤᱥ ᱢᱮᱱᱟᱜᱼᱟ, ᱤᱧᱤᱧ ᱵᱟᱛᱟᱣ ᱠᱮᱫᱟ ᱵᱷᱟᱹᱜᱤ ᱡᱤᱱᱤᱥ ᱢᱮᱱᱟᱜᱼᱟ, ᱠᱤᱱᱛᱩ ᱮᱢᱚᱱ ᱠᱤᱪᱷᱩ ᱟᱨᱴᱤᱠᱮᱞ ᱱᱚᱰᱮ ᱥᱟᱵ ᱨᱟᱠᱟᱵ ᱢᱮᱱᱟᱜᱼᱟ, ᱡᱟᱦᱟᱸ ᱫᱚ ᱱᱚᱰᱮ ᱨᱟᱠᱟᱵ ᱨᱮᱱᱟᱜ ᱫᱚ ᱟᱹᱫᱤᱵᱟᱹᱥᱤ ᱥᱟᱱᱛᱟᱲ ᱠᱚ ᱥᱮ ᱟᱹᱫᱤᱵᱟᱹᱥᱤ, ᱡᱮᱦᱮᱛᱩ ᱟᱹᱫᱤᱵᱟᱹᱥᱤ ᱥᱚᱢᱟᱡᱽ ᱚ ᱥᱚᱝᱥᱠᱨᱤᱛᱤ ᱯᱚᱛᱚᱵ ᱠᱟᱱᱟ, ᱱᱚᱣᱟ ᱯᱚᱛᱚᱵ ᱨᱮᱫᱚ ᱫᱟᱣ ᱧᱟᱢ ᱨᱮᱱᱟᱜ ᱠᱟᱛᱷᱟ ᱵᱟᱝ ᱠᱟᱱᱟ᱾ ᱱᱚᱣᱟ ᱠᱚ ᱟᱠᱚ ᱞᱟᱦᱟ ᱪᱮᱫᱟᱜ ᱵᱟᱠᱚ ᱧᱮᱞ ᱞᱮᱫᱟ? ᱢᱟᱦᱟᱛᱚᱣᱟᱜ ᱚᱡᱚᱛᱷᱟ ᱱᱚᱰᱮ ᱚᱞ ᱨᱟᱠᱟᱵ ᱨᱮᱱᱟᱜ ᱪᱮᱫ ᱫᱚᱨᱠᱟᱨ? ᱦᱮᱸ, ᱛᱚ ᱥᱟᱱᱛᱟᱲ ᱠᱚ, ᱟᱵᱚᱨᱮᱱ ᱮᱰᱤᱴᱚᱨ ᱠᱚ, ᱯᱮᱭᱟ ᱮᱰᱤᱴᱚᱨ ᱥᱟᱱᱛᱟᱲ ᱠᱟᱱᱟ ᱠᱚ, ᱚᱱᱟ ᱵᱷᱤᱛᱨᱤ ᱨᱮ ᱢᱤᱫᱴᱮᱱ ᱛᱤᱨᱞᱟᱹ ᱠᱟᱱᱟᱭ᱾ ᱡᱟᱭᱦᱳᱠ, ᱨᱚᱵᱤᱱᱫᱨᱚᱱᱟᱛᱷ ᱵᱟᱹᱵᱩ, ᱡᱚᱛᱚ ᱢᱟᱹᱱᱟᱱ ᱠᱟᱱᱟ ᱠᱚ, ᱤᱧ ᱵᱟᱹᱧ ᱚᱥᱚᱱᱢᱟᱱᱮᱫ ᱠᱚᱣᱟ, ᱠᱤᱱᱛᱩ ᱛᱚᱵᱩ ᱤᱧ ᱱᱚᱰᱮ ᱠᱷᱟᱨᱟᱯ ᱤᱧ ᱞᱟᱹᱭᱟ ᱥᱮ ᱱᱚᱰᱮ ᱛᱤᱵᱨᱚ ᱯᱨᱚᱛᱤᱵᱟᱫ ᱤᱧ ᱡᱟᱱᱟᱣᱟ᱾ ᱥᱟᱱᱛᱟᱲ ᱦᱩᱭ ᱠᱟᱛᱮᱫ ᱢᱤᱫᱴᱮᱱ ᱛᱤᱨᱞᱟᱹ ᱮᱰᱤᱴᱚᱨ ᱦᱚᱸ ᱢᱮᱱᱟᱭᱟ, ᱪᱮᱫᱟᱜ ᱛᱤᱨᱞᱟᱹ ᱠᱚ ᱪᱮᱛᱟᱱ ᱱᱩᱱᱟᱹᱜ ᱵᱮᱵᱟᱹᱲᱤᱡ ᱠᱟᱛᱷᱟ ᱱᱚᱣᱟ ᱯᱚᱛᱚᱵ ᱨᱮ ᱨᱟᱠᱟᱵ ᱠᱮᱫᱟᱭ? ᱟᱡ ᱪᱮᱫᱟᱜ ᱚᱜᱨᱟᱫᱷᱤᱠᱟᱨ ᱮ ᱮᱢᱟᱣᱟᱫᱟ? ᱚᱱᱟ ᱫᱚ ᱥᱩᱫᱷᱟᱹᱨ ᱨᱮᱱᱟᱜ ᱫᱚᱨᱠᱟᱨ ᱛᱟᱦᱮᱸ ᱠᱟᱱᱟ, ᱞᱟᱦᱟᱛᱮ ᱯᱟᱲᱦᱟᱣ ᱨᱮᱱᱟᱜ ᱫᱚᱨᱠᱟᱨ ᱛᱟᱦᱮᱸ ᱠᱟᱱᱟ᱾ ᱮᱢᱚᱱ ᱪᱮᱫ ᱱᱚᱰᱮ ᱟᱨ ᱢᱤᱫᱴᱮᱱ ᱠᱟᱛᱷᱟ ᱞᱟᱹᱭ ᱛᱚᱨᱟ ᱞᱟᱹᱠᱛᱤᱜ ᱠᱟᱱᱟ, ᱡᱟᱦᱟᱸ ᱯᱷᱳᱱ ᱠᱟᱛᱮᱫ ᱵᱟᱰᱟᱭ ᱧᱟᱢ ᱟᱠᱟᱱᱟ, ᱱᱚᱱᱤ ᱜᱳᱯᱟᱞ ᱫᱟᱥ ᱦᱚᱸ ᱯᱷᱳᱱ ᱦᱩᱭ ᱟᱠᱟᱱᱟ, ᱥᱟᱶᱛᱮ ᱚᱸᱰᱮ ᱨᱮᱱ ᱡᱟᱦᱟᱸᱭ ᱠᱚ, ᱚᱱᱟ ᱨᱮᱱ ᱡᱟᱦᱟᱸ ᱛᱤᱱᱟᱹᱜ ᱱᱟᱢᱵᱟᱨ ᱠᱚ ᱧᱟᱢ ᱟᱠᱟᱱᱟ, ᱡᱚᱛᱚ ᱦᱚᱲ ᱜᱮ ᱯᱷᱳᱱ ᱠᱟᱛᱮ ᱠᱩᱞᱤ ᱦᱩᱭ ᱟᱠᱟᱱᱟ, ᱡᱚᱛᱚ ᱦᱚᱲ ᱜᱮᱠᱚ ᱢᱮᱱᱮᱫᱼᱟ, ᱵᱟᱝᱢᱟ ᱱᱚᱣᱟ ᱵᱳᱭ ᱫᱚ ᱚᱞ ᱠᱚ ᱮᱢ ᱟᱠᱟᱫᱼᱟ, ᱟᱨᱴᱤᱠᱮᱞ ᱠᱚ ᱮᱢ ᱟᱠᱟᱫᱟ, ᱮᱵᱚᱝ ᱡᱟᱦᱟᱸᱭ ᱟᱨᱴᱤᱠᱮᱞ ᱡᱟᱦᱟᱸᱭ ᱠᱚᱠᱚ ᱮᱢ ᱟᱠᱟᱫᱟ, ᱚᱱᱟ ᱟᱨᱴᱤᱠᱮᱞ ᱫᱚ ᱡᱟᱦᱟᱸ ᱞᱮᱠᱟ ᱠᱟᱛᱮᱫ ᱠᱚ ᱮᱢ ᱟᱠᱟᱫᱟ, ᱚᱱᱠᱟ ᱞᱮᱠᱟ ᱠᱟᱛᱮᱫ ᱫᱚ ᱵᱟᱠᱚ ᱧᱟᱢ ᱟᱠᱟᱫᱟ᱾ ᱡᱩᱫᱤ ᱨᱤᱥᱟᱨᱪ ᱯᱮᱯᱟᱨ ᱠᱟᱱᱟ ᱱᱚᱣᱟ, ᱛᱟᱦᱞᱮ ᱨᱤᱥᱟᱨᱪ ᱯᱮᱯᱟᱨ ᱨᱮ ᱱᱚᱣᱟ ᱫᱚ ᱵᱚᱫᱚᱞ ᱪᱮᱫᱟᱜ ᱦᱩᱭᱩᱜᱼᱟ? ᱮᱰᱤᱴᱚᱨᱟᱜ ᱱᱚᱣᱟ ᱫᱟᱭᱤᱛᱛᱚ ᱠᱟᱱᱟ, ᱡᱟᱦᱟᱸ ᱵᱳᱭ ᱯᱚᱛᱚᱵ ᱞᱮᱠᱟᱛᱮ ᱩᱪᱷᱟᱹᱱᱟᱭ, ᱚᱸᱰᱮ ᱟᱡ ᱚᱠᱟᱴᱟᱜ ᱮ ᱦᱟᱛᱟᱣᱟ, ᱚᱠᱟᱴᱟᱜ ᱮ ᱵᱚᱫᱚᱞᱟ, ᱚᱠᱟᱴᱟᱜ ᱥᱚᱵᱫᱚᱭ ᱦᱟᱛᱟᱣ ᱥᱮ ᱵᱟᱭ ᱦᱟᱛᱟᱣᱟ, ᱚᱠᱟᱴᱟᱜ ᱚᱞᱮ ᱢᱟᱱᱮ ᱰᱤᱱᱟᱭᱟᱭ, ᱚᱱᱟ ᱫᱚ ᱮᱰᱤᱴᱚᱨᱟᱜ ᱫᱟᱭᱤᱛᱛᱚ ᱠᱟᱱᱟ᱾ ᱠᱤᱱᱛᱩ ᱱᱚᱰᱮ ᱫᱚ ᱡᱚᱛᱚ ᱟᱡ ᱦᱟᱛᱟᱣ ᱠᱟᱛᱮ, ᱜᱩᱴᱭᱟᱹᱣ ᱠᱟᱛᱮ, ᱡᱚᱛᱚ ᱦᱚᱲᱟᱜ ᱚᱞ ᱨᱮ ᱚᱥᱛᱟᱡᱤ ᱠᱟᱜᱼᱟᱭ᱾ ᱡᱚᱛᱚ ᱦᱚᱲᱟᱜ ᱚᱞ ᱨᱮ ᱚᱥᱛᱟᱡᱤ ᱠᱟᱛᱮᱫ ᱟᱡ ᱞᱮᱠᱟ ᱠᱟᱛᱮᱫ ᱱᱚᱣᱟ ᱫᱚᱭ ᱚᱞ ᱟᱠᱟᱫᱟ᱾ ᱯᱨᱚᱛᱮᱠᱴᱤ ᱟᱨᱴᱤᱠᱮᱞ ᱨᱮ, ᱵᱮᱥᱤᱨ ᱵᱷᱟᱜᱽ ᱟᱨᱴᱤᱠᱮᱞ ᱨᱮᱜᱮ ᱧᱮᱞ ᱟᱠᱟᱱᱟ ᱢᱤᱫᱴᱮᱱ ᱚᱞ ᱥᱟᱞᱟᱜ ᱟᱨ ᱢᱤᱫᱴᱮᱱ ᱚᱞ ᱢᱤᱞᱟᱹᱜ ᱠᱟᱱᱟ, ᱠᱤᱪᱷᱩ ᱠᱤᱪᱷᱩ ᱥᱛᱚᱵᱚᱠ ᱮᱵᱚᱝ ᱠᱤᱪᱷᱩ ᱠᱤᱪᱷᱩ ᱞᱟᱭᱤᱱ᱾ ᱛᱚ ᱱᱚᱣᱟ ᱫᱚ ᱪᱮᱫᱟᱜ ᱦᱩᱭᱩᱜᱼᱟ? ᱯᱨᱚᱛᱮᱠᱴᱤ ᱚᱞ ᱫᱚ ᱵᱟᱹᱧ ᱞᱟᱹᱭᱟ, ᱛᱚ ᱵᱮᱥ ᱠᱤᱪᱷᱩ ᱚᱞ ᱢᱤᱫᱴᱮᱱ ᱞᱟᱭᱤᱱ ᱥᱟᱞᱟᱜ ᱟᱨ ᱢᱤᱫᱴᱮᱱ ᱞᱟᱭᱤᱱ ᱢᱤᱞᱟᱹᱜ ᱠᱟᱱᱟ, ᱮᱢᱚᱱ ᱪᱮᱫ ᱢᱤᱫᱴᱮᱱ ᱥᱴᱮᱱᱡᱟ ᱦᱚᱸ ᱢᱤᱞᱟᱹᱜ ᱠᱟᱱᱟ, ᱥᱛᱚᱵᱚᱠ ᱦᱚᱸ ᱢᱤᱞᱟᱹᱜ ᱠᱟᱱᱟ, ᱢᱤᱫᱴᱮᱱ ᱛᱷᱟᱠ ᱦᱚᱸ ᱢᱤᱞᱟᱹᱜ ᱠᱟᱱᱟ᱾ ᱛᱚ ᱱᱚᱣᱟ ᱞᱮᱠᱟᱛᱮ ᱵᱩᱡᱷᱟᱹᱜ ᱠᱟᱱᱟ ᱱᱚᱣᱟ ᱵᱳᱭ ᱫᱚ ᱯᱩᱨᱟᱹᱴᱟᱜ ᱜᱮ ᱵᱷᱩᱞ ᱜᱮᱭᱟ, ᱯᱩᱨᱟᱹᱴᱟᱜ ᱵᱷᱩᱞ᱾ ᱢᱟᱱᱮ ᱥᱟᱹᱨᱤᱜᱮ ᱟᱹᱰᱤ ᱢᱟᱨᱟᱝ ᱢᱤᱫᱴᱟᱝ ᱠᱩᱠᱞᱤ ᱦᱚᱸ ᱱᱚᱰᱮ ᱥᱩᱨᱮᱱ ᱜᱚᱢᱠᱮ ᱨᱟᱠᱟᱵ ᱟᱠᱟᱫᱟᱭ, ᱡᱟᱦᱟᱸ ᱟᱵᱚ ᱵᱚᱱ ᱟᱸᱡᱚᱢ ᱮᱫᱟ ᱡᱮ ᱡᱟᱦᱟᱸ ᱱᱚᱣᱟ ᱯᱩᱛᱷᱤ ᱠᱟᱱᱟ, ᱢᱩᱞᱚᱛᱚ ᱥᱮ ᱢᱩᱲᱩᱫ ᱞᱮᱠᱟᱛᱮ ᱡᱩᱫᱤ ᱵᱚᱱ ᱧᱮᱞᱟ, ᱨᱤᱥᱟᱨᱪ ᱟᱨᱴᱤᱠᱮᱞ ᱠᱚᱜᱮ ᱱᱚᱰᱮ ᱪᱷᱟᱯᱟᱣ ᱟᱠᱟᱱᱟ᱾ ᱟᱨ ᱱᱚᱰᱮ ᱥᱚᱭᱞᱮᱱ ᱜᱚᱢᱠᱮ ᱠᱩᱠᱞᱤ ᱨᱟᱠᱟᱵ ᱟᱠᱟᱫᱟᱭ, ᱡᱟᱦᱟᱸ ᱨᱤᱥᱟᱨᱪ ᱟᱨᱴᱤᱠᱮᱞ ᱠᱚ ᱠᱟᱱᱟ, ᱚᱱᱟ ᱠᱚ ᱪᱮᱫᱟᱜ ᱵᱚᱫᱚᱞ ᱦᱩᱭᱩᱜᱼᱟ ᱥᱮ ᱪᱮᱫᱟᱜ ᱵᱚᱫᱚᱞᱚᱜ ᱠᱟᱱᱟ? ᱪᱮᱫᱟᱜ ᱥᱮ ᱡᱟᱦᱟᱸᱭ ᱠᱚ ᱚᱞ ᱠᱚ ᱠᱟᱱᱟ ᱠᱚ, ᱩᱱᱠᱩ ᱠᱚᱠᱚ ᱢᱮᱢᱮᱱ ᱠᱟᱱᱟ ᱥᱮ ᱠᱚ ᱢᱮᱱ ᱟᱠᱟᱫᱟ ᱡᱮ ᱡᱟᱦᱟᱸ ᱞᱮᱠᱟ ᱚᱞ ᱠᱚ ᱮᱢ ᱟᱠᱟᱫᱟ, ᱚᱱᱠᱟ ᱠᱟᱛᱮ ᱵᱟᱠᱚ ᱧᱟᱢ ᱟᱠᱟᱫᱟ᱾ ᱮᱱᱛᱮ ᱠᱷᱟᱱ ᱱᱚᱣᱟ ᱵᱟᱵᱚᱫ ᱛᱮ ᱟᱭᱢᱟ ᱞᱮᱠᱟᱱᱟᱜ ᱠᱟᱛᱷᱟ ᱱᱚᱰᱮ ᱥᱤᱨᱡᱟᱹᱜ ᱠᱟᱱᱟ ᱥᱮ ᱥᱟᱢᱟᱝ ᱨᱮ ᱦᱤᱡᱩᱜᱚᱜ ᱠᱟᱱᱟ᱾ ᱡᱟᱦᱟᱸ ᱞᱮᱠᱟ ᱱᱚᱰᱮ ᱢᱤᱫ ᱥᱮᱫ ᱮᱰᱤᱴᱟᱨ ᱠᱚᱣᱟᱜ ᱚᱠᱟ ᱞᱮᱠᱟᱱᱟᱜ ᱚᱥᱛᱟᱡᱤ ᱨᱮᱱᱟᱜ ᱠᱟᱛᱷᱟ ᱡᱟᱦᱟᱸ ᱞᱮᱠᱟᱭ ᱢᱮᱱᱫᱟ ᱥᱚᱭᱞᱮᱱ ᱜᱚᱢᱠᱮ, ᱟᱨ ᱢᱤᱫ ᱥᱮᱫ ᱜᱩᱦᱤᱨᱟᱢ ᱜᱚᱢᱠᱮ ᱡᱟᱦᱟᱸᱭ ᱢᱮᱱᱫᱟ ᱡᱮ ᱡᱟᱦᱟᱸ ᱠᱚ ᱡᱷᱟᱞᱠᱟᱣ ᱨᱟᱠᱟᱵ ᱟᱠᱟᱱᱟ, ᱚᱱᱟ ᱠᱚᱦᱚᱸ ᱴᱮᱠᱱᱤᱠᱮᱞᱤ ᱯᱷᱚᱞᱴ ᱛᱟᱦᱮᱸ ᱫᱟᱲᱮᱭᱟᱜᱼᱟ, ᱢᱮᱱᱠᱷᱟᱱ ᱡᱟᱦᱟᱸ ᱪᱤᱛᱟᱹᱨ ᱥᱟᱢᱟᱝ ᱨᱮ ᱦᱮᱡ ᱟᱠᱟᱱᱟ, ᱚᱱᱟ ᱠᱚᱫᱚ ᱥᱟᱹᱨᱤ ᱜᱮᱭᱟ ᱢᱮᱱᱛᱮ᱾ ᱮᱸᱰᱮᱠᱷᱟᱱ ᱱᱚᱣᱟ ᱵᱟᱵᱚᱫ ᱛᱮ ᱜᱟᱞᱢᱟᱨᱟᱣ ᱢᱟ ᱛᱤᱦᱤᱧ ᱵᱟᱝ ᱢᱩᱪᱟᱹᱫ ᱞᱮᱱ, ᱚᱠᱛᱚ ᱫᱚ ᱢᱩᱪᱟᱹᱫ ᱮᱱᱟ᱾ ᱜᱟᱞᱢᱟᱨᱟᱣ ᱫᱚ ᱛᱚᱸᱜᱮ ᱛᱟᱦᱮᱱᱟ, ᱱᱚᱣᱟ ᱵᱟᱵᱚᱫ ᱟᱨᱦᱚᱸ ᱜᱟᱞᱢᱟᱨᱟᱣ ᱦᱩᱭᱩᱜᱚᱜᱼᱟ ᱫᱟᱨᱟᱭ ᱠᱟᱱ ᱫᱤᱱ ᱨᱮ᱾ ᱟᱨ ᱛᱤᱦᱤᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ, ᱚᱠᱛᱚ ᱢᱩᱪᱟᱹᱫ ᱟᱠᱟᱱᱟ᱾ ᱟᱨ ᱛᱤᱦᱤᱧᱟᱜ ᱜᱟᱯᱟᱞᱢᱟᱨᱟᱣ ᱟᱠᱷᱲᱟ ᱨᱮᱠᱤᱱ ᱥᱮᱞᱮᱫ ᱟᱠᱟᱱ ᱛᱟᱦᱮᱸᱫ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱯᱨᱮᱥᱤᱰᱮᱱᱴ ᱥᱚᱭᱞᱮᱱ ᱵᱮᱥᱨᱟ, ᱟᱨ ᱮ ᱛᱟᱦᱮᱸ ᱠᱟᱱᱟ ᱚᱱᱟ ᱯᱩᱛᱷᱤ ᱨᱮᱱ, ᱢᱮᱱᱫᱚ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱯᱩᱛᱷᱤ ᱨᱮᱱ ᱢᱤᱫᱴᱟᱝ ᱮᱰᱤᱴᱟᱨ ᱜᱩᱦᱤᱨᱟᱢ ᱠᱤᱥᱠᱩ᱾ ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱪᱟᱞ ᱦᱩᱭᱩᱜᱚᱜ ᱠᱟᱱᱟ᱾ ᱟᱵᱮᱱᱟᱜ ᱫᱟᱢᱟᱱ ᱠᱟᱛᱷᱟ ᱢᱮᱱ ᱠᱷᱟᱹᱛᱤᱨ ᱛᱮ ᱡᱚᱦᱟᱨ ᱦᱚᱸ ᱪᱟᱞ ᱟᱵᱮᱱ ᱦᱩᱭᱩᱜ ᱠᱟᱱᱟ᱾ ᱟᱨ ᱛᱤᱦᱤᱧᱟᱜ ᱱᱚᱣᱟ ᱜᱟᱞᱢᱟᱨᱟᱣ ᱱᱚᱰᱮ ᱜᱮ ᱢᱩᱪᱟᱹᱫ ᱦᱩᱭᱩᱜ ᱠᱟᱱᱟ, ᱢᱮᱱᱠᱷᱟᱱ ᱛᱟᱭᱚᱢ ᱫᱟᱨᱟᱢ ᱫᱤᱱ ᱨᱮ ᱟᱨᱦᱚᱸ ᱱᱚᱣᱟ ᱵᱟᱵᱚᱫ ᱛᱮ ᱜᱟᱞᱢᱟᱨᱟᱣ ᱫᱚ ᱛᱚᱸᱜᱮ ᱜᱮ ᱛᱟᱦᱮᱱᱟ᱾ ᱡᱚᱦᱟᱨ᱾